ᱟᱯᱮ ᱡᱚᱛᱚ ᱠᱚ ᱟᱹᱞᱤᱧ ᱥᱮᱫ ᱠᱷᱚᱡ ᱱᱟᱣᱟ ᱵᱚᱪᱷᱚᱨ ᱡᱚᱦᱟᱨ᱾ ᱟᱯᱮ ᱥᱟᱱᱟᱢ ᱠᱚ ᱱᱚᱣᱟ ᱥᱟᱵᱟᱫ ᱥᱠᱩᱞ ᱯᱨᱳᱜᱨᱟᱢ ᱨᱮᱞᱤᱧ ᱟᱛᱟᱝ ᱫᱟᱨᱟᱢᱮᱫ ᱯᱮᱭᱟ᱾ ᱟᱫᱚ ᱱᱤᱛᱚᱜ ᱮᱦᱚᱵ ᱞᱟᱹᱜᱤᱫ ᱢᱤᱫᱴᱮᱱ ᱥᱮᱨᱮᱧ ᱵᱚᱱ ᱥᱮᱨᱮᱧᱟ᱾ ᱟᱫᱚ ᱫᱮᱞᱟ ᱵᱚᱱ ᱠᱚᱭ ᱡᱚᱝᱟ᱾ ᱟᱞᱮᱨᱮᱱ ᱥᱮᱨᱢᱟ ᱨᱮᱱ ᱵᱟᱵᱟ, ᱜᱩᱱ ᱢᱟᱱᱟᱣ ᱟᱨ ᱞᱤᱧ ᱡᱚᱦᱟᱨᱟᱢ ᱠᱟᱱᱟ ᱱᱚᱣᱟ ᱥᱚᱢᱚᱭ ᱨᱮ᱾ ᱟᱞᱮ ᱥᱟᱱᱟᱢ ᱠᱚ ᱥᱟᱶᱛᱮ ᱦᱩᱭᱩᱜ ᱢᱮ, ᱜᱚᱲᱚ ᱟᱨ ᱵᱷᱚᱨ ᱞᱮ ᱢᱮ, ᱢᱩᱥᱠᱤᱞᱟᱜ ᱠᱷᱚᱱᱮᱢ ᱨᱩᱠᱷᱤᱭᱟᱹ ᱞᱮᱭᱟ᱾ ᱵᱤᱥᱮᱥ ᱠᱟᱭᱛᱮ ᱱᱤᱛᱚᱜ ᱚᱠᱟᱴᱟᱜ ᱠᱟᱛᱷᱟ ᱠᱚᱞᱮ ᱪᱮᱫᱟ, ᱟᱢᱜᱮ ᱚᱱᱟᱨᱮ ᱵᱩᱡᱷᱟᱹᱣ ᱞᱟᱹᱜᱤᱫ ᱫᱟᱲᱮ ᱮᱢᱟᱞᱮ ᱢᱮ, ᱫᱤᱥᱟᱹ ᱦᱚᱪᱚᱭ ᱞᱟᱹᱜᱤᱫ ᱫᱟᱲᱮ ᱮᱢᱟᱞᱮ ᱢᱮ, ᱟᱨ ᱚᱱᱠᱟᱛᱮ ᱡᱮᱢᱚᱱ ᱢᱤᱢᱤᱫ ᱦᱚᱲ ᱠᱚᱞᱮ ᱞᱟᱹᱭ ᱦᱟᱹᱴᱤᱧ ᱫᱟᱲᱮᱭᱟᱠᱚ, ᱟᱨ ᱚᱱᱠᱟᱛᱮ ᱟᱢᱟᱜ ᱜᱮ ᱢᱟᱱ ᱟᱨ ᱢᱚᱦᱤᱢᱟ ᱦᱩᱭᱩᱜ ᱛᱟᱢᱟ᱾ ᱛᱮᱦᱮᱧ ᱫᱤᱱ ᱢᱟᱱ ᱟᱢᱟᱜ ᱛᱤᱨᱮᱞᱮ ᱡᱤᱢᱟᱹᱜ ᱠᱟᱱᱟ, ᱱᱚᱣᱟ ᱜᱮ ᱠᱷᱟᱴᱚ ᱱᱮᱦᱚᱨ ᱠᱚᱭ ᱡᱚᱝ ᱥᱮᱨᱢᱟ ᱨᱮ ᱟᱛᱟᱝ ᱨᱮᱢ ᱟᱸᱡᱚᱢᱟ᱾ ᱟᱢᱮᱱ᱾ ᱱᱤᱛᱚᱜ ᱢᱤᱥᱚᱱ ᱠᱟᱹᱦᱱᱤ ᱵᱚᱱ ᱟᱸᱡᱚᱢᱟ ᱢᱤᱥ ᱨᱚᱢᱤᱞᱟ ᱥᱚᱨᱮᱱ ᱴᱷᱮᱱ ᱠᱷᱚᱱ᱾ ᱥᱟᱱᱟᱢ ᱠᱚ ᱱᱟᱣᱟ ᱵᱚᱪᱷᱚᱨ ᱡᱚᱦᱟᱨ ᱟᱨ ᱥᱟᱵᱟᱫ ᱡᱚᱦᱟᱨ᱾ ᱛᱮᱦᱮᱧᱟᱜ ᱢᱤᱥᱚᱱ ᱨᱤᱯᱳᱨᱴ ᱫᱚᱵᱚᱱ ᱧᱟᱢᱮᱫ ᱠᱟᱱᱟ, ᱱᱚᱣᱟ ᱫᱚ ᱦᱮᱡ ᱟᱠᱟᱱ ᱛᱟᱵᱚᱱᱟ ᱨᱩᱥᱤᱭᱟ ᱠᱷᱚᱱ, ᱟᱨ ᱚᱞᱚᱜ ᱤᱫᱤ ᱠᱟᱱᱟᱭ ᱟᱞᱤᱭᱳᱱᱟ, ᱟᱨ ᱱᱚᱣᱟ ᱨᱮᱱᱟᱜ ᱵᱚᱦᱚᱜ ᱠᱟᱛᱷᱟ ᱫᱚᱵᱚᱱ ᱧᱟᱢᱮᱫ ᱠᱟᱱᱟ ᱢᱮᱢᱳᱨᱤ ᱥᱩᱴᱤᱠ ᱵᱟᱵᱚᱫ ᱛᱮ ᱟᱯᱴᱟ ᱟᱯᱴᱤ᱾ ᱟᱫᱚ ᱱᱩᱭ ᱟᱞᱤᱭᱳᱱᱟ ᱫᱚ ᱡᱷᱟᱥᱠᱟᱭ ᱮᱰᱵᱷᱮᱱᱴᱤᱥ ᱤᱭᱩᱱᱤᱵᱷᱟᱨᱥᱤᱴᱤ ᱛᱮ ᱨᱩᱣᱟᱹᱲ ᱪᱟᱞᱟᱜ ᱞᱟᱹᱜᱤᱫ ᱮ ᱦᱩᱫᱤᱥ ᱠᱮᱫᱟ, ᱟᱨ ᱩᱱᱤ ᱫᱚ ᱢᱤᱫᱴᱮᱱ ᱨᱟᱵᱟᱝ ᱚᱠᱛᱮ ᱨᱮᱭᱟᱜ ᱵᱟᱥ ᱛᱮᱭ ᱪᱟᱞᱟᱜ ᱠᱟᱱ ᱛᱟᱦᱮᱸ ᱠᱟᱱᱟ᱾ ᱟᱨ ᱟᱞᱤᱭᱳᱱᱟ ᱫᱚ ᱡᱚᱭᱥᱠᱟᱭ ᱮᱰᱵᱷᱮᱱᱴᱤᱥᱴ ᱤᱭᱩᱱᱤᱵᱷᱟᱨᱥᱤᱴᱤ ᱛᱮ ᱪᱟᱞᱟᱜ ᱞᱟᱹᱜᱤᱫ ᱮ ᱦᱩᱫᱤᱥ ᱠᱮᱫᱟ᱾ ᱟᱨ ᱩᱱ ᱚᱠᱛᱮ ᱨᱮ ᱢᱤᱫᱴᱮᱡ ᱨᱟᱵᱟᱝ ᱚᱠᱛᱮ ᱨᱮᱭᱟᱜ ᱵᱟᱥ ᱛᱮᱠᱚ ᱪᱟᱞᱟᱜ ᱠᱟᱱ ᱛᱟᱦᱮᱸ ᱠᱟᱱᱟ ᱟᱨ ᱚᱱᱟ ᱨᱮᱱᱟᱝ ᱢᱟᱨᱥᱟᱞ ᱫᱚ ᱵᱚᱱᱫᱚᱭᱮᱱᱟ ᱟᱨ ᱩᱱᱠᱩᱣᱟᱜ ᱦᱤᱴᱟᱨ ᱦᱚᱸ ᱵᱟᱭ ᱠᱟᱹᱢᱤᱭᱮᱫ ᱠᱟᱱ ᱛᱟᱠᱚ ᱛᱟᱦᱮᱸ ᱠᱟᱱᱟ᱾ ᱟᱨ ᱩᱱᱠᱩ ᱟᱡ ᱥᱚᱸᱜᱮ ᱨᱮᱱ ᱜᱨᱩᱯ ᱨᱮᱱ ᱯᱟᱹᱴᱷᱩᱣᱟᱹ ᱠᱚᱫᱚ ᱟᱹᱰᱤ ᱠᱚ ᱞᱟᱸᱜᱟ ᱪᱟᱵᱟᱜ ᱠᱟᱱ ᱛᱟᱦᱮᱸ ᱠᱟᱱᱟ ᱟᱨ ᱩᱱᱠᱩ ᱫᱚ ᱵᱟᱠᱚ ᱵᱟᱰᱟᱭ ᱠᱟᱱ ᱛᱟᱦᱮᱸ ᱠᱟᱱᱟ ᱡᱮ ᱚᱱᱟ ᱜᱟᱹᱰᱤ ᱫᱚ ᱡᱩᱛᱩᱜᱼᱟ ᱥᱮ ᱵᱟᱝ ᱡᱩᱛᱩᱜᱼᱟ᱾ ᱟᱫᱚ ᱩᱱᱠᱩ ᱫᱚ ᱵᱟᱥ ᱜᱟᱹᱰᱤ ᱨᱮ 10 ᱡᱚᱱ ᱦᱚᱲ ᱥᱟᱶᱛᱮ ᱨᱩᱥᱤᱭᱟ ᱨᱮᱭᱟᱝ ᱡᱚᱦᱥᱠᱟᱭ ᱠᱷᱚᱱ 5 ᱜᱷᱟᱱᱴᱟ ᱯᱷᱟᱨᱟᱠ ᱨᱮᱠᱚ ᱛᱟᱦᱮᱸ ᱠᱟᱱᱟ᱾ ᱟᱨ ᱚᱸᱰᱮ ᱠᱷᱚᱱ 12 ᱜᱷᱟᱱᱴᱟ ᱚᱠᱛᱮ ᱨᱮᱭᱟᱝ ᱯᱷᱟᱨᱟᱠ ᱵᱮᱞᱟᱨᱩᱥ ᱨᱮᱭᱟᱝ ᱢᱤᱱᱥ ᱱᱟᱜᱽᱨᱟᱦᱟ ᱛᱮᱠᱚ ᱪᱟᱞᱟᱜ ᱠᱟᱱ ᱛᱟᱦᱮᱸ ᱠᱟᱱᱟ᱾ ᱟᱨ ᱩᱱᱠᱩ ᱫᱚ ᱤᱭᱩᱱᱤᱵᱷᱟᱨᱥᱤᱴᱤ ᱨᱮ ᱢᱮᱱᱟᱭ ᱟᱞᱤᱭᱟᱱᱟ ᱟᱡ ᱵᱟᱵᱟ ᱠᱚ ᱫᱤᱥᱟᱹ ᱠᱮᱫᱮᱭᱟ ᱟᱨ ᱩᱱᱤ ᱴᱷᱮᱱ ᱯᱷᱳᱱ ᱞᱟᱹᱜᱤᱫ ᱠᱚ ᱢᱮᱱ ᱠᱮᱫᱟ, ᱡᱟᱛᱮ ᱛᱮ ᱩᱱᱤ ᱜᱚᱲᱚ ᱫᱟᱲᱮᱭᱟᱠᱚᱣᱟ ᱥᱮ ᱵᱟᱝ᱾ ᱟᱫᱚ ᱟᱞᱤᱭᱟᱱᱟ ᱟᱡ ᱵᱟᱵᱟ ᱫᱚ ᱜᱟᱹᱰᱤ ᱡᱩᱛ ᱫᱚ ᱟᱹᱰᱤ ᱢᱚᱡᱽ ᱛᱮᱭᱮ ᱵᱟᱰᱟᱭ ᱠᱟᱱ ᱛᱟᱦᱮᱸ ᱠᱟᱱᱟ ᱟᱨ ᱩᱱᱤ ᱫᱚᱭ ᱢᱮᱛᱟᱜ ᱠᱚᱣᱟ, "ᱥᱩᱨ ᱨᱮᱭᱟᱜ ᱯᱮᱴᱨᱳᱞ ᱯᱟᱢᱯ ᱨᱮ ᱛᱤᱸᱜᱩᱭ ᱯᱮ ᱟᱨ ᱤᱧ ᱫᱚ ᱦᱮᱡ ᱠᱟᱛᱮ ᱚᱸᱰᱮ ᱤᱧ ᱜᱮᱧ ᱡᱩᱛᱟ᱾" ᱟᱫᱚ ᱩᱱᱠᱩ ᱫᱚ ᱚᱱᱟ ᱯᱮᱴᱨᱳᱞ ᱯᱟᱢᱯ ᱨᱮᱠᱚ ᱛᱤᱸᱜᱩ ᱠᱮᱫᱟ ᱟᱨ ᱟᱞᱤᱭᱟᱱᱟ ᱟᱡ ᱵᱟᱵᱟ ᱫᱚ 4 ᱜᱷᱟᱱᱴᱟ ᱩᱱᱠᱩ ᱠᱚ ᱛᱟᱺᱜᱤ ᱠᱮᱫᱮᱭᱟ ᱟᱨ ᱩᱱᱤ ᱦᱮᱡ ᱠᱟᱛᱮ 2 ᱜᱷᱟᱱᱴᱟ ᱫᱚ ᱩᱱᱤᱭᱮ ᱡᱩᱛ ᱠᱮᱫᱟ᱾ ᱟᱨ ᱩᱱ ᱚᱠᱛᱮ ᱨᱮ ᱩᱱᱠᱩ ᱫᱚᱠᱚ ᱛᱤᱸᱜᱩ ᱟᱠᱟᱱ ᱛᱟᱦᱮᱸ ᱠᱟᱱ ᱥᱚᱢᱚᱭ ᱨᱮᱜᱮ ᱢᱤᱫᱴᱮᱱ ᱩᱥᱩᱞ ᱟᱨ ᱰᱟᱴᱢᱚᱴ ᱦᱚᱲ ᱠᱚ ᱧᱮᱞ ᱠᱮᱫᱮᱭᱟ, ᱚᱠᱚᱭᱴᱟᱜ ᱫᱚ ᱯᱮᱴᱨᱳᱞ ᱯᱟᱢᱯ ᱨᱮᱭ ᱠᱟᱹᱢᱤᱭᱮᱫ ᱠᱟᱱ ᱛᱟᱦᱮᱸ ᱠᱟᱱ, ᱟᱨ ᱩᱱᱤ ᱥᱮᱞᱮᱫ ᱛᱮᱠᱚ ᱨᱚᱲ ᱠᱮᱫᱟ᱾ ᱟᱫᱚ ᱩᱱᱤ ᱫᱟᱭᱟᱣᱟᱱᱤᱡ ᱦᱚᱲ ᱫᱚ, ᱩᱱᱤ ᱦᱚᱲ ᱫᱚ ᱟᱹᱰᱤ ᱫᱟᱭᱟᱣᱟᱱᱤᱡ ᱮ ᱛᱟᱦᱮᱸ ᱠᱟᱱᱟ ᱟᱨ ᱩᱱᱠᱩ ᱞᱟᱹᱜᱤᱫ ᱪᱟᱭ ᱟᱨ ᱪᱟᱴᱯᱚᱴᱤᱭᱮ ᱟᱹᱜᱩ ᱠᱮᱫᱟ ᱟᱨ ᱩᱱᱠᱩ ᱫᱚᱠᱚ ᱧᱩ ᱠᱮᱫᱟ᱾ ᱟᱨ ᱩᱱᱤ ᱟᱞᱤᱭᱟᱱᱟ ᱟᱡ ᱵᱟᱵᱟ, ᱤᱱᱟᱹ ᱛᱮᱜᱮ ᱩᱱᱠᱩᱣᱟᱜ ᱜᱟᱹᱰᱤ ᱫᱚ ᱡᱩᱛ ᱮᱱ ᱛᱟᱠᱚᱣᱟ᱾ ᱟᱨ ᱩᱱᱠᱩ ᱫᱚ ᱪᱟᱞᱟᱜ ᱞᱟᱹᱜᱤᱫ ᱛᱮᱠᱚ ᱥᱟᱯᱲᱟᱣ ᱮᱱᱟ ᱟᱨ ᱩᱱᱠᱩ ᱫᱚ ᱜᱟᱹᱰᱤ ᱨᱮᱠᱚ ᱫᱮᱡ ᱮᱱᱟ ᱟᱨ ᱟᱞᱤᱭᱟᱱᱟ ᱟᱡ ᱵᱟᱵᱟ ᱫᱚ ᱜᱩᱱ ᱢᱟᱱᱟᱣ ᱡᱚᱦᱟᱨ ᱠᱚ ᱮᱢᱟᱣᱟᱫᱮᱭᱟ ᱟᱨ ᱩᱱᱠᱩ ᱫᱚ ᱢᱤᱱᱥ ᱱᱟᱝᱜᱽᱨᱟᱦᱟ ᱛᱮᱠᱚ ᱪᱟᱞᱟᱣ ᱮᱱᱟ᱾ 1 ᱜᱷᱟᱱᱴᱟ ᱛᱟᱭᱱᱚᱢ ᱟᱞᱤᱭᱟᱱᱟ ᱫᱚ ᱯᱮᱴᱨᱳᱞ ᱯᱟᱢᱯ ᱛᱮ ᱪᱟᱞᱟᱣ ᱨᱩᱣᱟᱹᱲ ᱞᱟᱹᱜᱤᱫ ᱮ ᱤᱪᱪᱷᱟ ᱦᱩᱭᱮᱱ ᱛᱟᱭᱟ ᱟᱨ ᱩᱱᱤ ᱫᱚ ᱚᱸᱰᱮ ᱪᱟᱞᱟᱜ ᱮ ᱦᱩᱫᱤᱥ ᱠᱮᱫᱟ᱾ ᱩᱱᱤ ᱯᱮᱴᱨᱳᱞ ᱯᱟᱢᱯ ᱨᱮ ᱠᱟᱹᱢᱤᱭᱮᱫ ᱠᱟᱱ ᱩᱱᱤ ᱫᱟᱭᱟᱣᱟᱱ ᱦᱚᱲ ᱢᱤᱫᱴᱮᱱ ᱢᱮᱢᱳᱨᱤ ᱥᱴᱤᱠ ᱮᱢᱟᱭᱮ ᱠᱷᱚᱡᱚᱜ ᱠᱟᱱ ᱛᱟᱦᱮᱸ ᱠᱟᱱᱟ᱾ ᱟᱨ ᱚᱱᱟ ᱫᱚ ᱚᱞ ᱠᱟᱜ Ellen G. White Great Controversy ᱛᱟᱦᱮᱸ ᱠᱟᱱᱟ ᱟᱨ ᱚᱱᱟ ᱫᱚ ᱢᱤᱫᱴᱮᱱ ᱜᱚᱦᱟ ᱡᱤᱱᱤᱥ ᱛᱟᱦᱮᱸ ᱠᱟᱱᱟ᱾ ᱟᱨ ᱩᱱᱠᱩ ᱫᱚ ᱚᱱᱟ ᱮᱢᱟᱭ ᱠᱚ ᱠᱷᱚᱡᱚᱜ ᱠᱟᱱ ᱛᱟᱦᱮᱸ ᱠᱟᱱᱟ᱾ ᱟᱨ ᱩᱱᱠᱩ ᱫᱚ ᱚᱱᱟ ᱠᱟᱛᱷᱟ ᱱᱩᱠᱩ ᱟᱡ ᱜᱨᱩᱯ ᱨᱮᱱᱮ ᱢᱮᱛᱟᱣᱟᱜ ᱠᱚᱣᱟ ᱡᱮ ᱟᱵᱚ ᱫᱚ ᱚᱱᱟ ᱯᱮᱴᱨᱳᱞ ᱯᱟᱢᱯ ᱛᱮᱵᱚᱱ ᱨᱩᱣᱟᱹᱲ ᱪᱟᱞᱟᱜᱼᱟ᱾ ᱟᱫᱚ ᱚᱱᱟ ᱚᱠᱛᱮ ᱨᱮᱜᱮ ᱢᱤᱫᱴᱮᱱ ᱯᱟᱹᱴᱷᱩᱣᱟᱹᱭ ᱛᱟᱦᱮᱸ ᱠᱟᱱᱟ ᱟᱨ ᱩᱱᱤᱭᱟᱜ ᱧᱩᱛᱩᱢ ᱫᱚ ᱱᱤᱠᱤᱛᱟ, ᱟᱨ ᱩᱱᱤ ᱫᱚᱭ ᱢᱮᱱ ᱠᱮᱫᱟ, "ᱵᱟᱵᱚᱱ ᱪᱟᱞᱟᱣ ᱨᱩᱣᱟᱹᱲ ᱫᱟᱲᱮᱭᱟᱜᱼᱟ᱾" ᱟᱫᱚ ᱩᱱᱠᱩ ᱫᱚ 10 ᱢᱤᱱᱤᱴ ᱜᱟᱱ ᱠᱚ ᱜᱟᱯᱟᱞ ᱢᱟᱨᱟᱜ ᱠᱟᱱ ᱛᱟᱦᱮᱸ ᱠᱟᱱ ᱥᱚᱢᱚᱭ ᱨᱮ ᱩᱱᱠᱩ ᱠᱚ ᱢᱮᱱᱮᱫ ᱠᱟᱱ ᱛᱟᱦᱮᱱᱟ ᱠᱤ ᱱᱚᱣᱟ ᱢᱮᱢᱳᱨᱤ ᱥᱚᱴᱷᱤᱠ ᱩᱱᱤ ᱫᱟᱭᱟᱣᱟᱱᱤᱡ ᱦᱚᱲ ᱮᱢᱟᱭ ᱠᱚ ᱠᱷᱚᱡᱚᱜ ᱠᱟᱱ ᱛᱟᱦᱮᱸ ᱠᱟᱱᱟ᱾ ᱟᱨ ᱩᱱᱠᱩ ᱫᱚ ᱢᱮᱱᱠᱷᱟᱱ ᱚᱸᱰᱮ ᱠᱷᱚᱱ ᱨᱩᱣᱟᱹᱲ ᱪᱟᱞᱟᱜ ᱫᱚ ᱥᱚᱢᱚᱭ ᱨᱮᱭᱟᱜ ᱠᱷᱚᱨᱪᱟ ᱠᱚ ᱵᱩᱡᱷᱟᱹᱣ ᱠᱮᱫᱟ᱾ ᱟᱨ ᱠᱷᱚᱨᱪᱟ ᱠᱚ ᱵᱩᱡᱷᱟᱹᱣ ᱠᱮᱫ ᱠᱷᱟᱡ ᱫᱚ, ᱟᱨ ᱩᱱᱤ ᱱᱤᱠᱤᱛᱟ ᱧᱩᱛᱩᱢᱟᱱᱤᱡ ᱫᱚ, ᱩᱱᱤ ᱫᱚ ᱟᱹᱰᱤ ᱜᱮ ᱰᱷᱤᱴ ᱮ ᱛᱟᱦᱮᱸ ᱠᱟᱱᱟ᱾ ᱟᱨ ᱩᱱᱠᱩ ᱫᱚ ᱚᱱᱠᱟ ᱞᱮᱠᱟ ᱛᱮᱠᱚ ᱞᱟᱦᱟ ᱥᱮᱫ ᱠᱚ ᱪᱟᱞᱟᱣ ᱤᱫᱤᱭᱮᱱᱟ᱾ ᱟᱨ ᱱᱚᱝᱠᱟ ᱜᱮ ᱦᱩᱭᱮᱱᱟ ᱠᱤ ᱱᱤᱠᱤᱛᱟ ᱫᱚ ᱟᱹᱰᱤ ᱩᱥᱟᱹᱨᱟ ᱟᱭᱟᱜ ᱢᱚᱱᱮᱭ ᱵᱚᱫᱞᱤ ᱠᱮᱫ ᱛᱟᱭᱟ᱾ ᱟᱨ ᱩᱱᱤ ᱫᱚ ᱩᱱᱠᱩ ᱨᱩᱣᱟᱹᱲ ᱪᱟᱞᱟᱜ ᱞᱟᱹᱜᱤᱫ ᱮ ᱢᱮᱛᱟᱜ ᱠᱚᱣᱟ᱾ ᱟᱨ ᱩᱱᱠᱩ ᱫᱚ ᱩᱱᱤᱭᱟᱜ ᱠᱟᱛᱷᱟ ᱠᱚ ᱟᱸᱡᱚᱢ ᱠᱮᱫ ᱠᱷᱟᱡ ᱟᱹᱰᱤ ᱜᱮᱠᱚ ᱛᱷᱟᱨ ᱵᱟᱥᱟᱣ ᱮᱱᱟ ᱟᱨ ᱩᱱᱤ ᱠᱚ ᱠᱩᱞᱤ ᱠᱮᱫᱮᱭᱟ᱾ ᱟᱭᱟᱜ ᱢᱮᱫᱦᱟ ᱟᱹᱰᱤ ᱜᱮ ᱜᱚᱥᱚ ᱢᱚᱥᱚᱭᱮᱱ ᱛᱟᱭᱟ ᱟᱨᱮ ᱵᱚᱦᱚᱜ ᱠᱩᱴᱵᱩᱨ ᱛᱩᱞᱩᱡ ᱮ ᱢᱮᱱ ᱠᱮᱫᱟ, "ᱤᱧ ᱫᱚ ᱤᱧᱟᱹᱜ ᱯᱷᱳᱱ ᱚᱱᱟ ᱯᱮᱴᱨᱳᱞ ᱯᱟᱢᱯ ᱨᱮᱜᱮᱧ ᱵᱟᱹᱜᱤ ᱦᱚᱴᱚ ᱠᱟᱣᱫᱟ᱾" ᱟᱫᱚ ᱜᱟᱹᱰᱤ ᱠᱚ ᱨᱩᱣᱟᱹᱲ ᱠᱮᱫᱟ ᱟᱨ ᱚᱱᱠᱟᱛᱮ ᱚᱸᱰᱮ ᱛᱤᱱᱟᱹᱜ ᱠᱚ ᱛᱟᱦᱮᱸ ᱠᱟᱱ ᱡᱚᱛᱚ ᱦᱚᱲ ᱟᱹᱰᱤ ᱠᱚ ᱨᱟᱹᱥᱠᱟᱹᱭᱮᱱᱟ᱾ ᱟᱨ ᱟᱞᱤᱭᱟᱱᱟ ᱫᱚ ᱚᱱᱟ ᱠᱷᱚᱱ ᱟᱹᱰᱤ ᱵᱟᱹᱲᱛᱤᱭᱮ ᱨᱟᱹᱥᱠᱟᱹᱭᱮᱱᱟ᱾ ᱟᱨ ᱩᱱ ᱥᱚᱢᱚᱭ ᱨᱮᱜᱮ ᱢᱤᱫ ᱦᱚᱲ ᱴᱷᱮᱱ ᱜᱚᱦᱟ ᱮᱢᱚᱜ ᱠᱚ ᱠᱷᱚᱡᱚᱜ ᱠᱟᱱ ᱛᱟᱦᱮᱸ ᱠᱟᱱᱟ᱾ ᱟᱫᱚ ᱩᱱ ᱥᱚᱢᱚᱭ ᱨᱮᱜᱮ ᱱᱤᱠᱤᱛᱟ ᱫᱚ ᱢᱮᱱ ᱠᱮᱫᱟ, "ᱩᱱᱤ ᱦᱚᱲ ᱢᱟ ᱟᱹᱰᱤ ᱜᱮ ᱰᱟᱴᱢᱚᱴ ᱜᱮ, ᱟᱫᱚ ᱩᱱᱤ ᱦᱚᱲ ᱫᱚᱭ ᱟᱵᱚᱣᱟᱜ ᱫᱟᱱ ᱮ ᱟᱛᱟᱝ ᱛᱟᱵᱚᱱᱟ ᱥᱮ ᱵᱟᱝ?" ᱟᱨᱦᱚᱸ ᱩᱱᱤ ᱫᱚᱭ ᱢᱮᱱᱮᱫ ᱠᱟᱱᱟ ᱠᱤ ᱩᱱᱤ ᱦᱚᱲ ᱢᱟ ᱮᱰᱵᱷᱮᱱᱴᱤᱥ ᱦᱚᱸᱭ ᱵᱟᱝ ᱠᱟᱱ, ᱟᱨ ᱟᱵᱚ ᱚᱸᱰᱮ ᱛᱤᱱ ᱨᱮᱵᱚᱱ ᱯᱮᱴᱨᱳᱞ ᱯᱟᱢᱯ ᱨᱮᱵᱚᱱ ᱛᱤᱸᱜᱩ ᱟᱠᱟᱱ ᱛᱟᱦᱮᱱᱟ, ᱩᱱ ᱥᱚᱢᱚᱭ ᱨᱮ ᱩᱱᱤ ᱦᱚᱲ ᱫᱚ ᱪᱮᱫ ᱮ ᱪᱮᱠᱟᱭᱮᱫ ᱠᱟᱱ ᱛᱟᱦᱮᱱᱟ? ᱩᱱᱤ ᱦᱚᱲ ᱫᱚ ᱥᱤᱜᱨᱮᱴ ᱮ ᱧᱩᱭᱮᱫ ᱠᱟᱱ ᱛᱟᱦᱮᱸ ᱠᱟᱱᱟ᱾ ᱚᱱᱠᱟ ᱩᱱᱤ ᱫᱚᱭ ᱢᱮᱱᱮᱫ ᱠᱟᱱ ᱛᱟᱦᱮᱸ ᱠᱟᱱᱟ᱾ ᱟᱫᱚ 1 ᱜᱷᱟᱱᱴᱟ ᱛᱟᱭᱱᱚᱢ ᱩᱱᱠᱩ ᱯᱟᱹᱴᱷᱩᱣᱟᱹ ᱠᱚᱫᱚ ᱟᱹᱰᱤ ᱜᱮᱠᱚ ᱚᱱᱟ ᱵᱟᱵᱚᱛ ᱨᱮᱠᱚ ᱟᱯᱴᱷᱟ ᱟᱯᱴᱷᱤᱜ ᱠᱟᱱ ᱛᱟᱦᱮᱱᱟ, ᱟᱨ ᱩᱱᱠᱩ ᱫᱚᱠᱚ ᱚᱱᱟ ᱠᱚ ᱜᱟᱞᱢᱟᱨᱟᱜ ᱠᱟᱱ ᱚᱠᱛᱮ ᱨᱮᱜᱮ ᱯᱮᱴᱨᱳᱞ ᱯᱟᱢᱯ ᱥᱮᱫ ᱩᱱᱠᱩᱣᱟᱜ ᱜᱟᱹᱰᱤ ᱫᱚ ᱥᱩᱨ ᱤᱫᱤ ᱟᱠᱟᱱ ᱛᱟᱦᱮᱸ ᱠᱟᱱᱟ᱾ ᱟᱨ ᱩᱱ ᱥᱚᱢᱚᱭ ᱨᱮᱜᱮ ᱟᱞᱤᱭᱟᱱᱟ ᱫᱚ ᱩᱱᱤ ᱫᱚ ᱟᱭᱟᱜ ᱢᱚᱱᱮ ᱨᱮ ᱦᱩᱫᱤᱥ ᱠᱮᱫᱟ ᱟᱨ ᱩᱱᱤ ᱫᱚᱭ ᱠᱚᱭ ᱠᱮᱫᱟ᱾ ᱟᱨ ᱩᱱᱤ ᱫᱚ ᱚᱱᱠᱟ ᱞᱮᱠᱟ ᱜᱮ ᱠᱚᱭ ᱠᱮᱫᱟ, "ᱫᱩᱞᱟᱹᱲᱤᱭᱟᱹ ᱡᱤᱥᱩ, ᱫᱟᱭᱟ ᱠᱟᱛᱮᱫ ᱩᱱᱤ ᱠᱟᱹᱢᱤ ᱦᱚᱲᱟᱜ ᱚᱱᱛᱚᱨ ᱡᱷᱤᱡ ᱠᱟᱛᱟᱭ ᱢᱮ, ᱡᱮᱢᱚᱱ ᱚᱠᱟᱴᱟᱜ ᱢᱮᱢᱳᱨᱤ ᱥᱚᱴᱷᱤᱠ ᱟᱛᱟᱝᱟᱭ, ᱱᱚᱣᱟ ᱨᱮᱭᱟᱝ ᱢᱮᱱᱟᱜ ᱡᱚᱛᱚ ᱠᱟᱛᱷᱟ ᱠᱚᱭ ᱯᱟᱲᱦᱟᱣᱟ, ᱚᱱᱠᱟᱭᱮ ᱠᱚᱭ ᱠᱮᱫᱟ᱾ ᱟᱨ ᱵᱟᱥ ᱜᱟᱹᱰᱤ ᱫᱚ ᱯᱮᱴᱨᱳᱞ ᱯᱟᱢᱯ ᱛᱮ ᱵᱚᱞᱚᱭᱮᱱᱟ ᱟᱨ ᱩᱱᱤ ᱠᱟᱹᱢᱤᱭᱟᱹᱭᱤᱡ ᱫᱚ ᱵᱤᱞᱰᱤᱝ ᱠᱷᱚᱱᱮ ᱯᱷᱮᱰ ᱮᱱᱟ᱾ ᱟᱨ ᱩᱱᱤᱭᱟᱜ ᱛᱤ ᱨᱮᱫᱚ ᱱᱤᱠᱤᱛᱟᱣᱟᱜ ᱯᱷᱳᱱ ᱛᱟᱦᱮᱸ ᱠᱟᱱᱟ ᱟᱨ ᱩᱱᱤ ᱫᱚᱭ ᱛᱟᱺᱜᱤ ᱟᱠᱟᱫ ᱠᱚ ᱛᱟᱦᱮᱸ ᱠᱟᱱᱟ᱾ ᱟᱫᱚ ᱩᱱᱠᱩ ᱫᱚ, ᱩᱱᱤ ᱟᱞᱤᱭᱟᱱᱟ ᱫᱚ ᱟᱹᱰᱤ ᱩᱥᱟᱹᱨᱟ ᱜᱮ ᱩᱱᱤ ᱥᱩᱨ ᱛᱮᱭᱮ ᱪᱟᱞᱟᱣ ᱮᱱᱟ ᱟᱨ ᱩᱱᱤ ᱴᱷᱮᱱ ᱟᱹᱰᱤ ᱞᱟᱡᱟᱣ ᱟᱨ ᱦᱩᱫᱤᱥ ᱵᱩᱡᱷᱟᱹᱣ ᱠᱮᱫᱟ᱾ ᱟᱨ ᱩᱱᱤ ᱫᱚᱭᱮ ᱢᱮᱱᱮᱫ ᱠᱟᱱᱟ, ᱟᱞᱮ ᱫᱚᱞᱮ ᱠᱷᱨᱤᱥᱴᱟᱱ ᱠᱟᱱᱟ ᱟᱨ ᱡᱤᱥᱩ ᱨᱮᱞᱮ ᱯᱟᱹᱛᱭᱟᱹᱜᱼᱟ᱾ ᱟᱞᱮ ᱫᱚ ᱱᱚᱣᱟ ᱫᱟᱱ ᱟᱢ ᱮᱢᱟᱢ ᱞᱮ ᱠᱷᱚᱡᱚᱜ ᱠᱟᱱᱟ ᱟᱨ ᱱᱤᱭᱟᱹ ᱦᱚᱛᱮ ᱛᱮ ᱟᱢᱟᱜ ᱡᱤᱭᱚᱱ ᱨᱮ ᱜᱚᱲᱚ ᱫᱟᱲᱮᱭᱟᱢᱟ᱾ ᱟᱫᱚ ᱩᱱᱤ ᱢᱚᱴᱟ ᱛᱟᱜᱽᱲᱟ ᱦᱚᱲ ᱫᱚ ᱟᱞᱤᱭᱟᱱᱟ ᱟᱹᱰᱤ ᱜᱩᱱ ᱢᱟᱱᱟᱣ ᱡᱚᱦᱟᱨᱮ ᱮᱢᱟᱫᱮᱭᱟ ᱟᱨ ᱜᱩᱱ ᱢᱟᱱᱟᱣ ᱡᱚᱦᱟᱨᱮ ᱮᱢᱟᱫᱮᱭᱟ ᱟᱨ ᱩᱱᱤ ᱫᱚᱭ ᱢᱮᱱᱮᱫ ᱠᱟᱱᱟ, ᱤᱧ ᱱᱚᱣᱟ ᱨᱮᱱᱟᱜ ᱚᱞᱟᱜ ᱠᱚᱧ ᱧᱮᱞᱟ᱾ ᱟᱫᱚ ᱟᱞᱤᱭᱟᱱᱟ ᱫᱚ ᱱᱚᱣᱟ ᱩᱱᱤᱭᱟᱜ ᱵᱟᱭ ᱵᱩᱡᱷᱟᱹᱣ ᱫᱟᱲᱮᱭᱟᱫᱟ ᱡᱮ ᱩᱱᱤ ᱦᱚᱲ ᱫᱚ ᱩᱱᱤᱭᱟᱜ ᱜᱚᱜ ᱟᱜ ᱠᱟᱛᱷᱟ ᱠᱚᱭ ᱯᱟᱲᱦᱟᱣ ᱚᱪᱚᱭ ᱫᱚ ᱥᱚᱱᱚᱛ ᱡᱤᱣᱟᱜ ᱠᱟᱹᱢᱤ ᱠᱟᱱᱟ ᱟᱨ ᱟᱞᱮᱭᱟᱜ ᱫᱚ ᱠᱷᱟᱹᱞᱤ ᱩᱱᱤ ᱢᱮᱢᱳᱨᱤ ᱥᱚᱴᱷᱤᱠ ᱮᱢᱟᱭ ᱨᱮᱭᱟᱜ ᱠᱟᱱ ᱛᱟᱞᱮᱭᱟ᱾ ᱟᱨ ᱟᱞᱤᱭᱟᱱᱟ ᱫᱚᱭ ᱢᱮᱱᱮᱫ ᱠᱟᱱᱟ, ᱡᱤᱥᱩ ᱢᱟᱹᱥᱤ ᱞᱟᱹᱭ ᱥᱚᱫᱚᱨᱤ ᱫᱚ ᱡᱟᱦᱟᱱ ᱵᱚᱛᱚᱨ ᱵᱟᱝ ᱠᱟᱱᱟ᱾ ᱟᱨ ᱟᱞᱤᱭᱟᱱᱟ ᱫᱚᱭ ᱢᱮᱱᱮᱫ ᱠᱟᱱᱟ, ᱟᱵᱚ ᱥᱚᱱᱚᱛ ᱡᱤᱣ ᱨᱮᱭᱟᱝ ᱫᱟᱲᱮ ᱵᱚᱱ ᱵᱟᱰᱟᱭᱟ ᱟᱨ ᱩᱱᱤ ᱫᱚ ᱟᱹᱰᱤ ᱜᱮᱭᱮ ᱫᱟᱲᱮᱭᱟᱱᱤᱡᱼᱟ᱾ ᱦᱚᱲ ᱠᱚᱫᱚ ᱟᱵᱚ ᱵᱟᱵᱚᱱ ᱦᱩᱫᱤᱥᱮᱫ ᱠᱟᱱᱟ ᱡᱮ ᱡᱟᱹᱥᱛᱤ ᱫᱟᱭᱟᱣᱟᱱ ᱜᱮᱭᱟ ᱠᱚ ᱟᱨ ᱩᱱᱠᱩ ᱫᱚ ᱤᱥᱚᱨ ᱠᱚ ᱠᱷᱚᱡᱮ ᱠᱟᱱᱟ᱾ ᱟᱫᱚ ᱱᱤᱭᱟᱹ ᱯᱮ ᱪᱟᱸᱫᱳ ᱨᱮᱭᱟᱜ ᱢᱤᱫ ᱦᱤᱥᱥᱟᱹ ᱫᱟᱱ ᱫᱚ ᱡᱚᱭᱮᱥ ᱥᱠᱟᱭ ᱮᱰᱵᱷᱮᱱᱴᱤᱥ ᱤᱭᱩᱱᱤᱵᱷᱟᱨᱥᱤᱴᱤ ᱠᱷᱨᱤᱥᱴᱟᱱ ᱥᱠᱩᱞ ᱵᱤᱞᱰᱤᱝ ᱵᱮᱱᱟᱣ ᱞᱟᱹᱜᱤᱫ ᱛᱮ ᱠᱩᱞᱩᱜᱼᱟ᱾ ᱟᱨ ᱚᱸᱰᱮ ᱛᱤᱱᱟᱹᱜ ᱠᱚ ᱛᱟᱦᱮᱱ ᱠᱟᱱ ᱯᱟᱹᱴᱷᱩᱣᱟᱹ ᱠᱚᱫᱚ ᱟᱠᱚᱣᱟᱜ ᱠᱞᱟᱥ ᱠᱟᱸᱫᱷᱟ ᱵᱷᱤᱛᱨᱤ ᱨᱮ ᱯᱟᱲᱦᱟᱜ ᱞᱟᱹᱜᱤᱫ ᱮ ᱜᱚᱲᱚ ᱟᱠᱚᱣᱟ᱾ ᱟᱫᱚ ᱛᱮᱦᱮᱧᱟᱜ ᱢᱤᱥᱚᱱ ᱨᱤᱯᱳᱨᱴ ᱫᱚ ᱱᱚᱰᱮ ᱜᱮ ᱢᱩᱪᱟᱹᱫ ᱮᱱᱟ᱾ ᱥᱟᱱᱟᱢ ᱠᱚ ᱥᱟᱵᱟᱫ ᱡᱚᱦᱟᱨ᱾ ᱟᱯᱮ ᱡᱚᱛᱚ ᱠᱚ ᱤᱧ ᱥᱮᱫ ᱠᱷᱚᱱ ᱱᱟᱣᱟ ᱵᱚᱪᱷᱚᱨ ᱨᱮᱭᱟᱜ ᱥᱟᱵᱟᱫ ᱡᱚᱦᱟᱨ᱾ ᱤᱥᱚᱨ ᱵᱟᱵᱟ ᱵᱟᱹᱲᱛᱤ ᱜᱩᱱ ᱢᱟᱱᱟᱣ ᱡᱚᱦᱟᱨ ᱤᱧ ᱮᱢᱟᱭ ᱠᱟᱱᱟ᱾ ᱜᱚᱴᱟ ᱵᱚᱪᱷᱚᱨ ᱮ ᱥᱩᱛᱩᱜ ᱠᱮᱫ ᱵᱚᱱᱟ ᱟᱨ ᱛᱤᱦᱤᱧ ᱫᱚ ᱱᱟᱣᱟ ᱵᱚᱪᱷᱚᱨ ᱨᱮᱭᱟᱜ ᱯᱟᱹᱦᱤᱞᱟᱜ ᱦᱟᱯᱛᱟ ᱨᱮ ᱧᱮᱞ ᱛᱤᱭᱳᱜ ᱦᱚᱪᱚ ᱠᱟᱜ ᱵᱚᱱᱟ, ᱚᱱᱟ ᱤᱭᱟᱹᱛᱮ ᱥᱟᱨᱦᱟᱣ ᱤᱧ ᱮᱢᱟᱭ ᱠᱟᱱᱟ ᱤᱥᱚᱨ ᱵᱟᱵᱟ᱾ ᱟᱨ ᱟᱯᱮ ᱛᱤᱱᱟᱹᱜ ᱯᱮ ᱧᱮᱞᱮᱫ ᱠᱟᱱ ᱜᱚ ᱵᱟᱵᱟ ᱵᱚᱭᱦᱟ ᱢᱤᱥᱨᱟ ᱠᱚ, ᱟᱯᱮ ᱥᱟᱱᱟᱢ ᱠᱚ ᱱᱚᱣᱟ ᱥᱟᱵᱟᱫ ᱥᱠᱩᱞ ᱯᱟᱴ ᱨᱮᱧ ᱟᱛᱟᱝ ᱮᱫ ᱯᱮ ᱠᱟᱱᱟ᱾ ᱟᱨ ᱟᱵᱚ ᱵᱚᱱ ᱧᱮᱞ ᱠᱚᱣᱟ ᱟᱵᱚ ᱥᱟᱢᱟᱝ ᱨᱮ ᱥᱮᱴᱮᱨ ᱟᱠᱟᱱ ᱢᱟᱱᱚᱛᱟᱱ ᱯᱟᱥᱴᱚᱨ ᱥᱩᱡᱚᱱ ᱠᱤᱥᱠᱩ ᱟᱨ ᱢᱟᱦᱟᱥᱚᱭ ᱨᱚᱵᱮᱱ ᱦᱟᱸᱥᱫᱟ᱾ ᱢᱟ ᱥᱚᱦᱮ ᱡᱚᱱᱟᱥ ᱢᱟᱨᱰᱤ, ᱟᱯᱮ ᱥᱟᱱᱟᱢ ᱠᱚᱦᱚᱸ ᱱᱚᱣᱟ ᱥᱟᱵᱟᱫ ᱥᱠᱩᱞ ᱯᱟᱦᱴᱟᱧ ᱟᱛᱟᱝ ᱮᱫ ᱯᱮ ᱠᱟᱱᱟ᱾ ᱟᱨ ᱵᱤᱥᱮᱥ ᱠᱟᱭᱛᱮ ᱵᱚᱱ ᱧᱮᱞ ᱞᱮᱠᱷᱟᱡ ᱱᱚᱣᱟ ᱯᱟᱹᱦᱤᱞᱟᱜ ᱠᱣᱟᱨᱴᱟᱨ ᱨᱮᱭᱟᱜ ᱫᱚ ᱱᱚᱣᱟ ᱯᱮ ᱢᱟᱹᱦᱱᱟᱹ ᱨᱮᱵᱚᱱ ᱪᱮᱫᱟ ᱡᱮᱥᱟᱭᱟ ᱯᱩᱛᱷᱤ ᱠᱷᱚᱱ, ᱟᱨ ᱵᱚᱦᱚᱜ ᱠᱟᱛᱷᱟ ᱫᱚ ᱠᱟᱱᱟ, "ᱤᱧ ᱨᱮᱱ ᱦᱚᱲ ᱡᱤᱣᱤ ᱨᱟᱲᱮᱡ ᱛᱟᱠᱚ ᱯᱮ᱾" ᱱᱚᱣᱟ ᱵᱤᱥᱚᱭ ᱛᱮᱵᱚᱱ ᱪᱮᱫᱟ᱾ ᱫᱮᱞᱟ ᱵᱚᱱ ᱥᱟᱵᱟᱫ ᱥᱠᱩᱞ ᱮᱦᱚᱵ ᱞᱟᱦᱟ ᱨᱮᱵᱚᱱ ᱠᱚᱭᱟ᱾ ᱥᱮᱨᱢᱟ ᱨᱮᱱ ᱵᱟᱵᱟ, ᱜᱩᱱ ᱢᱟᱱᱟᱣ ᱟᱨ ᱞᱮ ᱡᱚᱦᱟᱨᱟᱢ ᱠᱟᱱᱟ᱾ ᱮᱱᱛᱮ ᱟᱢ ᱫᱚ ᱜᱚᱴᱟ ᱵᱚᱪᱷᱚᱨ ᱟᱞᱮ ᱥᱟᱶ ᱥᱚᱸᱜᱮ ᱛᱮᱢ ᱛᱟᱦᱮᱸ ᱠᱟᱱᱟ ᱟᱨ ᱱᱟᱣᱟ ᱵᱚᱪᱷᱚᱨ ᱨᱮᱭᱟᱜ ᱯᱟᱹᱦᱤᱞᱟᱜ ᱦᱟᱯᱛᱟ ᱨᱮ ᱟᱞᱮᱢ ᱞᱮᱵᱮᱫ ᱛᱤᱭᱳᱜ ᱦᱚᱪᱚ ᱟᱠᱟᱫ ᱞᱮᱭᱟ᱾ ᱚᱱᱟ ᱤᱭᱟᱹᱛᱮ ᱜᱩᱱ ᱢᱟᱱᱟᱣ ᱟᱨ ᱞᱮ ᱡᱚᱦᱟᱨᱟᱢ ᱠᱟᱱᱟ᱾ ᱵᱤᱥᱮᱥ ᱠᱟᱭᱛᱮ ᱱᱮᱦᱚᱨᱟᱢ ᱠᱟᱱᱟᱞᱮ, ᱟᱞᱮ ᱥᱟᱱᱟᱢ ᱠᱚ ᱟᱢᱟᱜ ᱛᱤ ᱨᱮᱞᱮ ᱡᱤᱢᱟᱹᱜ ᱠᱟᱱᱟ, ᱟᱢᱜᱮ ᱜᱚᱲᱚ ᱟᱨ ᱵᱷᱚᱨ ᱞᱮᱢᱮ᱾ ᱵᱤᱥᱮᱥ ᱠᱟᱭᱛᱮ ᱱᱤᱛᱚᱜ ᱚᱠᱟᱴᱟᱜ ᱟᱢᱟᱜ ᱥᱚᱥᱛᱚᱨ ᱠᱷᱚᱱ ᱠᱟᱛᱷᱟ ᱞᱮ ᱜᱟᱯᱟᱞ ᱢᱟᱨᱟᱣᱟ, ᱫᱮ ᱟᱢᱜᱮ ᱡᱤᱣᱤ ᱥᱮᱫ ᱛᱮ ᱟᱹᱭᱩᱨ ᱞᱮᱢᱮ, ᱡᱮᱢᱚᱱ ᱚᱱᱟ ᱞᱮ ᱵᱩᱡᱷᱟᱹᱣ ᱟᱨ ᱟᱞᱮᱭᱟᱜ ᱢᱚᱱ ᱚᱱᱛᱚᱨ ᱨᱮ ᱡᱮᱢᱚᱱ ᱚᱱᱟ ᱞᱮ ᱵᱮᱵᱚᱦᱟᱨ ᱫᱟᱲᱮᱭᱟᱜ ᱟᱨ ᱚᱱᱠᱟᱛᱮ ᱡᱮᱢᱚᱱ ᱟᱢ ᱥᱩᱨ ᱨᱮᱞᱮ ᱦᱤᱡᱩᱜ᱾ ᱵᱟᱵᱟ, ᱪᱮᱫ ᱞᱮ ᱠᱚᱭᱟ ᱛᱮᱦᱮᱧ, ᱛᱤᱱᱟᱹᱜ ᱠᱚ ᱧᱮᱞᱮᱫ ᱠᱟᱱ ᱟᱨ ᱟᱞᱮ ᱛᱤᱱᱟᱹᱜ ᱞᱟᱹᱭᱮᱫ ᱠᱟᱱ, ᱟᱞᱮ ᱥᱟᱱᱟᱢ ᱠᱚ ᱥᱟᱶᱛᱮ ᱦᱩᱭᱩᱜ ᱢᱮ, ᱥᱟᱱᱟᱢ ᱠᱚ ᱢᱤᱫ ᱡᱤᱣᱤ ᱛᱮᱢ ᱟᱱᱴᱟᱣ ᱠᱩᱞᱟᱹᱣ ᱠᱟᱞᱮᱭᱟ᱾ ᱱᱤᱭᱟᱹ ᱜᱮᱞᱮ ᱠᱚᱭ ᱠᱮᱫᱟ ᱦᱩᱰᱤᱧ ᱦᱚᱲ ᱠᱚᱭ ᱡᱚᱝ ᱥᱮᱨᱢᱟ ᱨᱮ ᱟᱛᱟᱝ ᱟᱨᱮᱢ ᱟᱸᱡᱚᱢ ᱠᱟᱜᱼᱟ᱾ ᱟᱢᱮᱱ᱾ ᱫᱮᱞᱟ ᱱᱤᱛᱚᱜ ᱫᱚ ᱞᱟᱦᱟ ᱥᱮᱫ ᱵᱚᱱ ᱪᱟᱞᱟᱜᱼᱟ ᱟᱨ ᱱᱚᱣᱟ ᱦᱟᱯᱛᱟ ᱨᱮᱭᱟᱜ ᱵᱚᱦᱚᱜ ᱠᱟᱛᱷᱟ ᱵᱚᱱ ᱧᱮᱞᱟ᱾ ᱱᱚᱰᱮ ᱫᱚᱭ ᱢᱮᱱᱮᱫ ᱠᱟᱱᱟ ᱩᱯᱨᱩᱢᱚᱜ ᱨᱮᱭᱟᱜ ᱢᱩᱦᱤᱢ᱾ ᱫᱮᱞᱟ ᱫᱤᱥᱟᱹ ᱠᱟᱹᱞᱤ ᱵᱚᱱ ᱧᱮᱞᱟ᱾ ᱱᱚᱰᱮ ᱢᱮᱱᱮᱫ ᱠᱟᱱᱟ ᱡᱮᱥᱟᱭᱟ 1 ᱨᱮᱭᱟᱜ 18 ᱨᱮ, "ᱫᱮᱞᱟ ᱦᱤᱡᱩᱜ ᱯᱮ, ᱟᱫᱚ ᱵᱚᱱ ᱜᱟᱞᱢᱟᱨᱟᱣ ᱯᱷᱟᱸᱰᱟᱣ ᱛᱟᱵᱚᱱᱟ᱾ ᱯᱨᱚᱵᱷᱩᱭᱮ ᱢᱮᱱ ᱮᱫᱟ, ᱟᱯᱮᱭᱟᱜ ᱠᱟᱹᱭ ᱠᱚ ᱥᱤᱸᱫᱩᱨ ᱞᱮᱠᱟ ᱟᱨᱟᱜ ᱠᱟᱱ ᱨᱮᱦᱚᱸ, ᱚᱱᱟ ᱠᱚ ᱫᱚ ᱦᱤᱢ ᱞᱮᱠᱟ ᱯᱩᱸᱰᱚᱜᱼᱟ᱾ ᱢᱩᱨᱩᱫ ᱵᱟᱦᱟ ᱞᱮᱠᱟ ᱡᱮᱸᱜᱮᱫ ᱟᱨᱟᱜ ᱠᱟᱱ ᱨᱮᱦᱚᱸ, ᱚᱱᱟ ᱠᱚ ᱫᱚ ᱵᱷᱤᱰᱤ ᱩᱵ ᱞᱮᱠᱟ ᱦᱩᱭᱩᱜᱼᱟ᱾" ᱯᱨᱚᱵᱷᱩ ᱫᱚ ᱡᱮᱥᱟᱭᱟ ᱱᱟᱵᱤ ᱦᱚᱛᱮᱛᱮ ᱟᱵᱚᱭ ᱜᱟᱞᱢᱟᱨᱟᱣ ᱵᱚᱱ ᱠᱟᱱᱟ ᱡᱮ ᱡᱟᱦᱟᱸ ᱛᱤᱱᱟᱹᱜ ᱟᱵᱚᱣᱟᱜ ᱠᱟᱹᱭ ᱫᱚ ᱥᱤᱸᱫᱩᱨ ᱞᱮᱠᱟ ᱟᱨᱟᱜ ᱜᱮ ᱨᱮᱦᱚᱸ, ᱚᱱᱟ ᱫᱚ ᱪᱤᱠᱟᱹᱭᱟᱭ? ᱦᱤᱢ ᱞᱮᱠᱟᱭ ᱯᱩᱸᱰ ᱦᱚᱪᱚᱭᱟ᱾ ᱥᱮ ᱟᱵᱚ ᱫᱚ ᱤᱥᱚᱨ ᱵᱟᱵᱟ ᱵᱟᱭ ᱟᱹᱲᱤᱥ ᱟᱵᱚᱱ ᱠᱟᱱᱟ ᱟᱨ ᱟᱡ ᱥᱟᱶᱛᱮ ᱜᱟᱯᱟᱞ ᱢᱟᱨᱟᱣ ᱞᱟᱹᱜᱤᱫ ᱟᱵᱚᱭ ᱱᱮᱦᱚᱨ ᱟᱵᱚᱱ ᱠᱟᱱᱟ᱾ ᱟᱫᱚ ᱫᱮᱞᱟ ᱞᱟᱦᱟ ᱥᱮᱫ ᱵᱚᱱ ᱪᱟᱞᱟᱜᱼᱟ ᱨᱚᱵᱤᱵᱟᱨ ᱦᱤᱞᱳᱜ ᱨᱮᱭᱟᱜ ᱯᱟᱴ ᱨᱮ᱾ ᱱᱚᱰᱮ ᱫᱚᱭ ᱢᱮᱱᱮᱫ ᱠᱟᱱᱟ, "ᱟᱸᱡᱚᱢ ᱯᱮ, ᱮ ᱥᱮᱨᱢᱟ ᱠᱚ᱾" ᱯᱨᱚᱵᱷᱩ ᱫᱚ ᱥᱮᱨᱢᱟ ᱫᱚ ᱪᱮᱫ ᱮ ᱟᱸᱡᱚᱢ ᱦᱚᱪᱚᱭᱮᱫᱮ ᱠᱟᱱᱟ, ᱥᱮ ᱱᱚᱣᱟ ᱵᱚᱱ ᱢᱮᱱ ᱞᱮᱠᱷᱟᱡ ᱫᱚ ᱪᱮᱫ ᱵᱚᱱ ᱵᱩᱡᱷᱟᱹᱣᱮᱫ ᱠᱟᱱᱟ? ᱟᱫᱚ ᱫᱮᱞᱟ ᱟᱵᱚᱨᱮᱱ ᱯᱟᱥᱴᱚᱨ ᱵᱚᱱ ᱱᱮᱦᱚᱨ ᱟᱭᱟ, ᱡᱮᱢᱚᱱ ᱱᱚᱣᱟ ᱵᱤᱥᱚᱭ ᱛᱮ ᱜᱟᱞᱢᱟᱨᱟᱣ ᱵᱚᱱ᱾ ᱱᱚᱜᱼᱚᱭ ᱱᱟᱣᱟ ᱵᱚᱪᱷᱚᱨ ᱨᱮ ᱱᱚᱜᱼᱚᱭ ᱯᱟᱹᱦᱤᱞ ᱦᱟᱯᱛᱟ ᱨᱮᱵᱚᱱ ᱵᱚᱞᱚ ᱟᱠᱟᱱ, ᱥᱟᱹᱨᱤᱜᱮ ᱤᱥᱚᱨ ᱫᱚ ᱥᱚᱦᱟᱭ ᱞᱮᱠ ᱠᱟᱱ ᱛᱟᱵᱚᱱᱟ᱾ ᱮᱱᱛᱮ ᱱᱤᱛ ᱫᱷᱟᱹᱵᱤᱡ ᱱᱟᱯᱟᱭᱮ ᱫᱚᱦᱚ ᱟᱠᱟᱫ ᱵᱚᱱᱟ, ᱱᱚᱜᱼᱚ ᱱᱚᱝᱠᱟᱱᱟᱜ ᱥᱚᱢᱚᱭ ᱠᱚ ᱮᱢ ᱟᱠᱟᱫ ᱵᱚᱱ, ᱩᱱᱤᱭᱟᱜ ᱠᱟᱛᱷᱟ, ᱩᱱᱤᱭᱟᱜ ᱥᱚᱥᱛᱚᱨ ᱠᱷᱚᱱ ᱵᱚᱱ ᱪᱮᱫ ᱫᱟᱲᱮᱭᱟᱜ ᱱᱚᱣᱟ ᱥᱟᱵᱟᱫ ᱥᱠᱩᱞ ᱯᱟᱴ ᱦᱚᱛᱮ ᱛᱮ᱾ ᱢᱟᱱᱮ ᱵᱚᱱ ᱟᱸᱡᱚᱢ ᱠᱮᱫ ᱱᱤᱭᱟᱹ ᱯᱮ ᱢᱟᱹᱦᱱᱟᱹ ᱵᱚᱱ ᱪᱮᱫᱟ ᱡᱮᱥᱟᱭᱟ ᱯᱩᱛᱷᱤ ᱠᱷᱚᱱ᱾ ᱟᱨ ᱵᱚᱱ ᱧᱮᱞᱟ ᱱᱚᱰᱮ 18 ᱯᱟᱴ ᱨᱮ ᱢᱮᱱᱮᱫ ᱠᱟᱱᱟᱭ ᱱᱚᱰᱮ, "ᱟᱸᱡᱚᱢ ᱯᱮ ᱮ ᱥᱮᱨᱢᱟ ᱠᱚ᱾" ᱟᱫᱚ ᱚᱱᱟ ᱞᱟᱦᱟᱨᱮ ᱱᱚᱣᱟ ᱯᱟᱲᱦᱟᱣ ᱤᱧ ᱢᱮᱱᱮᱫ ᱠᱟᱱᱟ ᱟᱵᱚᱣᱟᱜ ᱵᱟᱭᱵᱮᱞ ᱠᱷᱚᱱ, ᱥᱚᱥᱛᱚᱨ ᱠᱷᱚᱱ, ᱡᱮᱥᱟᱭᱟ 1 ᱨᱮᱭᱟᱜ 1 ᱠᱷᱚᱱ 9 ᱯᱟᱲᱦᱟᱣ ᱟᱸᱡᱚᱢ ᱵᱚᱱ ᱠᱟᱱᱟ᱾ ᱟᱫᱚ ᱵᱚᱱ ᱧᱮᱞᱟ ᱱᱚᱰᱮ ᱪᱮᱫ ᱮ ᱢᱮᱱᱮᱫ ᱠᱟᱱᱟ᱾ ᱢᱮᱱᱮᱫ ᱠᱟᱱᱟ ᱱᱚᱰᱮ, ᱟᱢᱚᱥ ᱦᱚᱯᱚᱱ ᱡᱮᱥᱟᱭᱟᱣᱟᱜ ᱫᱚᱨᱥᱚᱱ ᱛᱮ ᱧᱮᱞᱟᱜ ᱚᱱᱮ ᱚᱱᱟ ᱡᱤᱦᱩᱫᱟ ᱟᱨ ᱡᱮᱨᱩᱥᱟᱞᱮᱢ ᱨᱮᱭᱟᱝ ᱮ ᱧᱮᱞ ᱠᱮᱫ᱾ ᱡᱤᱦᱩᱫᱟ ᱨᱮᱱ ᱩᱥᱤᱭᱟ, ᱡᱚᱛᱷᱟᱢ, ᱟᱦᱟᱥ ᱟᱨ ᱦᱤᱥᱠᱤᱭᱟ ᱨᱟᱡᱽ ᱠᱚ ᱚᱠᱛᱮ ᱨᱮ᱾ ᱟᱸᱡᱚᱢ ᱯᱮ ᱮ ᱥᱮᱨᱢᱟ ᱠᱚ, ᱞᱩᱛᱩᱨᱟᱜ ᱢᱮ ᱮ ᱯᱨᱤᱛᱷᱤᱢᱤ, ᱮᱱᱛᱮ ᱯᱨᱚᱵᱷᱩ ᱫᱚᱭ ᱨᱚᱲ ᱟᱠᱟᱫᱟ, ᱦᱚᱯᱚᱱ ᱠᱚᱧ ᱟᱹᱥᱩᱞ ᱦᱟᱨᱟ ᱟᱠᱟᱫ ᱠᱚᱣᱟ ᱟᱨᱤᱧ ᱦᱟᱨᱟ ᱥᱮᱬᱟ ᱟᱠᱟᱫ ᱠᱚᱣᱟ, ᱢᱮᱱᱠᱷᱟᱱ ᱩᱱᱠᱩ ᱫᱚ ᱤᱧ ᱠᱷᱚᱱ ᱠᱚ ᱵᱷᱤᱸᱜᱲᱟᱹᱣ ᱟᱠᱟᱱᱟ᱾ ᱰᱟᱝᱨᱟ ᱫᱚ ᱟᱡ ᱨᱮᱱ ᱠᱤᱥᱟᱹᱬᱮ ᱵᱟᱲᱟᱭ ᱫᱮᱭᱟ ᱟᱨ ᱜᱟᱫᱷᱟ ᱫᱚ ᱟᱡ ᱨᱮᱱ ᱠᱤᱥᱟᱹᱬᱟᱜ ᱰᱟᱠᱟ ᱫᱟᱜ, ᱢᱮᱱᱠᱷᱟᱱ ᱤᱥᱨᱟᱭᱮᱞ ᱠᱚᱫᱚ ᱵᱟᱠᱚ ᱵᱟᱲᱟᱭᱟ, ᱤᱧ ᱨᱮᱱ ᱦᱚᱲ ᱠᱚᱫᱚ ᱵᱟᱠᱚ ᱵᱩᱡᱷᱟᱹᱣ ᱮᱫᱟ᱾ ᱚᱦᱟᱭ ᱠᱟᱹᱠᱟᱹᱭ ᱡᱟᱹᱛ ᱨᱮᱱ ᱠᱚ, ᱜᱷᱟᱹᱴ ᱛᱮ ᱛᱮᱱ ᱟᱠᱟᱱ ᱦᱚᱲ ᱠᱚ, ᱵᱟᱹᱲᱤᱡ ᱠᱟᱹᱢᱤ ᱠᱚᱨᱮᱱ ᱵᱚᱸᱥ ᱠᱚ, ᱠᱷᱟᱨᱟᱯᱟᱜ ᱠᱟᱹᱢᱤ ᱠᱟᱱ ᱦᱚᱯᱚᱱ ᱠᱚ, ᱩᱱᱠᱩ ᱫᱚ ᱯᱨᱚᱵᱷᱩ ᱠᱚ ᱵᱟᱹᱜᱤ ᱟᱠᱟᱫᱮᱭᱟ᱾ ᱤᱥᱨᱟᱭᱮᱞ ᱨᱮᱱ ᱥᱚᱱᱚᱛᱤᱡ ᱠᱚ ᱱᱤᱦᱟᱹᱛ ᱟᱠᱟᱫᱮᱭᱟ᱾ ᱮᱠᱟᱞ ᱛᱮᱠᱚ ᱪᱷᱤᱝᱲᱟᱹᱣ ᱟᱠᱟᱱᱟ, ᱯᱟᱹᱪ ᱨᱩᱣᱟᱹᱲ ᱟᱠᱟᱱᱟ ᱠᱚ᱾ ᱪᱟᱜ ᱟᱨᱦᱚᱸ ᱯᱮ ᱧᱮᱫ ᱤᱫᱤ ᱦᱚᱪᱚᱜᱼᱟ? ᱚᱱᱮ ᱯᱮ ᱵᱷᱤᱸᱜᱲᱟᱹᱣ ᱤᱫᱤ ᱟᱠᱟᱱ ᱛᱮ, ᱜᱚᱴᱟ ᱵᱚᱦᱚᱜ ᱜᱮ ᱪᱚᱝ ᱨᱳᱜᱟ ᱟᱠᱟᱱ, ᱜᱚᱴᱟ ᱢᱚᱱ ᱜᱮ ᱪᱚᱝ ᱡᱟᱲᱟᱣ ᱟᱠᱟᱱ, ᱡᱟᱸᱜᱟ ᱛᱟᱞᱠᱟ ᱠᱷᱚᱱ ᱵᱚᱦᱚᱜ ᱦᱟᱹᱵᱤᱡ ᱚᱠᱟ ᱨᱮᱜᱮ ᱱᱤᱯᱷᱩᱴ ᱫᱚ ᱵᱟᱹᱱᱩᱜ ᱟᱱᱟᱝ, ᱮᱠᱮᱱ ᱜᱷᱟᱹᱞ ᱟᱨ ᱯᱷᱚᱠᱟ ᱟᱨ ᱥᱤᱨᱟᱹ ᱥᱚᱨᱚᱜ ᱠᱟᱱ ᱜᱷᱟᱣ ᱜᱮ᱾ ᱚᱱᱟ ᱠᱚᱫᱚ ᱵᱟᱝ ᱞᱤᱱ ᱟᱠᱟᱱᱟ ᱟᱨ ᱵᱟᱝ ᱵᱟᱹᱫᱷᱤᱭᱟᱹ ᱟᱠᱟᱱᱟ ᱟᱨ ᱵᱟᱝ ᱫᱚ ᱥᱩᱱᱩᱢ ᱛᱮ ᱱᱚᱨᱚᱢ ᱟᱠᱟᱱᱟ᱾ ᱟᱯᱮᱭᱟᱜ ᱫᱤᱥᱚᱢ ᱫᱚ ᱩᱡᱟᱹᱲ ᱟᱠᱟᱱᱟ, ᱟᱯᱮᱭᱟᱜ ᱱᱟᱜᱽᱨᱟᱦᱟ ᱠᱚᱫᱚ ᱥᱮᱸᱜᱮᱞ ᱛᱮ ᱰᱟᱦᱟᱣ ᱟᱠᱟᱱᱟ᱾ ᱟᱯᱮ ᱢᱮᱫ ᱥᱟᱢᱟᱝ ᱨᱮᱜᱮ ᱵᱤᱫᱮᱥᱤᱭᱟᱹ ᱠᱚᱫᱚ ᱟᱯᱮᱭᱟᱜ ᱫᱤᱥᱚᱢ ᱠᱚ ᱡᱚᱢᱮᱫ ᱠᱟᱱᱟ᱾ ᱚᱱᱟ ᱫᱚ ᱩᱡᱟᱹᱲ ᱜᱮᱭᱟ, ᱵᱤᱫᱮᱥᱤᱭᱟᱹ ᱠᱚ ᱦᱚᱛᱮᱛᱮ ᱡᱟᱞᱟᱣ ᱢᱟᱨᱟᱣ ᱟᱠᱟᱱ ᱞᱮᱠᱟ᱾ ᱟᱨ ᱥᱤᱭᱚᱱ ᱦᱚᱯᱚᱱ ᱮᱨᱟ ᱫᱚᱭ ᱥᱟᱨᱮᱡ ᱟᱠᱟᱱᱟ, ᱫᱟᱨᱠᱷᱟ ᱵᱟᱜᱽᱣᱟᱱ ᱨᱮ ᱢᱤᱫᱴᱮᱡ ᱠᱩᱢᱵᱟᱹ ᱞᱮᱠᱟ, ᱛᱟᱦᱮᱨ ᱵᱟᱲᱜᱮ ᱨᱮ ᱢᱤᱫᱴᱮᱡ ᱢᱟᱲᱚᱢ ᱞᱮᱠᱟ, ᱜᱷᱮᱨᱟᱣ ᱮᱥᱮᱫ ᱟᱠᱟᱫ ᱢᱤᱫᱴᱮᱡ ᱱᱟᱜᱽᱨᱟᱦᱟ ᱞᱮᱠᱟᱜᱮ᱾ ᱯᱷᱟᱹᱫ ᱠᱚᱨᱮᱱ ᱯᱨᱚᱵᱷᱩ ᱦᱩᱱᱟᱝ ᱛᱷᱚᱲᱟ ᱛᱷᱩᱲᱤ ᱦᱚᱲ ᱟᱞᱚᱭ ᱥᱟᱨᱮᱡ ᱟᱵᱚᱱ ᱠᱷᱟᱱ, ᱥᱚᱫᱚᱢ ᱞᱮᱠᱟ ᱵᱚ ᱦᱩᱭ ᱠᱚᱜᱼᱟ, ᱜᱚᱢᱚᱨᱟ ᱛᱩᱞᱩᱡ ᱵᱚ ᱥᱚᱢᱟᱱ ᱠᱚᱜᱼᱟ᱾ ᱱᱚᱰᱮ ᱵᱚᱱ ᱧᱮᱞᱮᱫ ᱠᱟᱱᱟ ᱡᱮᱥᱟᱭᱟ ᱯᱩᱛᱷᱤ ᱨᱮ ᱱᱚᱜᱼᱚᱭ ᱵᱚᱱ ᱪᱮᱫ ᱮᱫ ᱯᱩᱨᱟᱹ ᱦᱟᱸᱜ ᱯᱮ ᱢᱟᱹᱦᱱᱟᱹ᱾ ᱟᱥᱚᱞ ᱡᱚᱥ ᱛᱮᱫ ᱫᱚ ᱱᱚᱣᱟ ᱜᱮ ᱢᱮᱱᱮᱫ ᱠᱟᱱᱟ, ᱤᱥᱚᱨ ᱵᱟᱵᱟ ᱫᱚ ᱢᱮᱱᱮᱫ ᱠᱟᱱᱟᱭ ᱟᱡ ᱨᱮᱱ ᱦᱚᱲ ᱠᱚᱫᱚ ᱪᱤᱠᱟᱹᱭᱮᱫ ᱠᱚᱣᱟᱭ? ᱟᱨᱦᱚᱸ ᱟᱹᱜᱩ ᱨᱩᱣᱟᱹᱲᱮᱫ ᱠᱚᱣᱟᱭ᱾ ᱵᱷᱤᱸᱜᱲᱟᱹᱣ ᱴᱷᱤᱠ ᱠᱟᱱᱟ ᱠᱚ, ᱩᱱᱠᱩ ᱫᱚᱠᱚ ᱟᱹᱰᱤ ᱠᱚ ᱥᱟᱺᱜᱤᱧ ᱠᱟᱱᱟ, ᱩᱱᱠᱩᱣᱟᱜ ᱠᱟᱹᱢᱤ ᱠᱚᱫᱚ ᱥᱟᱱᱟᱢ ᱵᱟᱹᱲᱤᱡ ᱴᱷᱤᱠ ᱠᱟᱱ ᱛᱟᱠᱚᱣᱟ᱾ ᱟᱨ ᱚᱱᱟᱛᱮ ᱤᱥᱚᱨ ᱫᱚ ᱱᱚᱰᱮ ᱠᱩᱨᱩᱢᱩᱴᱩᱭᱮᱫ ᱠᱟᱱᱟ ᱟᱡ ᱨᱮᱱ ᱱᱟᱹᱵᱤ ᱠᱚ ᱦᱚᱛᱮ ᱛᱮ ᱥᱮ ᱟᱨ ᱟᱭᱟᱜ ᱮᱴᱟᱜ ᱮᱴᱟᱜ ᱫᱷᱟᱨᱟᱛᱮ ᱟᱡ ᱨᱮᱱ ᱦᱚᱲ ᱠᱚ ᱚᱠᱟ ᱞᱮᱠᱟᱛᱮ ᱪᱤᱠᱟ ᱠᱚ ᱟᱨᱦᱚᱸᱭ ᱟᱹᱜᱩ ᱨᱩᱣᱟᱹᱲ ᱠᱚᱣᱟ᱾ ᱚᱸᱰᱮ ᱵᱚᱱ ᱯᱟᱲᱦᱟᱣ ᱠᱮᱫ ᱵᱚᱞᱮ ᱩᱱᱠᱩᱣᱟᱜ ᱠᱟᱹᱢᱤ ᱠᱚᱫᱚ ᱥᱟᱱᱟᱢᱟᱜ ᱪᱤᱠᱟᱣ ᱠᱟᱱᱟ, ᱵᱟᱹᱲᱤᱡ ᱠᱟᱱᱟ, ᱵᱷᱤᱸᱜᱲᱟᱹᱣ ᱠᱟᱱᱟ ᱠᱚ, ᱤᱥᱚᱨ ᱫᱚᱠᱚ ᱱᱤᱦᱟᱹᱛ ᱠᱟᱫᱮᱭᱟ᱾ ᱟᱨ ᱤᱥᱚᱨ ᱫᱚᱭ ᱠᱷᱚᱡᱚᱜ ᱠᱟᱱᱟ ᱵᱚᱞᱮ ᱩᱱᱠᱩ ᱫᱚ ᱟᱨ ᱠᱚ ᱪᱤᱠᱟᱜ ᱠᱚ, ᱩᱱᱤ ᱴᱷᱮᱱ ᱠᱚ ᱦᱮᱡ ᱨᱩᱣᱟᱹᱲᱚᱜ᱾ ᱡᱮᱞᱮᱠᱟ ᱚᱸᱰᱮ ᱵᱚᱱ ᱯᱟᱲᱦᱟᱣ ᱟᱸᱡᱚᱢ ᱠᱮᱫᱟ, ᱡᱮᱥᱟᱭᱟ 1 ᱨᱮᱭᱟᱜ 1-2 ᱨᱮᱜᱮ ᱢᱮᱱᱮᱫ ᱠᱟᱱ ᱞᱮᱠᱟ, ᱰᱟᱝᱨᱟ ᱥᱮ ᱡᱟᱱᱣᱟᱨ ᱥᱮ ᱜᱟᱫᱷᱟ ᱮᱢᱟᱱ ᱛᱮᱭᱟᱜ, ᱩᱱᱠᱩ ᱫᱚ ᱟᱠᱚ ᱠᱤᱥᱟᱹᱬ ᱥᱮ ᱟᱠᱚ ᱚᱲᱟᱜ ᱠᱚ ᱫᱤᱥᱟᱹᱭᱟ᱾ ᱢᱮᱱᱠᱷᱟᱱ ᱱᱚᱰᱮ ᱵᱚᱱ ᱧᱮᱞᱮᱫ ᱠᱟᱱ ᱡᱮ ᱢᱟᱱᱣᱟ ᱥᱮ ᱤᱥᱚᱨᱮ ᱵᱮᱱᱟᱣ ᱟᱠᱟᱫ ᱠᱚ, ᱩᱱᱠᱩ ᱫᱚ ᱪᱮᱫ ᱠᱚ ᱪᱤᱠᱟᱹᱭᱮᱫᱟ? ᱩᱱᱠᱩ ᱫᱚ ᱟᱠᱚᱣᱟᱜ ᱡᱤᱫ ᱞᱮᱠᱟ ᱠᱚ ᱪᱟᱞᱟᱜ ᱠᱟᱱᱟ᱾ ᱩᱱᱠᱩ ᱫᱚ ᱵᱟᱠᱚ ᱵᱟᱲᱟᱭ ᱠᱟᱱᱟ᱾ ᱟᱨ ᱤᱥᱚᱨ ᱠᱚ ᱪᱤᱠᱟᱹ ᱠᱟᱫᱮᱭᱟ ᱠᱚ, ᱩᱱᱤ ᱠᱷᱚᱡ ᱠᱚ ᱯᱷᱟᱨᱟᱠ ᱠᱟᱱᱟ ᱥᱮ ᱠᱚ ᱱᱤᱦᱟᱹᱛ ᱠᱟᱫᱮᱭᱟ᱾ ᱦᱮᱸ, ᱱᱚᱰᱮ ᱢᱮᱱᱮᱫ ᱠᱟᱱ ᱞᱮᱠᱟ, ᱮᱱᱛᱮ ᱯᱨᱚᱵᱷᱩ ᱫᱚᱭ ᱨᱚᱲ ᱠᱟᱫᱟ, ᱦᱚᱯᱚᱱ ᱠᱚᱧ ᱟᱹᱥᱩᱞ ᱦᱟᱨᱟ ᱟᱠᱟᱫ ᱠᱚᱣᱟ ᱟᱨ ᱤᱧ ᱦᱟᱨᱟ ᱥᱮᱬᱟ ᱟᱠᱟᱫ ᱠᱚᱣᱟ, ᱢᱮᱱᱠᱷᱟᱱ ᱩᱱᱠᱩ ᱫᱚ ᱤᱧ ᱠᱷᱚᱱ ᱠᱚ ᱪᱤᱠᱟᱹᱣ ᱠᱟᱱᱟ ᱠᱚ, ᱵᱷᱤᱸᱜᱲᱟᱹᱣ ᱠᱟᱱᱟ ᱠᱚ᱾ ᱤᱥᱚᱨ ᱫᱚ ᱡᱚᱱᱚᱢ ᱠᱷᱚᱱ ᱥᱟᱱᱟᱢᱮ ᱟᱹᱥᱩᱞᱮᱫ ᱠᱚᱣᱟ, ᱧᱮᱞᱮᱫ ᱠᱚᱣᱟᱭ, ᱦᱟᱨᱟᱭᱮᱫ ᱠᱚᱣᱟᱭ, ᱢᱮᱱᱠᱷᱟᱱ ᱢᱟᱱᱣᱟ ᱪᱮᱫ ᱪᱤᱠᱟᱹᱭᱮᱫ ᱠᱟᱱᱟ? ᱤᱥᱚᱨ ᱚᱱᱟ ᱵᱷᱟᱹᱜᱤ ᱠᱟᱹᱢᱤ ᱠᱚᱫᱚ ᱪᱤᱠᱟᱹᱣ ᱠᱟᱫᱟ ᱠᱚ, ᱦᱤᱲᱤᱧ ᱠᱟᱫᱟ ᱠᱚ᱾ ᱢᱮᱱᱮᱫ ᱠᱟᱱ ᱱᱚᱰᱮ ᱮᱛᱚᱦᱚᱵ ᱨᱮᱵᱚᱱ ᱧᱮᱞ ᱞᱮᱠᱷᱟᱡ ᱱᱚᱣᱟ ᱯᱟᱴ ᱨᱮᱭᱟᱜ ᱨᱮ ᱱᱚᱰᱮ ᱢᱮᱱᱮᱫ ᱠᱟᱱ ᱞᱮᱠᱟ ᱵᱚᱞᱮ, ᱚᱱᱟ ᱟᱭᱞᱮᱱᱰ ᱨᱮ ᱚᱠᱟᱴᱷᱮᱡ ᱵᱚᱱ ᱧᱮᱞ ᱞᱮᱠᱷᱟᱡ ᱚᱸᱰᱮ ᱫᱚ ᱟᱭᱢᱟ ᱢᱟᱱ ᱞᱚ ᱜᱟᱹᱭ ᱰᱟᱝᱨᱟ ᱢᱤᱦᱩ ᱢᱮᱨᱚᱢ ᱡᱟᱱᱣᱟᱨ ᱠᱚ ᱢᱮᱱᱟᱜ ᱠᱚ ᱠᱷᱟᱡ, ᱩᱱᱠᱩ ᱦᱚᱨ ᱛᱮᱠᱚ ᱪᱟᱞᱟᱜ ᱠᱟᱱ ᱠᱷᱟᱡ, ᱦᱮᱸ, ᱟᱨ ᱛᱟᱭᱚᱢ ᱛᱮ ᱩᱱᱠᱩ ᱫᱚ ᱪᱤᱠᱟᱹᱜ ᱟᱠᱚ, ᱟᱠᱚᱣᱟᱜ ᱚᱲᱟᱜ ᱨᱮᱠᱚ ᱨᱩᱣᱟᱹᱲ ᱦᱤᱡᱩᱜᱼᱟ᱾ ᱩᱱᱠᱩ ᱫᱚ ᱮᱴᱟᱜ ᱫᱚ ᱵᱟᱠᱚ ᱪᱟᱞᱟᱜᱼᱟ᱾ ᱩᱱᱠᱩ ᱡᱟᱱᱣᱟᱨ ᱥᱮ ᱵᱚᱱ ᱧᱮᱞ ᱞᱮᱠᱷᱟᱱ ᱟᱛᱳ ᱠᱚᱨᱮ ᱦᱚᱸ ᱢᱤᱦᱩ ᱢᱮᱨᱚᱢ ᱥᱮ ᱜᱟᱹᱭ ᱰᱟᱝᱨᱟ ᱡᱟᱦᱟᱸᱭ ᱜᱩᱯᱤ ᱤᱫᱤ ᱟᱠᱟᱫ ᱠᱚ ᱠᱷᱟᱡ, ᱦᱮᱸ, ᱛᱟᱭᱚᱢ ᱛᱮ ᱟᱹᱭᱩᱵ ᱞᱮᱱᱠᱷᱟᱡ ᱦᱮᱡ ᱨᱩᱣᱟᱹᱲᱚᱜ ᱠᱚ ᱦᱚᱨ ᱦᱚᱨ ᱛᱮ, ᱫᱤᱥᱟᱹᱭ ᱫᱟᱠᱚ᱾ ᱚᱱᱟ ᱨᱮᱭᱟᱜ ᱢᱚᱛᱞᱚᱵ ᱱᱚᱰᱮ ᱱᱚᱣᱟ ᱜᱮ ᱯᱩᱥᱴᱟᱹᱜ ᱠᱟᱱᱟ, ᱢᱟᱱᱣᱟ ᱫᱚ ᱧᱮᱞ ᱤᱥᱚᱨᱟᱜ ᱩᱨᱜᱟᱹᱱ ᱢᱩᱴᱷᱟᱹᱱ ᱛᱮ ᱵᱩᱫᱷᱤ ᱟᱹᱠᱤᱞ ᱮᱢ ᱠᱟᱣᱫᱮ ᱨᱮᱦᱚᱸ ᱵᱟᱰᱟᱭ ᱛᱩᱞᱩᱡ ᱩᱱᱤ ᱫᱚ ᱪᱤᱠᱟᱹ ᱤᱥᱚᱨ ᱠᱷᱚᱱ ᱥᱟᱺᱜᱤᱧᱚᱜ ᱠᱟᱱᱟ᱾ ᱢᱮᱱᱠᱷᱟᱱ ᱡᱟᱱᱣᱟᱨ ᱠᱚᱫᱚ ᱮᱱᱦᱚᱸ ᱪᱤᱠᱟᱹᱭ ᱠᱚ, ᱩᱱᱟᱹᱜ ᱵᱩᱡᱽ ᱫᱚ ᱵᱟᱹᱱᱩᱜ ᱛᱟᱠᱚᱣᱟ, ᱢᱮᱱᱠᱷᱟᱱ ᱩᱱᱠᱩ ᱠᱚ ᱪᱤᱠᱟᱹᱭ ᱫᱟᱠᱚ, ᱮᱱᱦᱚᱸ ᱟᱠᱚᱣᱟᱜ ᱚᱲᱟᱜ ᱥᱮ ᱢᱟᱹᱞᱤᱠ ᱠᱚ ᱪᱤᱠᱟᱹᱭ ᱫᱟᱠᱚ, ᱫᱤᱥᱟᱹᱭᱮᱫᱮ ᱠᱟᱱᱟ ᱠᱚ᱾ ᱱᱚᱜᱼᱚ ᱱᱚᱣᱟ ᱜᱮ ᱚᱱᱟ ᱫᱚ ᱨᱚᱲ ᱦᱚᱪᱚᱭᱮᱫ ᱠᱟᱱᱟ᱾ ᱦᱮᱸ, ᱟᱫᱚ ᱥᱟᱹᱨᱤ ᱜᱮ ᱟᱹᱰᱤ ᱢᱟᱨᱟᱝ ᱠᱟᱛᱷᱟ ᱱᱚᱰᱮ ᱫᱚ ᱮᱢ ᱠᱟᱜ ᱵᱚᱱᱟ ᱟᱵᱚ ᱢᱤᱢᱤᱫ ᱢᱟᱱᱣᱟ ᱠᱚ ᱞᱟᱹᱜᱤᱫ, ᱡᱟᱵᱠᱤ ᱡᱟᱱᱣᱟᱨ ᱫᱚ ᱢᱟᱱᱮ ᱤᱥᱚᱨ ᱫᱚ ᱨᱚᱲ ᱠᱮᱫᱟ ᱟᱨ ᱠᱚ ᱦᱩᱭᱮᱱ᱾ ᱢᱮᱱᱠᱷᱟᱱ ᱢᱟᱱᱣᱟ ᱥᱤᱨᱡᱚᱱ ᱫᱚ ᱟᱭᱟᱜ ᱩᱨᱜᱟᱹᱱ ᱢᱩᱴᱷᱟᱹᱱ ᱛᱮ᱾ ᱢᱮᱱᱠᱷᱟᱱ ᱛᱮᱦᱮᱧ ᱱᱚᱰᱮ ᱡᱮᱥᱟᱭᱟ ᱯᱩᱛᱷᱤ ᱨᱮ ᱱᱚᱣᱟᱭ ᱢᱮᱱᱮᱫ ᱠᱟᱱ ᱠᱷᱟᱡ ᱫᱚ ᱟᱹᱰᱤ ᱵᱷᱟᱵᱽᱱᱟ ᱨᱮᱭᱟᱜ ᱠᱟᱛᱷᱟ ᱠᱟᱱᱟ ᱱᱚᱣᱟ ᱫᱚ᱾ ᱢᱤᱫ ᱢᱟᱱᱣᱟ ᱞᱟᱹᱜᱤᱫ ᱟᱵᱚ ᱦᱚᱸᱵᱚᱱ ᱵᱷᱤᱸᱜᱲᱟᱹᱣ ᱠᱟᱱᱟ ᱥᱮ ᱟᱵᱚ ᱦᱚᱸᱵᱚᱱ ᱪᱟᱞᱟᱣ ᱯᱷᱟᱨᱟᱠ ᱠᱟᱱᱟ, ᱟᱵᱚ ᱦᱚᱸ ᱩᱱᱤᱭᱟᱜ ᱦᱩᱠᱩᱢ ᱵᱚᱱ ᱱᱤᱦᱟᱹᱛ ᱠᱟᱫᱟ, ᱵᱮᱵᱟᱛᱟᱣ ᱠᱟᱫᱟ ᱵᱚᱱ, ᱛᱤᱱᱟᱹᱜ ᱥᱟᱺᱜᱤᱧ ᱜᱮᱵᱚᱱ ᱪᱟᱞᱟᱣ ᱠᱟᱱ, ᱟᱵᱚ ᱫᱚ ᱟᱵᱚᱣᱟᱜ ᱢᱚᱱᱮ ᱚᱱᱛᱚᱨ ᱪᱤᱠᱟᱹᱭ ᱦᱩᱭᱩᱜ ᱛᱟᱵᱚᱱᱟ? ᱰᱩᱸᱰᱟᱹᱣ ᱦᱩᱭᱩᱜ ᱛᱟᱵᱚᱱᱟ᱾ ᱦᱮᱸ, ᱚᱱᱟᱛᱮ ᱢᱮᱱᱮᱫ ᱠᱟᱱᱟ, ᱮᱸᱰᱮᱠᱷᱟᱱ ᱛᱮᱦᱮᱧ ᱜᱮ ᱥᱮᱨᱢᱟ ᱟᱨ ᱚᱛ ᱟᱯᱮ ᱩᱯᱚᱨ ᱛᱮᱧ ᱜᱚᱦᱟᱭᱮᱫ ᱠᱟᱱᱟ, ᱚᱱᱟ ᱫᱤᱥᱚᱢ ᱠᱷᱚᱱ ᱚᱠᱟᱴᱟᱜ ᱜᱮᱯᱮ ᱢᱚᱦᱚᱨ ᱢᱮᱴᱟᱜᱼᱟ, ᱚᱱᱮ ᱚᱱᱟ ᱫᱚᱠᱷᱚᱞ ᱞᱟᱹᱜᱤᱫ ᱡᱚᱨᱫᱟᱱ ᱯᱮ ᱯᱟᱨᱚᱢ ᱥᱮᱱᱚᱜ, ᱚᱱᱟᱨᱮ ᱟᱹᱰᱤ ᱫᱤᱱ ᱫᱚ ᱵᱟᱯᱮ ᱴᱟᱢᱵᱷᱟᱣᱟ, ᱢᱮᱱᱠᱷᱟᱱ ᱯᱮ ᱢᱚᱦᱚᱨ ᱢᱮᱴᱟᱜᱼᱟ᱾ ᱡᱩᱫᱤ ᱤᱥᱚᱨᱟᱜ ᱦᱩᱠᱩᱢ ᱠᱚ ᱵᱟᱝ ᱫᱚᱦᱚᱜ ᱠᱷᱟᱡ ᱥᱮ ᱩᱱᱤᱭᱟᱜ ᱵᱟᱵᱚᱱ ᱵᱟᱛᱟᱣ ᱠᱷᱟᱡ, ᱚᱠᱟᱴᱟᱜ ᱮ ᱜᱚᱜ ᱟᱠᱟᱫ ᱵᱚᱱ, ᱚᱱᱟ ᱦᱚᱸ ᱵᱟᱵᱚᱱ ᱯᱟᱲᱟᱜᱼᱟ᱾ ᱡᱟᱣ ᱜᱮᱵᱚᱱ ᱧᱮᱞ ᱞᱮᱠᱷᱟᱡ ᱤᱥᱚᱨᱟᱜ ᱦᱩᱠᱩᱢ ᱵᱟᱛᱟᱣ ᱞᱮᱠᱷᱟᱡ ᱫᱚ ᱟᱵᱚᱣᱟᱜ ᱵᱷᱟᱹᱞᱟᱹᱭ, ᱟᱨ ᱵᱮᱯᱟᱛᱟᱣ ᱠᱷᱟᱡ ᱫᱚ ᱚᱱᱟ ᱨᱮ ᱪᱮᱫ ᱢᱮᱱᱟᱜᱼᱟ? ᱥᱟᱨᱟᱯ ᱦᱤᱡᱩᱜ ᱠᱟᱱᱟ᱾ ᱦᱮᱸ, ᱧᱮᱞ ᱞᱮᱠᱷᱟᱡ ᱵᱚᱱ ᱱᱚᱰᱮ ᱵᱟᱨᱭᱟ ᱡᱤᱱᱤᱥ ᱧᱮᱞᱚᱜ ᱠᱟᱱᱟ, ᱢᱤᱫᱴᱮᱱ ᱡᱤᱭᱚᱱ ᱟᱨ ᱢᱤᱫᱴᱮᱱ ᱢᱚᱨᱚᱱ ᱢᱮᱱᱟᱜᱼᱟ᱾ ᱦᱮᱸ ᱥᱮ ᱵᱟᱝ? ᱤᱥᱚᱨᱟᱜ ᱦᱩᱠᱩᱢ ᱫᱚᱦᱚᱭ ᱢᱮ, ᱟᱢᱟᱜ ᱡᱤᱭᱚᱱ ᱨᱮ ᱵᱷᱟᱹᱞᱟᱹᱭ ᱦᱤᱡᱩᱜᱼᱟ, ᱵᱷᱟᱜᱮ ᱦᱤᱡᱩᱜᱼᱟ, ᱡᱤᱭᱚᱱ ᱨᱮᱢ ᱛᱟᱦᱮᱱᱟ᱾ ᱢᱮᱱᱠᱷᱟᱱ ᱟᱢᱮᱢ ᱵᱮᱵᱟᱛᱟᱣ ᱞᱮᱠᱷᱟᱱ ᱛᱚᱵᱮ ᱫᱚ ᱚᱱᱟᱨᱮ ᱟᱢ ᱪᱮᱫ ᱯᱟᱲᱟᱣ ᱟᱢᱟ? ᱚᱱᱟ ᱠᱩᱲᱟᱹᱭᱮᱢ ᱧᱟᱢᱟ, ᱥᱟᱨᱟᱯ ᱦᱮᱡ ᱟᱢᱟ᱾ ᱟᱨ ᱚᱱᱠᱟᱱᱟᱜ ᱜᱮ ᱦᱩᱭ ᱠᱟᱱᱟ ᱱᱩᱠᱩ ᱡᱤᱦᱩᱫᱟ ᱫᱤᱥᱚᱢ ᱨᱮᱱ, ᱥᱮ ᱢᱤᱫᱴᱮᱱ ᱵᱟᱪᱷᱟᱣ ᱵᱚᱝᱥ ᱵᱚᱱ ᱠᱮ, ᱥᱮ ᱤᱥᱨᱟᱭᱮᱞ ᱵᱚᱱ ᱢᱮᱱ ᱠᱮ, ᱚᱱᱟ ᱨᱟᱡᱟ ᱠᱚᱠᱚ ᱛᱟᱦᱮᱸ ᱠᱟᱱ, ᱟᱹᱰᱤ ᱩᱛᱟᱹᱨ ᱨᱟᱡᱟ᱾ ᱢᱮᱱᱠᱷᱟᱱ ᱚᱱᱟ ᱨᱟᱡᱟ ᱢᱩᱫᱽᱨᱮ ᱢᱤᱫᱴᱮᱱ ᱨᱟᱡᱟ ᱚᱱᱮ ᱟᱹᱰᱤ ᱵᱷᱟᱜᱮ ᱞᱮᱠᱟᱛᱮ ᱠᱟᱹᱢᱤ ᱤᱫᱤ ᱠᱮᱫ, ᱟᱹᱭᱩᱨ ᱠᱮᱫ ᱠᱚᱣᱟ, ᱢᱮᱱᱠᱷᱟᱱ ᱩᱱᱤ ᱦᱚᱸ ᱛᱟᱭᱚᱢ ᱫᱟᱨᱟᱢ ᱛᱮ ᱪᱤᱠᱟᱹᱭᱮᱱᱟ? ᱩᱱᱤ ᱦᱚᱸ ᱵᱟᱹᱰᱟᱹᱭ ᱯᱮᱨᱮᱡ ᱤᱫᱤᱭᱟ, ᱵᱟᱹᱰᱟᱹᱭ ᱯᱮᱨᱮᱡ ᱤᱫᱤ ᱠᱟᱜ, ᱤᱥᱚᱨ ᱠᱷᱚᱱ ᱪᱤᱠᱟᱹᱭᱮᱱᱟ? ᱩᱱᱤ ᱫᱚᱭ ᱜᱷᱟᱸᱡᱮᱲ ᱮᱱᱟᱭ᱾ ᱟᱨ ᱚᱱᱮ ᱚᱱᱟᱜᱮ ᱤᱥᱚᱨ ᱫᱚᱭ ᱨᱚᱲᱮᱫ ᱠᱟᱱᱟ, ᱵᱚᱞᱮ ᱟᱯᱮ ᱫᱚ ᱤᱧ ᱠᱷᱚᱱ ᱪᱤᱠᱟᱹᱣ ᱠᱟᱱᱟ ᱯᱮ? ᱵᱷᱤᱸᱜᱲᱟᱹᱣ ᱠᱟᱱᱟ ᱯᱮ, ᱤᱧ ᱯᱮ ᱱᱤᱦᱟᱹᱛ ᱠᱟᱹᱫᱤᱧᱟ᱾ ᱟᱨ ᱱᱤᱛᱚᱜ ᱮ ᱠᱷᱚᱡᱚᱜ ᱠᱟᱱᱟ ᱱᱚᱣᱟ ᱡᱮᱥᱟᱭᱟ ᱦᱚᱛᱮᱛᱮ ᱥᱮ ᱩᱱᱤᱭᱟᱜ ᱯᱩᱛᱷᱤ ᱦᱚᱛᱮᱛᱮ ᱡᱮ ᱢᱟᱱᱣᱟ ᱚᱠᱚᱭ ᱤᱥᱚᱨ ᱠᱚ ᱥᱟᱺᱜᱤᱧ ᱠᱟᱱ, ᱩᱱᱠᱩ ᱪᱤᱠᱟᱹ ᱨᱩᱣᱟᱹᱲ ᱟᱨᱦᱚᱸ ᱠᱚ ᱦᱮᱡ ᱨᱩᱣᱟᱹᱲᱚᱜ᱾ ᱩᱱ ᱨᱮᱭᱟᱜ ᱠᱟᱛᱷᱟ ᱠᱟᱱᱟ ᱱᱚᱣᱟ ᱨᱚᱲᱟᱜ ᱫᱚ ᱡᱮᱥᱟᱭᱟ ᱚᱠᱛᱮ ᱨᱮᱭᱟᱜ, ᱢᱮᱱᱠᱷᱟᱱ ᱛᱮᱦᱮᱧ ᱦᱚᱸ ᱱᱚᱣᱟ ᱠᱟᱛᱷᱟ ᱫᱚ ᱪᱤᱠᱟᱹᱣ ᱠᱟᱱᱟ? ᱴᱟᱨᱦᱟᱣ ᱟᱠᱟᱱᱟ᱾ ᱟᱢ ᱟᱨ ᱤᱧ ᱦᱚᱸ ᱟᱵᱚ ᱱᱤᱛᱚᱜ ᱚᱱᱟ ᱫᱚᱥᱟ ᱨᱮ ᱢᱮᱱᱟᱜ ᱵᱚᱱᱟ᱾ ᱥᱚᱥᱛᱚᱨ ᱵᱚᱱ ᱯᱟᱲᱦᱟᱣ ᱮᱫᱟ, ᱦᱩᱠᱩᱢ ᱵᱚᱱ ᱵᱟᱰᱟᱭ ᱠᱟᱱᱟ, ᱮᱱ ᱨᱮᱦᱚᱸ ᱚᱱᱟ ᱵᱟᱵᱚᱱ ᱵᱟᱛᱟᱣᱮᱫ ᱠᱟᱱ ᱠᱷᱟᱱ ᱟᱵᱚ ᱪᱤᱠᱟᱹ ᱵᱚᱱᱟ? ᱟᱵᱚ ᱦᱚᱸᱵᱚᱱ ᱱᱤᱦᱟᱹᱛᱤ ᱠᱟᱱᱟ ᱤᱥᱚᱨ᱾ ᱚᱱᱟᱛᱮ ᱱᱚᱰᱮ ᱫᱚ ᱢᱮᱱᱮᱫ ᱠᱟᱱᱟ, ᱚᱱᱟᱛᱮ ᱨᱩᱣᱟᱹᱲ ᱮ ᱢᱮᱛᱟ ᱵᱚᱱ ᱠᱟᱱᱟ ᱢᱮᱱᱛᱮ, ᱦᱮᱸ ᱥᱮ ᱵᱟᱝ? ᱱᱚᱰᱮ ᱢᱮᱱᱮᱫ ᱠᱟᱱᱟ ᱰᱤᱴᱳᱱᱚᱢᱤ 30 ᱨᱮᱭᱟᱜ 19 ᱨᱮ, ᱤᱱᱟᱹ ᱠᱟᱛᱮ 31 ᱨᱮ 28 ᱨᱮ ᱢᱮᱱᱮᱫ ᱠᱟᱱᱟᱭ, ᱟᱯᱮᱭᱟᱜ ᱠᱷᱩᱸᱴ ᱠᱚᱨᱮ ᱥᱟᱱᱟᱢ ᱢᱩᱨᱩᱵᱤ ᱠᱚ ᱟᱨ ᱟᱯᱮᱨᱮᱱ ᱥᱚᱨᱫᱟᱨ ᱠᱚ ᱡᱟᱨᱣᱟ ᱠᱚᱯᱮ, ᱡᱮᱢᱚᱱ ᱥᱟᱢᱟᱝ ᱨᱮ ᱱᱚᱣᱟ ᱠᱚ ᱠᱟᱛᱷᱟᱧ ᱜᱟᱞᱢᱟᱨᱟᱣ ᱟᱸᱡᱚᱢᱟᱠᱚ ᱟᱨ ᱩᱱᱠᱩ ᱩᱯᱚᱨ ᱛᱮ ᱥᱮᱨᱢᱟ ᱟᱨ ᱚᱛᱤᱧ ᱪᱤᱠᱟᱹᱭ ᱜᱚᱦᱟ ᱦᱚᱪᱚᱭ᱾ ᱤᱥᱚᱨ ᱫᱚ ᱡᱟᱦᱟᱱᱟᱜ ᱮ ᱨᱚᱲ ᱠᱷᱟᱡ ᱩᱱᱤ ᱩᱠᱩ ᱥᱮ ᱮᱥᱠᱟᱨ ᱨᱮᱫᱚ ᱵᱟᱭ ᱜᱟᱞᱢᱟᱨᱟᱜᱼᱟ᱾ ᱩᱱᱤ ᱫᱚ ᱥᱚᱫᱚᱨ ᱥᱟᱢᱟᱝ, ᱥᱮᱨᱢᱟ ᱞᱟᱛᱟᱨ ᱢᱟᱱᱣᱟ ᱠᱚ ᱥᱟᱢᱟᱝ ᱞᱟᱹᱜᱤᱫ᱾ ᱱᱚᱣᱟ ᱥᱚᱥᱛᱚᱨ ᱵᱚᱱ ᱧᱮᱞᱮᱫ ᱠᱟᱱ, ᱱᱚᱣᱟ ᱫᱚ ᱢᱤᱫ ᱢᱟᱱᱣᱟ ᱞᱟᱹᱜᱤᱫ ᱫᱚ ᱵᱟᱝ ᱠᱟᱱᱟ᱾ ᱥᱟᱱᱟᱢ ᱠᱚ ᱞᱟᱹᱜᱤᱫ ᱠᱟᱱᱟ᱾ ᱚᱱᱟᱛᱮ ᱤᱥᱥᱚᱨ ᱫᱚ ᱜᱚᱦᱟ ᱥᱮᱨᱢᱟ ᱟᱨ ᱥᱟᱱᱟᱢ ᱥᱤᱨᱡᱚᱱ ᱜᱮ ᱜᱚᱦᱟ ᱠᱚ ᱦᱩᱭᱩᱜᱼᱟ᱾ ᱱᱚᱣᱟ ᱦᱩᱠᱩᱢ ᱫᱚᱦᱚᱭ ᱢᱮ, ᱱᱚᱣᱟ ᱟᱢ ᱞᱟᱹᱜᱤᱫ᱾ ᱟᱨ ᱵᱟᱢ ᱫᱚᱦᱚᱭ ᱠᱷᱟᱡ, ᱟᱢᱟᱜ ᱱᱚᱣᱟ ᱠᱟᱱᱟ ᱠᱩᱲᱟᱹᱭ ᱫᱚ᱾ ᱯᱩᱥᱴᱟᱹᱣ ᱜᱮᱭᱟ᱾ ᱟᱨ ᱤᱥᱥᱚᱨ ᱫᱚ ᱡᱟᱦᱟᱸ ᱛᱤᱱᱟᱹᱜ ᱡᱟᱦᱟᱱᱟᱜ ᱠᱟᱹᱢᱤ ᱠᱷᱟᱡ, ᱩᱱᱤ ᱫᱚ ᱨᱚᱲ ᱞᱟᱦᱟᱭᱮᱫ ᱠᱟᱱᱟᱭ᱾ ᱫᱤᱥᱟᱹᱭ ᱠᱷᱟᱡ ᱵᱚᱱ, ᱱᱩ ᱚᱠᱛᱮ ᱨᱮᱦᱚᱸ ᱰᱩᱵᱟᱹ ᱫᱟᱜ ᱦᱮᱡ ᱮᱱ ᱠᱷᱟᱡ ᱪᱤᱠᱟᱹᱭᱮᱱᱟ? ᱞᱟᱹᱭ ᱞᱟᱦᱟ ᱞᱮᱫᱟ ᱚᱱᱟ ᱫᱚ᱾ ᱵᱮᱵᱟᱛᱟᱣ ᱠᱷᱟᱡ ᱱᱚᱣᱟ ᱦᱩᱭᱩᱜᱼᱟ᱾ ᱥᱮ ᱥᱚᱫᱚᱢ ᱟᱨ ᱜᱚᱢᱚᱨᱟ ᱚᱠᱛᱮ ᱨᱮᱦᱚᱸ ᱚᱱᱠᱟ ᱜᱮ᱾ ᱵᱟᱧᱪᱟᱣ ᱨᱮᱭᱟᱜ ᱯᱚᱱᱛᱷᱟ ᱫᱚ ᱢᱮᱱᱟᱜ ᱜᱮᱭᱟ ᱤᱥᱥᱚᱨᱟᱜ ᱫᱚ, ᱢᱮᱱᱠᱷᱟᱱ ᱵᱮᱵᱟᱛᱟᱣ ᱠᱷᱟᱡ ᱫᱚ ᱚᱱᱟ ᱫᱚ, ᱚᱱᱟ ᱱᱚᱥᱴᱚ ᱨᱮᱭᱟᱜ ᱫᱚ ᱟᱯᱱᱟᱨ ᱜᱮ ᱚᱱᱟ ᱨᱮᱫᱚ ᱫᱳᱥᱤ ᱠᱟᱱᱟ ᱵᱚᱱ᱾ ᱚᱱᱟᱛᱮ ᱢᱟᱱᱚᱛᱟᱱ ᱠᱚ, ᱱᱚᱜᱼᱚᱭ ᱵᱚᱱ ᱪᱮᱫ ᱮᱫ ᱠᱟᱱ ᱱᱚᱣᱟ ᱡᱮᱥᱟᱭᱟ ᱯᱩᱛᱷᱤ ᱠᱷᱚᱱ, ᱚᱱᱮ ᱮᱛᱚᱦᱚᱵ ᱨᱮ ᱢᱩᱞ ᱠᱟᱛᱷᱟᱧ ᱞᱟᱹᱭ ᱠᱮᱫ ᱵᱚᱱ, ᱤᱥᱥᱚᱨ ᱫᱚᱭ ᱠᱷᱚᱡᱚᱜ ᱠᱟᱱᱟ ᱢᱤᱢᱤᱫ ᱢᱟᱱᱣᱟ, ᱚᱱᱮ ᱤᱥᱥᱚᱨ ᱠᱚ ᱱᱤᱦᱟᱹᱛ ᱠᱟᱫᱮ, ᱩᱱᱠᱩ ᱫᱚᱠᱚ ᱪᱮᱫ ᱠᱚ ᱨᱩᱣᱟᱹᱲᱚᱜ ᱠᱚ ᱤᱥᱥᱚᱨ ᱴᱷᱮᱱ᱾ ᱱᱚᱜᱼᱚ ᱱᱚᱣᱟ ᱠᱟᱱᱟ ᱟᱥᱚᱞ ᱡᱚᱥ ᱛᱮᱫ ᱫᱚ᱾ ᱡᱮᱞᱮᱠᱟ ᱤᱥᱨᱟᱭᱮᱞᱤ ᱵᱚᱱ ᱢᱮᱱ ᱠᱮᱫ, ᱥᱮ ᱡᱮᱦᱩᱫᱟ ᱨᱮᱱ ᱠᱚ ᱵᱚᱱ ᱢᱮᱱ ᱠᱮᱫ, ᱟᱨ ᱚᱱᱟ ᱠᱟᱛᱷᱟ ᱜᱮ ᱱᱤᱛ ᱨᱮᱱ ᱯᱤᱲᱦᱤ ᱠᱚ ᱞᱟᱹᱜᱤᱫ ᱦᱚᱸ ᱦᱤᱡᱩᱜ ᱠᱟᱱᱟ᱾ ᱟᱵᱚ ᱵᱚᱱ ᱵᱷᱤᱸᱜᱲᱟᱹᱣ ᱴᱷᱤᱠ ᱠᱟᱱᱟ, ᱱᱤᱦᱟᱹᱛ ᱠᱟᱫᱮ ᱵᱚᱱ, ᱟᱵᱚ ᱴᱷᱮᱱ ᱚᱱᱟ ᱜᱮ ᱦᱤᱡᱩᱜ ᱠᱟᱱᱟ, ᱫᱮ ᱵᱚᱱ ᱪᱤᱠᱟᱹᱜ ᱢᱟᱵᱚᱱ, ᱨᱩᱣᱟᱹᱲᱚᱜ ᱢᱟᱵᱚᱱ᱾ ᱚᱱᱟᱛᱮ ᱢᱮᱱᱮᱫ ᱠᱟᱱᱟ, ᱟᱸᱡᱚᱢ ᱯᱮ ᱥᱮᱨᱢᱟ ᱠᱚ, ᱢᱮᱛᱟᱜ ᱢᱮ ᱜᱚᱴᱟ ᱫᱷᱟᱹᱨᱛᱤ ᱨᱮᱱ ᱠᱚ, ᱚᱱᱟ ᱢᱚᱛᱞᱚᱵ ᱫᱚ ᱦᱩᱭᱩᱜ ᱠᱟᱱᱟ᱾ ᱟᱫᱚ ᱱᱮᱜᱼᱮ ᱱᱤᱭᱟᱹ ᱜᱮ ᱨᱚᱲ ᱠᱟᱛᱮ ᱤᱧ ᱱᱚᱰᱮ ᱜᱮ ᱤᱧ ᱫᱚᱧ ᱢᱩᱪᱟᱹᱫ ᱮᱫ ᱠᱟᱱ, ᱢᱮᱱᱠᱷᱟᱱ ᱟᱫᱚ ᱱᱩᱠᱤᱱ ᱢᱮᱱᱟᱜ ᱠᱤᱱ, ᱟᱨᱦᱚᱸ ᱢᱟᱦᱟᱥᱚᱭ ᱠᱤᱱ, ᱩᱱᱠᱤᱱ ᱢᱮᱱᱟᱜ ᱠᱷᱟᱡ ᱩᱱᱠᱤᱱ ᱴᱷᱮᱡ ᱠᱷᱚᱡ ᱡᱩᱠᱛᱤᱜᱼᱟ᱾ ᱴᱷᱤᱠ ᱜᱮᱭᱟ, ᱟᱹᱰᱤ ᱢᱚᱡᱽ, ᱯᱟᱥᱴᱚᱨ ᱟᱵᱚᱭ ᱞᱟᱹᱭ ᱵᱩᱡᱷᱟᱹᱣᱟᱫ ᱵᱚᱱᱟ ᱛᱮᱦᱮᱧᱟᱜ ᱱᱚᱣᱟ ᱚᱠᱟᱴᱟᱜ ᱯᱟᱴ ᱨᱮᱭᱟᱜ᱾ ᱱᱚᱰᱮ ᱟᱵᱚ ᱵᱚᱱ ᱧᱮᱞᱮᱫ ᱠᱟᱱ ᱡᱮ ᱤᱥᱨᱟᱭᱮᱞ ᱦᱚᱲ ᱚᱠᱚᱭ ᱫᱚᱠᱚ ᱵᱷᱤᱸᱜᱲᱟᱹᱣ ᱟᱠᱟᱱ, ᱚᱸᱰᱮ ᱵᱤᱥᱮᱥ ᱠᱟᱭᱛᱮ ᱡᱮᱥᱟᱭᱟ ᱫᱚ ᱩᱱᱠᱩ ᱦᱚᱲ ᱴᱷᱮᱱ ᱱᱚᱣᱟ ᱩᱯᱨᱩᱢ ᱚᱠᱟᱴᱟᱜ ᱮ ᱩᱫᱩᱜ ᱮᱫ ᱠᱟᱱ ᱨᱮ, ᱡᱮ ᱩᱱᱠᱩ ᱫᱚᱠᱚ ᱵᱷᱤᱸᱜᱲᱟᱹᱣ ᱠᱟᱱᱟ, ᱤᱥᱥᱚᱨ ᱨᱮᱱ ᱦᱚᱲ ᱠᱟᱱᱟ ᱠᱚ, ᱢᱮᱱᱠᱷᱟᱱ ᱤᱥᱥᱚᱨ ᱨᱮᱱ ᱦᱚᱲ ᱞᱮᱠᱟ ᱫᱚ ᱪᱮᱠᱟ ᱵᱟᱠᱚ ᱪᱟᱞ ᱪᱚᱞᱚᱱᱮᱫ ᱠᱟᱱᱟ᱾ ᱟᱨ ᱚᱱᱟᱜᱮ ᱱᱚᱰᱮ ᱩᱫᱩᱜ ᱮᱫ ᱠᱟᱱᱟ᱾ ᱟᱨ ᱤᱥᱥᱚᱨ ᱫᱚ ᱱᱚᱰᱮ ᱚᱠᱟᱴᱟᱜ ᱵᱚᱱ ᱟᱸᱡᱚᱢ ᱠᱮᱫ ᱱᱤᱛ ᱧᱚᱜ ᱜᱮ, ᱡᱮ ᱥᱟᱹᱠᱷᱤ ᱫᱚᱦᱚ ᱠᱮᱫᱮᱭᱟ ᱚᱠᱚᱭ? ᱜᱚᱦᱟ ᱫᱚ ᱚᱠᱚᱭ ᱫᱚᱦᱚ ᱠᱮᱫᱮᱭᱟ? ᱥᱮᱨᱢᱟ ᱟᱨ ᱚᱛ ᱜᱚᱦᱟᱭ ᱫᱚᱦᱚ ᱠᱮᱫᱮᱭᱟ᱾ ᱛᱮᱦᱮᱧ ᱟᱵᱚ ᱦᱚᱸ ᱤᱥᱥᱚᱨ ᱛᱩᱞᱩᱡ ᱚᱠᱟᱴᱟᱜ ᱵᱚᱱ ᱵᱟᱸᱫᱷᱟᱣᱮᱫ ᱠᱟᱱ ᱵᱚᱱᱫᱚᱵᱚᱥ, ᱚᱱᱟ ᱨᱮᱱ ᱫᱚ ᱪᱮᱠᱟ? ᱤᱥᱥᱚᱨ ᱫᱚ ᱜᱚᱴᱟ ᱫᱷᱟᱹᱨᱛᱤ ᱜᱮ ᱪᱮᱠᱟ? ᱱᱚᱣᱟ ᱨᱮᱱ ᱜᱚᱦᱟᱭ ᱫᱚᱦᱚᱭᱮᱫ ᱠᱟᱱᱟ᱾ ᱢᱮᱱᱠᱷᱟᱱ ᱟᱵᱚ ᱛᱤᱱᱨᱮ ᱚᱱᱟ ᱵᱚᱱᱫᱚᱵᱚᱥ ᱵᱚᱱ ᱵᱷᱤᱸᱜᱲᱟᱹᱣᱮᱫ ᱠᱟᱱᱟ, ᱥᱮ ᱚᱱᱟ ᱵᱚᱱᱫᱚᱵᱚᱥ ᱵᱚᱱ ᱨᱟᱹᱯᱩᱫ ᱮᱫ ᱠᱟᱱᱟ, ᱤᱥᱥᱚᱨ ᱫᱚ ᱟᱵᱚ ᱛᱟᱞᱟ ᱨᱮᱦᱚᱸ ᱪᱮᱠᱟ? ᱱᱚᱣᱟ ᱥᱮᱨᱢᱟ ᱟᱨ ᱫᱷᱟᱹᱨᱛᱤ ᱫᱚ ᱟᱵᱚ ᱛᱟᱞᱟᱨᱮ ᱪᱤᱠᱟᱹᱭᱟᱭ? ᱜᱚᱦᱟᱭᱟᱭ᱾ ᱟᱨ ᱚᱱᱟ ᱤᱭᱟᱹ ᱛᱮᱜᱮ ᱱᱚᱰᱮ ᱯᱟᱴ ᱨᱮᱭ ᱞᱟᱹᱭ ᱵᱚᱱ ᱠᱟᱱᱟ ᱡᱮ, "ᱟᱸᱡᱚᱢ ᱯᱮ ᱮ ᱥᱮᱨᱢᱟ ᱠᱚ᱾" ᱥᱮᱨᱢᱟ ᱠᱚᱫᱚ ᱟᱵᱚ ᱵᱤᱨᱩᱫᱽ ᱨᱮ ᱠᱟᱛᱷᱟᱭᱟ, ᱥᱮ ᱟᱵᱚ ᱵᱤᱨᱩᱫᱽ ᱨᱮᱭᱟᱜ ᱚᱠᱟᱴᱟᱜ ᱥᱟᱹᱡᱟᱹᱭ ᱵᱚᱱ ᱧᱟᱢ, ᱱᱚᱣᱟ ᱫᱚ ᱜᱚᱴᱟ ᱫᱷᱟᱹᱨᱛᱤ ᱟᱨ ᱥᱮᱨᱢᱟ ᱠᱷᱚᱱ ᱜᱮ ᱟᱵᱚ ᱫᱚ ᱱᱚᱣᱟ ᱫᱚᱵᱚᱱ ᱟᱸᱡᱚᱢᱮᱫ ᱠᱟᱱᱟ᱾ ᱛᱚ ᱱᱚᱣᱟ ᱜᱮ ᱤᱧ ᱠᱷᱟᱴᱚ ᱛᱮ ᱡᱩᱴᱤᱡ ᱟᱜ ᱫᱚ᱾ ᱟᱵᱚᱨᱮᱱ ᱯᱟᱥᱴᱚᱨ ᱟᱨ ᱢᱟᱦᱟᱥᱚᱭ ᱠᱤᱱ ᱟᱹᱰᱤ ᱥᱟᱨᱦᱟᱣ ᱤᱧ ᱮᱢᱟᱣᱠᱤᱱ ᱠᱟᱱᱟ, ᱪᱮᱫᱟᱜ ᱡᱮ ᱟᱹᱰᱤ ᱢᱚᱡᱽ ᱛᱮᱠᱤᱱ ᱜᱟᱞᱢᱟᱨᱟᱣ ᱵᱩᱡᱷᱟᱹᱣᱟᱫ ᱵᱚᱱᱟ᱾ ᱟᱫᱚ ᱫᱮᱞᱟ ᱞᱟᱦᱟ ᱥᱮᱫ ᱟᱨᱦᱚᱸ ᱵᱚᱱ ᱪᱟᱞᱟᱜᱼᱟ ᱥᱳᱢᱵᱟᱨ ᱦᱤᱞᱳᱜ ᱨᱮᱭᱟᱜ ᱯᱟᱴ ᱨᱮ᱾ ᱱᱚᱰᱮ ᱫᱚᱭ ᱢᱮᱱᱮᱫ ᱠᱟᱱᱟ ᱦᱤᱨᱠᱷᱟᱹᱣᱟᱜ ᱟᱹᱨᱤᱪᱟᱹᱞᱤ᱾ ᱟᱫᱚ ᱚᱠᱟᱴᱟᱜ ᱠᱟᱱᱟ ᱦᱤᱨᱠᱷᱟᱹᱣᱟᱜ ᱟᱹᱨᱤᱪᱟᱹᱞᱤ ᱫᱚ? ᱥᱮ ᱦᱤᱨᱠᱷᱟᱹᱣᱟᱜ ᱟᱹᱨᱤᱪᱟᱹᱞᱤ ᱵᱚᱱ ᱢᱮᱱ ᱞᱮᱠᱷᱟᱡ ᱫᱚ ᱪᱮᱫ ᱵᱚᱱ ᱪᱮᱫ ᱫᱟᱲᱮ ᱠᱮᱭᱟ? ᱱᱮᱦᱚᱨᱟᱭ ᱠᱟᱹᱱᱟᱹᱧ ᱟᱵᱚᱨᱮᱱ ᱢᱟᱦᱟᱥᱚᱭ ᱨᱚᱵᱮᱱ ᱦᱟᱸᱥᱫᱟᱜ ᱢᱮᱱᱟᱭᱟ, ᱡᱮᱢᱚᱱ ᱱᱮ ᱞᱟᱹᱭ ᱵᱩᱡᱷᱟᱹᱣ ᱵᱚᱱ᱾ ᱛᱚ, ᱟᱹᱰᱤ ᱥᱟᱨᱦᱟᱣ, ᱥᱟᱹᱨᱤᱜᱮ ᱟᱹᱰᱤ ᱢᱚᱡᱽ ᱠᱟᱛᱷᱟ ᱵᱚᱱ ᱪᱮᱫ ᱟᱹᱜᱩᱭᱮᱫ ᱠᱟᱱᱟ᱾ ᱟᱨ ᱛᱮᱦᱮᱧᱟᱜ ᱥᱳᱢᱵᱟᱨ ᱨᱮ ᱯᱟᱴ ᱨᱮᱵᱚᱱ ᱧᱮᱞ ᱞᱮᱠᱷᱟᱱ ᱚᱸᱰᱮ ᱢᱮᱱᱫᱟ ᱦᱤᱨᱠᱷᱟᱹᱣᱟᱜ ᱟᱹᱨᱤᱪᱟᱹᱞᱤ ᱠᱚ᱾ ᱛᱚ, ᱥᱟᱹᱨᱤᱜᱮ ᱤᱥᱨᱟᱭᱮᱞ ᱠᱚ ᱢᱩᱫᱽ ᱨᱮᱦᱚᱸ ᱱᱚᱣᱟ ᱠᱚ ᱵᱚᱱ ᱧᱮᱞ ᱠᱮᱫᱟ, ᱪᱮᱫ ᱞᱮᱠᱟ ᱠᱚ ᱩᱱᱠᱩ ᱫᱚᱠᱚ ᱤᱥᱚᱨᱟᱜ ᱵᱚᱱᱫᱚᱵᱚᱥ ᱠᱚ ᱜᱷᱟᱸᱡᱮᱲᱮᱱ ᱛᱮ ᱩᱱᱠᱩ ᱫᱚᱠᱚ ᱪᱤᱠᱟᱹᱭᱮᱱᱟ, ᱚᱱᱠᱟ ᱟᱹᱨᱤᱪᱟᱹᱞᱤ ᱨᱮᱠᱚ ᱞᱟᱦᱟ ᱤᱫᱤᱭᱮᱱᱟ ᱡᱮ ᱤᱥᱚᱨᱟᱜ ᱱᱚᱡᱚᱨ ᱨᱮᱫᱚ ᱚᱱᱟ ᱫᱚ ᱦᱤᱨᱠᱷᱟᱹᱣᱟᱜ ᱜᱮ ᱛᱟᱦᱮᱸ ᱠᱟᱱᱟ᱾ ᱟᱨ ᱱᱚᱣᱟ ᱜᱮᱵᱚᱱ ᱧᱮᱞ ᱞᱮᱠᱷᱟᱡ ᱡᱮᱥᱟᱭᱟ ᱨᱮ 1 ᱨᱮᱭᱟᱜ 10 ᱨᱮ ᱱᱚᱰᱮ ᱢᱮᱱᱫᱟ ᱚᱸᱰᱮ, "ᱯᱨᱚᱵᱷᱩᱣᱟᱜ ᱠᱟᱛᱷᱟ ᱟᱸᱡᱚᱢ ᱯᱮ, ᱮ ᱟᱯᱮ ᱥᱚᱫᱚᱢ ᱨᱮᱱ ᱪᱟᱞᱟᱣ ᱠᱚ, ᱟᱵᱚᱨᱮᱱ ᱤᱥᱚᱨᱟᱜ ᱪᱮᱪᱮᱫᱟᱜ ᱞᱩᱛᱩᱨ ᱛᱟᱭ ᱯᱮ, ᱮ ᱟᱯᱮ ᱜᱚᱢᱚᱨᱟ ᱨᱮᱱ ᱦᱚᱲ ᱠᱚ᱾" ᱛᱚ ᱚᱸᱰᱮ ᱵᱚᱱ ᱧᱮᱞ ᱞᱮᱠᱷᱟᱡ ᱪᱮᱫ ᱞᱮᱠᱟ ᱤᱥᱚᱨ ᱨᱮᱱ ᱭᱟ ᱯᱨᱚᱵᱷᱩ ᱨᱮᱱ ᱦᱚᱲ ᱠᱚ ᱤᱥᱚᱨᱟᱜ ᱠᱟᱛᱷᱟ ᱵᱟᱝ ᱟᱸᱡᱚᱢ ᱠᱟᱛᱮ ᱥᱮ ᱩᱱᱤᱭᱟᱜ ᱠᱟᱛᱷᱟ ᱞᱮᱠᱟ ᱦᱩᱠᱩᱢ ᱵᱟᱝ ᱵᱟᱛᱟᱣ ᱠᱟᱛᱮ ᱵᱚᱱ ᱧᱮᱞ ᱞᱮᱠᱷᱟᱡ ᱚᱠᱟ ᱛᱤ ᱛᱮ ᱩᱱᱠᱩ ᱫᱚᱠᱚ ᱤᱥᱚᱨ ᱫᱟᱲᱮ ᱠᱚ ᱮᱢᱟᱭ ᱠᱟᱱ ᱛᱟᱦᱮᱸᱫ, ᱚᱠᱟ ᱛᱤ ᱛᱮ ᱩᱱᱠᱩ ᱫᱚᱠᱚ ᱤᱥᱚᱨ ᱴᱷᱮᱡ ᱛᱤ ᱨᱟᱠᱟᱵ ᱠᱟᱛᱮ ᱩᱱᱤ ᱴᱷᱮᱱ ᱠᱚ ᱠᱚᱭ ᱡᱚᱝ ᱠᱟᱱ ᱛᱟᱦᱮᱸᱫ, ᱚᱱᱟ ᱛᱤ ᱫᱚ ᱟᱭᱢᱟ ᱞᱮᱠᱟᱱᱟᱜ ᱢᱮᱱᱫᱟ ᱢᱟᱭᱟᱢ ᱛᱮ ᱯᱮᱨᱮᱡ ᱠᱟᱱ ᱛᱟᱦᱮᱱᱟ᱾ ᱟᱨ ᱩᱱᱠᱩᱣᱟᱜ ᱡᱮ ᱡᱤᱭᱚᱱ ᱛᱟᱦᱮᱸ ᱞᱮᱱ ᱛᱟᱠᱚ, ᱩᱱᱠᱩᱣᱟᱜ ᱫᱚ ᱡᱤᱭᱚᱱ ᱤᱥᱚᱨᱟᱜ ᱵᱚᱱᱫᱚᱵᱚᱥ ᱞᱮᱠᱟ ᱫᱚ ᱵᱟᱝ ᱛᱟᱦᱮᱸ ᱞᱮᱱᱟ᱾ ᱠᱤᱪᱷᱩ ᱩᱱᱠᱩ ᱫᱚ ᱟᱹᱨᱤᱪᱟᱹᱞᱤ ᱞᱮᱠᱟ ᱩᱱᱠᱩ ᱫᱚᱠᱚ ᱵᱚᱱᱫᱚᱵᱚᱥ, ᱟᱠᱚᱣᱟᱜ ᱵᱚᱱᱫᱚᱵᱚᱥ ᱞᱮᱠᱟ ᱩᱱᱠᱩ ᱫᱚ ᱟᱹᱨᱤᱪᱟᱹᱞᱤ ᱠᱟᱱ ᱢᱮᱱᱛᱮ ᱩᱱᱠᱩ ᱫᱚᱠᱚ ᱫᱟᱲᱮᱭᱟᱜ ᱠᱟᱱ ᱛᱟᱦᱮᱱᱟ ᱟᱨ ᱤᱥᱚᱨ ᱴᱷᱮᱱ ᱠᱚ ᱠᱚᱭ ᱡᱚᱝ ᱠᱟᱱ ᱛᱟᱦᱮᱱᱟ᱾ ᱟᱨ ᱱᱚᱣᱟ ᱫᱚᱵᱚᱱ ᱧᱮᱞ ᱞᱮᱠᱷᱟᱡ ᱩᱱᱠᱩ ᱫᱚ ᱢᱚᱱ ᱠᱷᱟᱹᱱᱫᱽᱨᱤ ᱫᱚ ᱤᱥᱚᱨ ᱴᱷᱮᱱ ᱫᱚ ᱵᱟᱠᱚ ᱦᱤᱡᱩᱜ ᱠᱟᱱ ᱛᱟᱦᱮᱱᱟ᱾ ᱚᱱᱟᱜᱮ ᱟᱨ ᱵᱚᱱ ᱧᱮᱞ ᱞᱮᱠᱷᱟᱡ ᱡᱮᱥᱟᱭᱟ ᱨᱮᱭᱟᱜ ᱜᱮ 1 ᱨᱮᱭᱟᱜ 15 ᱵᱚᱱ ᱯᱟᱲᱦᱟᱣ ᱞᱮᱠᱷᱟᱱ ᱫᱚ ᱟᱹᱰᱤ ᱢᱚᱡᱽ ᱮ ᱞᱟᱹᱭ ᱵᱚᱱ ᱠᱟᱱᱟ, "ᱟᱯᱮᱭᱟᱜ ᱛᱤ ᱯᱮ ᱟᱛᱟᱝ ᱨᱮ ᱤᱧ ᱫᱚ ᱤᱧᱟᱜ ᱢᱮᱫ ᱤᱧ ᱵᱮᱫᱟ, ᱟᱹᱰᱤ ᱯᱮ ᱠᱚᱭ ᱞᱮ ᱨᱮ ᱦᱚᱸ ᱤᱧ ᱫᱚ ᱵᱟᱝ ᱜᱤᱧ ᱟᱸᱡᱚᱢ ᱛᱟᱯᱮᱭᱟ᱾ ᱟᱯᱮᱭᱟᱜ ᱛᱤ ᱠᱚ ᱫᱚ ᱢᱟᱭᱟᱢ ᱛᱮ ᱴᱷᱚᱠ ᱵᱚᱠᱟᱣ ᱟᱠᱟᱱᱟ᱾" ᱱᱚᱰᱮ ᱵᱚᱱ ᱧᱮᱞ ᱫᱟᱲᱮᱭᱟᱜ ᱠᱟᱱᱟ, ᱥᱟᱹᱨᱤᱜᱮ ᱥᱚᱥᱛᱚᱨ ᱨᱮᱭᱟᱜ ᱠᱟᱛᱷᱟ ᱱᱚᱰᱮ ᱟᱵᱚ ᱞᱟᱹᱭ ᱵᱚᱱ ᱠᱟᱱᱟ ᱠᱤ ᱟᱵᱚ ᱨᱮ ᱡᱤᱭᱚᱱ ᱨᱮᱦᱚᱸ ᱤᱥᱚᱨ ᱵᱚᱱ ᱪᱤᱠᱟᱹᱭ ᱫᱮᱭᱟ, ᱩᱱᱤ ᱵᱚᱱ ᱫᱟᱲᱮ ᱵᱚᱱ ᱮᱢᱟᱭ ᱠᱟᱱ ᱜᱮᱭᱟ᱾ ᱞᱮᱠᱤᱱ ᱪᱮᱫ ᱞᱮᱠᱟᱱ ᱫᱟᱲᱮ ᱵᱚᱱ ᱮᱢᱟᱭ ᱠᱟᱱᱟ? ᱪᱮᱫ ᱤᱥᱚᱨᱟᱜ ᱥᱟᱱᱟ ᱞᱮᱠᱟ ᱥᱮ ᱤᱥᱚᱨᱟᱜ ᱡᱮ ᱯᱚᱱᱛᱷᱟ ᱨᱮᱱᱟᱜ ᱚᱱᱟ ᱞᱮᱠᱟ ᱟᱜᱟᱨ ᱡᱮᱥᱟᱭᱟ 1 ᱨᱮᱭᱟᱜ 10 ᱠᱷᱚᱱ 17 ᱫᱷᱟᱹᱵᱤᱡ ᱵᱚᱱ ᱯᱟᱲᱦᱟᱣ ᱞᱮᱠᱷᱟᱱ ᱟᱹᱰᱤ ᱢᱚᱡᱽ ᱚᱸᱰᱮ ᱢᱮᱱᱫᱟ, ᱟᱵᱚ ᱫᱚ ᱪᱤᱠᱟᱹᱭᱱᱟ, ᱟᱵᱚᱣᱟᱜ ᱟᱹᱨᱤᱪᱟᱹᱞᱤ ᱞᱮᱠᱟ, ᱟᱵᱚ ᱪᱮᱫ ᱞᱮᱠᱟ ᱵᱚᱱ ᱡᱩᱛ ᱵᱚᱱ ᱵᱩᱡᱷᱟᱹᱣ ᱮᱫᱟ, ᱟᱵᱚ ᱪᱮᱫ ᱞᱮᱠᱟ ᱵᱚᱱ ᱦᱩᱫᱤᱥ ᱠᱟᱱᱟ, ᱚᱱᱟ ᱞᱮᱠᱟ ᱵᱚᱱ ᱤᱭᱟᱹᱭᱮᱫᱟ, ᱤᱥᱚᱨᱟᱜ ᱵᱚᱱᱫᱳᱵᱚᱥ ᱞᱮᱠᱟ ᱫᱚ ᱵᱟᱝ᱾ ᱟᱨ ᱚᱸᱰᱮ ᱚᱱᱟᱜᱮ ᱢᱮᱱᱫᱟ, ᱡᱩᱫᱤ ᱟᱵᱚ ᱵᱚᱱ ᱪᱤᱠᱟᱹᱭᱮᱫᱟ, ᱢᱤᱫ ᱦᱚᱲ ᱵᱤᱨᱳᱫᱷ ᱨᱮᱵᱚᱱ ᱪᱤᱠᱟᱹᱭᱮᱫᱟ, ᱮᱴᱟᱜ ᱦᱚᱲᱟᱜ ᱵᱤᱨᱳᱫᱷ ᱨᱮᱵᱚᱱ ᱠᱟᱹᱭᱮᱫ ᱠᱟᱱ ᱠᱷᱟᱱ ᱫᱚ, ᱢᱮᱱᱫᱟᱭ, ᱯᱨᱚᱵᱷᱩ ᱵᱤᱨᱳᱫᱷ ᱨᱮᱵᱚᱱ ᱠᱟᱹᱭᱮᱫᱟ᱾ ᱟᱨ ᱚᱱᱠᱟᱜᱮ ᱡᱮᱥᱟᱭᱟ ᱨᱮ 58 ᱨᱮ 3 ᱟᱨ 4 ᱨᱮᱵᱚᱱ ᱧᱮᱞ ᱠᱷᱟᱱ ᱩᱯᱟᱹᱥ ᱵᱤᱨᱳᱫᱷ ᱨᱮ ᱚᱞ ᱟᱠᱟᱱᱟ᱾ ᱟᱨ ᱩᱯᱟᱹᱥ ᱦᱚᱸ, ᱟᱵᱚ ᱩᱯᱟᱹᱥ ᱦᱚᱸ ᱪᱮᱫ ᱞᱮᱠᱟ, ᱟᱵᱚ ᱢᱮᱱᱠᱷᱟᱱ ᱫᱚ ᱦᱚᱲ ᱠᱚ ᱩᱯᱟᱹᱥ ᱛᱮ ᱤᱧ ᱩᱯᱟᱹᱥᱟ᱾ ᱚᱱᱟ ᱫᱚ ᱟᱹᱨᱤᱪᱟᱹᱞᱤ, ᱢᱟᱱᱣᱟ ᱠᱚᱣᱟᱜ ᱥᱚᱢᱟᱡᱽ ᱪᱮᱫ ᱞᱮᱠᱟ ᱪᱮᱫ ᱵᱚᱱ ᱠᱟᱱᱟ, ᱚᱱᱟ ᱞᱮᱠᱟ ᱵᱚᱱ ᱪᱟᱞᱟᱣ ᱠᱷᱚᱡᱽ ᱠᱷᱟᱱ ᱫᱚ ᱵᱟᱝ ᱜᱮ ᱦᱩᱭᱩᱜᱼᱟ᱾ ᱚᱱᱟ ᱫᱚ ᱤᱥᱚᱨᱟᱜ ᱥᱟᱱᱟ ᱞᱮᱠᱟ ᱫᱚ ᱵᱟᱝ᱾ ᱚᱱᱟ ᱫᱚ ᱢᱮᱱᱠᱷᱟᱱ ᱫᱚ ᱟᱵᱚ ᱟᱯᱱᱟᱨ ᱛᱮᱵᱚᱱ ᱪᱤᱠᱟᱹᱭᱮᱫᱟ, ᱟᱵᱚ ᱵᱚᱱ ᱟᱹᱨᱤᱪᱟᱹᱞᱤ ᱵᱚᱱ ᱵᱮᱱᱟᱣ ᱡᱚᱝ ᱠᱟᱱᱟ ᱟᱨ ᱤᱥᱚᱨ ᱵᱚᱱ ᱨᱟᱹᱥᱠᱟᱹ ᱦᱚᱪᱚᱭ ᱠᱷᱚᱡᱽ ᱠᱟᱱᱟ᱾ ᱛᱚ ᱚᱱᱟᱜᱮ ᱢᱮᱱᱫᱟ, ᱚᱱᱟ ᱞᱟᱹᱜᱤᱫ ᱟᱹᱰᱤ ᱢᱚᱡᱽ ᱱᱤᱭᱟᱹ ᱫᱚ ᱢᱟ ᱥᱟᱵᱟᱛ ᱯᱟᱴ ᱡᱮᱥᱟᱭᱟ ᱚᱲᱟᱜ ᱛᱮᱵᱚᱱ ᱧᱮᱞ ᱮᱫᱟ ᱠᱤ ᱟᱵᱚ ᱛᱮᱜᱮ ᱨᱩᱣᱟᱹᱲ ᱡᱟᱹᱨᱩᱲ ᱠᱟᱱ ᱛᱟᱵᱚᱱᱟ᱾ ᱟᱨ ᱱᱚᱰᱮ ᱟᱨᱦᱚᱸᱭ ᱢᱮᱱᱫᱟ, ᱱᱚᱰᱮ ᱛᱤᱱ ᱥᱚᱢᱚᱭ ᱤᱥᱚᱨᱟᱜ ᱡᱮ ᱵᱚᱱᱫᱳᱵᱚᱥ ᱛᱟᱦᱮᱸ ᱞᱮᱱ, ᱩᱱᱠᱩ ᱫᱚᱠᱚ ᱪᱤᱠᱟᱹᱜ ᱠᱟᱱ ᱛᱟᱦᱮᱱᱟ, ᱚᱱᱟ ᱞᱮᱠᱟ ᱜᱮ ᱩᱱᱠᱩ ᱫᱚᱠᱚ ᱪᱟᱞᱟᱜ ᱠᱟᱱ ᱛᱟᱦᱮᱱᱟ᱾ ᱪᱮᱫ? ᱩᱱᱠᱩᱣᱟᱜ ᱫᱚ ᱟᱠᱚᱣᱟᱜ ᱟᱹᱨᱤᱪᱟᱹᱞᱤ ᱞᱮᱠᱟᱛᱮ ᱠᱚᱭ ᱡᱚᱝ ᱥᱮ ᱜᱤᱨᱡᱟᱹ ᱚᱲᱟᱜ ᱦᱚᱸᱠᱚ ᱪᱟᱞᱟᱜ ᱠᱟᱱ ᱛᱟᱦᱮᱱᱟ᱾ ᱡᱮᱥᱮ ᱱᱮᱛᱟᱨ ᱦᱚᱸ ᱵᱚᱱ ᱧᱮᱞᱟ, ᱥᱟᱵᱟᱛ ᱫᱤᱱ ᱵᱚᱱ ᱦᱤᱡᱩᱜ ᱠᱟᱱᱟ, ᱪᱮᱫ ᱠᱟᱱ ᱛᱟᱵᱚᱱᱟ ᱚᱱᱟ ᱫᱚ? ᱜᱤᱨᱡᱟᱹ ᱡᱤᱨᱟᱹᱜ ᱢᱟᱦᱟ ᱫᱤᱱ ᱠᱟᱱ ᱛᱟᱵᱚᱱᱟ᱾ ᱚᱱᱟ ᱞᱟᱹᱜᱤᱫ ᱟᱵᱚ ᱫᱚ ᱪᱮᱫ ᱵᱚᱱ ᱪᱮᱫ ᱡᱚᱝ ᱠᱟᱱᱟ, ᱚᱱᱟ ᱞᱮᱠᱟ ᱵᱚᱱ ᱪᱟᱞᱟᱜ ᱨᱮᱭᱟᱜ ᱵᱚᱱ ᱠᱩᱨᱩᱢᱩᱴᱩᱭᱮᱫᱟ᱾ ᱵᱤᱪ ᱠᱚ ᱟᱵᱚᱣᱟᱜ ᱢᱚᱱᱮ ᱛᱮ ᱤᱥᱚᱨ ᱴᱷᱮᱱ ᱫᱚ ᱵᱟᱵᱚᱱ ᱦᱤᱡᱩᱜ ᱠᱟᱱᱟ ᱥᱮ ᱵᱟᱵᱚᱱ ᱫᱟᱲᱮ ᱡᱚᱱᱚᱜ ᱠᱟᱱᱟ, ᱟᱵᱚ ᱟᱵᱚᱣᱟᱜ ᱡᱤᱭᱚᱱ ᱵᱟᱵᱚᱱ ᱫᱟᱲᱮ ᱫᱟᱲᱮᱭᱟᱜ ᱠᱟᱱᱟ᱾ ᱚᱱᱠᱟᱜᱮ ᱤᱥᱨᱟᱭᱮᱞᱤ ᱥᱚᱢᱟᱡᱽ ᱨᱮᱦᱚᱸ ᱤᱥᱨᱟᱭᱮᱞ ᱨᱤᱱ ᱛᱤᱱᱟᱹᱜ ᱠᱚ ᱛᱟᱦᱮᱸ ᱞᱮᱱ, ᱤᱥᱚᱨ ᱴᱷᱮᱱ ᱠᱚ ᱪᱤᱠᱟᱹᱭᱮᱱᱟ, ᱩᱱᱠᱩ ᱫᱚ ᱫᱟᱲᱮ ᱠᱚ ᱮᱢ ᱤᱫᱤᱭᱮᱫ ᱠᱟᱱ ᱛᱟᱦᱮᱱᱟ, ᱥᱮ ᱚᱱᱠᱟᱜᱮ ᱟᱠᱚᱣᱟᱜ ᱡᱤᱭᱚᱱ ᱤᱥᱚᱨ ᱴᱷᱮᱱ ᱠᱚ ᱟᱹᱜᱩᱭ ᱞᱟᱹᱜᱤᱫ ᱩᱯᱟᱹᱥᱮᱫ ᱠᱟᱱ ᱛᱟᱦᱮᱱᱟ᱾ ᱮᱱᱦᱚᱸ ᱩᱱᱠᱩᱣᱟᱜ ᱢᱚᱱᱮ ᱫᱚ ᱟᱹᱰᱤ ᱥᱟᱺᱜᱤᱧ ᱜᱮ ᱛᱟᱦᱮᱱ ᱠᱟᱱ ᱛᱟᱠᱚᱣᱟ᱾ ᱟᱨ ᱱᱚᱰᱮ ᱵᱚᱱ ᱯᱟᱲᱦᱟᱣ ᱞᱮᱱᱠᱷᱟᱱ ᱡᱮᱥᱟᱭᱟ ᱨᱮᱭᱟᱜ ᱜᱮ 16:17 ᱨᱮ ᱢᱮᱱᱫᱟ, ᱩᱢ ᱥᱟᱯᱷᱟᱜ ᱯᱮ, ᱟᱹᱨᱩᱵ ᱥᱟᱯᱷᱟ, ᱢᱮᱱᱫᱟ, ᱥᱟᱯᱷᱟᱜ ᱯᱮ, ᱟᱯᱮᱭᱟᱜ ᱠᱟᱹᱢᱤ ᱠᱚ ᱨᱮᱭᱟᱜ ᱵᱟᱹᱲᱤᱡ ᱛᱮᱫ ᱛᱮ ᱚᱪᱚᱜᱚᱜ ᱯᱮ, ᱤᱧᱟᱹᱜ ᱢᱮᱫ ᱥᱟᱢᱟᱝ ᱠᱷᱚᱱ ᱵᱟᱹᱲᱤᱡ ᱠᱟᱹᱢᱤ ᱫᱚ ᱵᱟᱹᱜᱤ ᱯᱮ᱾ ᱢᱮᱱᱫᱟ, ᱵᱷᱟᱹᱜᱤᱭᱟᱜ ᱠᱟᱹᱢᱤ ᱪᱮᱫ ᱡᱚᱝ ᱯᱮ, ᱦᱚᱠ ᱵᱤᱪᱟᱹᱨ ᱧᱟᱢ ᱵᱟᱲᱟᱭ ᱯᱮ᱾ ᱡᱟᱭ ᱡᱩᱞᱩᱜ ᱢᱮ, ᱟᱥᱚᱱᱚᱜ ᱯᱮ᱾ ᱟᱨ ᱢᱮᱱᱫᱟ, ᱴᱩᱣᱟᱹᱨ ᱟᱢᱨᱩ ᱠᱚ ᱨᱚᱲ ᱫᱚᱠ ᱯᱮ, ᱟᱨ ᱨᱟᱺᱰᱤ ᱫᱩᱠᱷᱟᱹᱞᱤ ᱠᱚ ᱛᱤᱸᱜᱩ ᱜᱚᱲᱚ ᱠᱚᱯᱮ᱾ ᱛᱚ ᱱᱚᱰᱮ ᱟᱥᱚᱞ ᱫᱚ ᱢᱮᱱᱫᱟ ᱩᱢ ᱥᱟᱯᱷᱟᱜ᱾ ᱪᱤᱠᱟ ᱛᱮᱵᱚᱱ ᱩᱢ ᱥᱟᱯᱷᱟᱜᱼᱟ? ᱛᱤᱱ ᱥᱚᱢᱚᱭ ᱟᱵᱚ ᱪᱤᱠᱟ ᱟᱵᱚ ᱢᱚᱱ ᱠᱷᱟᱹᱱᱫᱽᱨᱤᱝ ᱠᱷᱚᱱ ᱤᱥᱥᱚᱨ ᱴᱷᱮᱱ ᱵᱟᱵᱚ ᱟᱞᱟᱭ ᱞᱮᱱᱠᱷᱟᱱ, ᱵᱟᱵᱚ ᱫᱟᱲᱮ ᱞᱮᱱᱠᱷᱟᱱ, ᱩᱱᱤᱭᱟᱜ ᱦᱩᱠᱩᱢ ᱞᱮᱠᱟ ᱥᱮ ᱩᱱᱤᱭᱟᱜ ᱟᱹᱱ ᱞᱮᱠᱟ᱾ ᱟᱨ ᱱᱚᱰᱮ ᱡᱮᱥᱮ ᱵᱚᱱ ᱧᱮᱞ ᱫᱟᱲᱮᱭᱟᱜ ᱠᱟᱱᱟ ᱠᱤ ᱡᱮᱥᱟᱭᱟ 1 ᱨᱮᱭᱟᱜ 10 ᱨᱮᱵᱚᱱ ᱯᱟᱲᱦᱟᱣ ᱞᱮᱱᱠᱷᱟᱱ ᱡᱮ KJV version ᱫᱚᱭ ᱢᱮᱱᱫᱟ ᱚᱸᱰᱮ ᱫᱚ ᱟᱹᱱ ᱞᱩᱛᱩᱨ ᱛᱟᱭ ᱯᱮ᱾ ᱟᱨ NIV ᱦᱚᱛᱮ ᱛᱮ ᱯᱟᱥᱮᱡ ᱱᱚᱰᱮ ᱵᱚᱱ ᱟᱵᱟᱨ ᱥᱟᱱᱛᱟᱞᱤ ᱵᱟᱭᱵᱮᱞ ᱨᱮ ᱢᱮᱱᱟᱜ ᱛᱮ ᱚᱸᱰᱮ ᱫᱚ ᱪᱤᱪᱤᱫ ᱟᱜ ᱮ ᱢᱮᱱ ᱟᱠᱟᱫᱼᱟ᱾ ᱛᱚ ᱱᱚᱣᱟ ᱟᱹᱱ ᱵᱟᱛᱟᱣ ᱦᱚᱸ ᱟᱹᱰᱤ ᱡᱟᱹᱨᱩᱲ ᱠᱟᱱ ᱛᱟᱵᱚᱱᱟ᱾ ᱟᱹᱱ ᱵᱚᱱ ᱵᱟᱛᱟᱣ ᱞᱮᱠᱷᱟᱡ ᱜᱮ ᱛᱚᱵᱮ ᱱᱟᱠᱷᱟᱡ ᱜᱮ ᱤᱥᱥᱚᱨ ᱥᱮᱫ ᱵᱚᱱ ᱢᱚᱡᱽ ᱞᱮᱠᱟ ᱛᱮᱵᱚᱱ ᱢᱚᱦᱰᱟᱜᱼᱟ᱾ ᱟᱫᱚ ᱱᱚᱣᱟ ᱨᱮ ᱟᱨᱦᱚᱸᱧ ᱱᱮᱦᱚᱨᱚᱜ ᱠᱟᱱᱟ, ᱟᱵᱚ ᱴᱷᱮᱱ ᱢᱚᱦᱟᱥᱚᱭ ᱢᱮᱱᱟᱜ ᱠᱤᱱᱟ, ᱯᱟᱥᱴᱚᱨ ᱢᱮᱱᱟᱭᱟ, ᱱᱚᱣᱟ ᱨᱮᱠᱤᱱ ᱡᱩᱴᱤᱡᱟᱜ ᱵᱚᱱ ᱛᱷᱚᱲᱟ ᱜᱟᱱ᱾ ᱵᱚᱱ ᱪᱮᱪᱮᱫ ᱠᱟᱱᱟ ᱦᱤᱨᱠᱷᱟᱹᱣᱟᱜ ᱟᱹᱨᱤᱪᱟᱹᱞᱤ ᱠᱚ ᱢᱮᱱᱛᱮ᱾ ᱧᱮᱞ ᱞᱮᱠᱷᱟᱱ ᱵᱚᱱ ᱤᱥᱥᱚᱨ ᱵᱟᱵᱟ ᱜᱮ ᱱᱚᱣᱟ ᱠᱚᱫᱚᱭ ᱮᱢ ᱟᱠᱟᱱᱟ, ᱢᱮᱱᱠᱷᱟᱱ ᱱᱚᱣᱟ ᱫᱚ ᱢᱟᱱᱣᱟ ᱜᱮᱠᱚ ᱪᱤᱠᱟ ᱦᱚᱪᱚ ᱠᱮᱫᱟ, ᱱᱚᱣᱟ ᱫᱚ ᱦᱤᱨᱠᱷᱟᱹᱣᱟᱜ ᱠᱚ ᱦᱩᱭ ᱦᱚᱪᱚ ᱠᱮᱫᱟ᱾ ᱪᱮᱫ ᱞᱮᱠᱟᱛᱮ ᱦᱩᱭᱱᱟ ᱦᱤᱨᱠᱷᱟᱹᱣᱟᱜ ᱫᱚ? ᱮᱱᱛᱮ ᱤᱥᱥᱚᱨᱟᱜ ᱢᱮᱱ ᱡᱚᱝ ᱞᱮᱠᱟ ᱱᱩᱠᱩ ᱫᱚ ᱵᱟᱠᱚ ᱠᱟᱹᱢᱤ ᱞᱮᱫᱟ᱾ ᱫᱟᱲᱮ ᱠᱚ ᱥᱟᱢᱟᱝ ᱠᱮᱫᱟ, ᱫᱮᱣᱟ ᱥᱮᱣᱟ ᱠᱚ ᱠᱟᱹᱢᱤ ᱠᱮᱫᱟ, ᱥᱮ ᱥᱟᱱᱟᱢᱟᱜ ᱠᱚ ᱪᱤᱠᱟᱹ, ᱢᱮᱱᱠᱷᱟᱱ ᱩᱱᱠᱩᱣᱟᱜ ᱢᱚᱱ ᱚᱱᱛᱚᱨ ᱫᱚ ᱤᱥᱥᱚᱨ ᱠᱷᱚᱱ ᱥᱟᱺᱜᱤᱧ ᱜᱮ ᱛᱟᱦᱮᱸ ᱠᱟᱱᱟ᱾ ᱡᱮᱞᱮᱠᱟ ᱢᱮᱱᱮᱫ ᱠᱟᱱᱟ, ᱩᱯᱟᱹᱥ ᱫᱤᱱ ᱠᱚᱨᱮ ᱟᱯᱮᱭᱟᱜ ᱦᱟᱹᱸᱥ ᱜᱮᱯᱮ ᱧᱟᱢ ᱵᱟᱲᱟᱭᱟ᱾ ᱩᱯᱟᱹᱥ ᱢᱟᱠᱚ ᱩᱯᱟᱹᱥᱮᱫ ᱠᱟᱱ ᱜᱮ, ᱟᱨ ᱠᱚ ᱞᱟᱹᱭ ᱥᱚᱫᱚᱨᱮᱫ ᱠᱟᱱ ᱜᱮ ᱦᱚᱲ ᱴᱷᱮᱡ, ᱢᱮᱱᱠᱷᱟᱱ ᱩᱱᱠᱩ ᱫᱚ ᱪᱮᱫ ᱞᱟᱹᱜᱤᱫ? ᱟᱠᱚᱣᱟᱜ ᱦᱟᱹᱸᱥ ᱞᱟᱹᱜᱤᱫ᱾ ᱢᱤᱫᱴᱮᱡ ᱢᱟᱱᱮ ᱱᱚᱣᱟ ᱫᱚ ᱧᱮᱞ ᱦᱚᱪᱚ ᱞᱟᱹᱜᱤᱫ ᱵᱚᱱ ᱢᱮᱱ ᱠᱮᱭᱟ᱾ ᱟᱨ ᱯᱮ ᱩᱯᱟᱹᱥ ᱮᱫᱟ ᱮᱠᱮᱱ ᱡᱷᱚᱜᱽᱲᱟ ᱟᱨ ᱨᱮᱴᱮ ᱯᱮᱴᱮ ᱞᱟᱹᱜᱤᱫ᱾ ᱱᱚᱣᱟ ᱦᱚᱸ ᱯᱩᱥᱴᱟᱹᱣ ᱜᱮ ᱱᱚᱰᱮ ᱥᱚᱥᱛᱚᱨᱮ ᱢᱮᱱᱮᱫ ᱠᱟᱱᱟ, ᱵᱚᱞᱮ ᱩᱯᱟᱹᱥᱮᱫ ᱠᱟᱱ ᱜᱮᱭᱟ ᱠᱚ ᱴᱷᱤᱠ ᱜᱮ, ᱢᱮᱱᱠᱷᱟᱱ ᱚᱱᱟ ᱠᱟᱹᱢᱤ ᱛᱮ, ᱟᱠᱚᱣᱟᱜ ᱪᱚᱞᱚᱱ ᱛᱮ ᱚᱱᱟ ᱫᱚ ᱵᱟᱝ ᱡᱩᱨᱤᱜ ᱠᱟᱱᱟ᱾ ᱟᱨ ᱚᱱᱟ ᱞᱮᱠᱟᱛᱮ ᱱᱚᱣᱟ ᱵᱚᱱ ᱢᱮᱱ ᱠᱮᱭᱟ, ᱱᱚᱣᱟ ᱟᱹᱨᱤᱪᱟᱹᱞᱤ ᱪᱤᱠᱟᱹᱭᱮᱱᱟ? ᱦᱤᱨᱠᱷᱟᱹᱣᱟᱜ ᱦᱩᱭᱱᱟ, ᱤᱥᱥᱚᱨ ᱵᱤᱨᱳᱫᱷ ᱦᱩᱭᱱᱟ᱾ ᱡᱟᱵᱠᱤ ᱱᱚᱣᱟ ᱫᱚ ᱤᱥᱥᱚᱨ ᱜᱮ ᱮᱢ ᱟᱠᱟᱱᱟ ᱱᱚᱣᱟ ᱫᱚ᱾ ᱡᱮᱢᱚᱱ ᱱᱚᱣᱟ ᱟᱹᱨᱤᱪᱟᱹᱞᱤ ᱦᱚᱛᱮᱛᱮ ᱢᱟᱱᱣᱟ ᱫᱚ ᱤᱥᱥᱚᱨ ᱛᱩᱞᱩᱡ ᱠᱚ ᱡᱚᱲᱟᱣ ᱟᱨ ᱠᱚ ᱠᱟᱡᱟᱠᱚᱜ᱾ ᱢᱮᱱᱠᱷᱟᱱ ᱪᱮᱫ ᱠᱚ ᱪᱤᱠᱟᱹ ᱠᱮᱫᱟ ᱢᱟᱱᱣᱟ ᱫᱚ? ᱦᱤᱨᱠᱷᱟᱹᱣᱟᱜ ᱠᱚ ᱦᱩᱭ ᱦᱚᱪᱚ ᱠᱮᱫᱟ, ᱢᱮᱛᱟᱜ ᱢᱮ ᱤᱥᱥᱚᱨ ᱠᱷᱚᱡ ᱱᱚᱣᱟ ᱦᱚᱛᱮᱛᱮ ᱵᱚ ᱥᱟᱺᱜᱤᱧ᱾ ᱦᱮᱸ, ᱢᱮᱱᱮᱫ ᱠᱟᱱᱟ ᱱᱚᱰᱮ ᱤᱥᱥᱚᱨᱟᱜ ᱢᱚᱱᱮ ᱡᱚᱝ ᱞᱮᱠᱟ ᱫᱚ ᱵᱟᱠᱚ ᱫᱮᱵᱟ ᱥᱮᱵᱟ ᱞᱮᱫᱟ, ᱟᱨ ᱦᱚᱲ ᱠᱚ ᱴᱷᱮᱱ ᱩᱫᱩᱜᱚᱜ ᱞᱟᱹᱜᱤᱫ ᱜᱮᱠᱚ ᱩᱯᱟᱹᱥ ᱠᱮᱫᱟ ᱟᱨ ᱠᱚ ᱠᱩᱨᱩᱢᱩᱴᱩ ᱠᱮᱫᱟ᱾ ᱮᱠᱮᱱ ᱵᱟᱦᱨᱮ ᱧᱮᱞᱚᱜ ᱥᱮ ᱩᱫᱩᱜᱚᱜ ᱜᱮᱯᱮ ᱵᱟᱰᱟᱭᱟ, ᱢᱮᱱᱠᱷᱟᱱ ᱟᱯᱮᱭᱟᱜ ᱢᱚᱱ ᱠᱚᱫᱚ ᱵᱟᱹᱲᱤᱡ ᱜᱮᱛᱟ ᱯᱮᱭᱟ᱾ ᱛᱚ ᱦᱚᱸᱜᱼᱚ ᱱᱚᱣᱟ ᱠᱚ ᱠᱟᱨᱚᱱ ᱛᱮᱜᱮ ᱦᱚᱸᱜᱼᱚ ᱱᱚᱣᱟ ᱟᱹᱨᱤᱪᱟᱹᱞᱤ ᱚᱠᱟᱴᱟᱜ ᱛᱟᱦᱮᱸ ᱠᱟᱱ, ᱤᱥᱥᱚᱨ ᱥᱮᱫ ᱠᱷᱚᱱ ᱢᱤᱫᱴᱮᱱ ᱵᱚᱱᱫᱚᱵᱚᱥ ᱵᱚᱱ ᱢᱮᱱ ᱠᱮ, ᱢᱟᱱᱮ ᱤᱥᱥᱚᱨᱟᱜ ᱟᱸᱥ ᱫᱚ ᱛᱟᱦᱮᱸ ᱠᱟᱱᱟ ᱢᱤᱢᱤᱫ ᱢᱟᱱᱣᱟ ᱱᱚᱣᱟ ᱟᱹᱨᱤᱪᱟᱹᱞᱤ ᱥᱮ ᱫᱮᱣᱟ ᱥᱮᱣᱟ ᱠᱟᱹᱢᱤ ᱚᱱᱟ ᱢᱚᱱᱫᱤᱨ ᱫᱟᱲᱮ ᱥᱟᱢᱟᱝ ᱠᱚ ᱦᱚᱛᱮᱛᱮ ᱤᱥᱥᱚᱨ ᱴᱷᱮᱱ ᱠᱚ ᱪᱤᱠᱟᱹᱜ ᱠᱚ? ᱥᱩᱨ ᱦᱤᱡᱩᱜ ᱠᱚ᱾ ᱫᱤᱱᱟᱹᱢ ᱫᱤᱱ ᱟᱠᱚᱣᱟᱜ ᱠᱟᱹᱭ ᱠᱚᱠᱚ ᱟᱸᱜᱚᱪ ᱟᱨ ᱢᱤᱫᱴᱮᱱ ᱵᱷᱟᱹᱜᱤ ᱡᱤᱭᱚᱱ ᱠᱚ ᱠᱷᱮᱢᱟ᱾ ᱢᱮᱱᱠᱷᱟᱱ ᱚᱱᱠᱟ ᱫᱚ ᱵᱟᱝ ᱦᱩᱭ ᱞᱮᱱᱟ᱾ ᱟᱨ ᱚᱱᱟ ᱛᱮᱜᱮ ᱱᱚᱰᱮ ᱫᱚ ᱢᱮᱱᱚᱜ ᱠᱟᱱᱟ ᱢᱤᱫᱴᱮᱱ ᱦᱤᱨᱠᱷᱟᱹᱣᱟᱜ ᱱᱚᱣᱟ ᱫᱚ ᱟᱹᱨᱤᱪᱟᱹᱞᱤ᱾ ᱱᱚᱣᱟ ᱜᱮ ᱨᱚᱲᱤᱧ ᱢᱮᱱᱮᱫ ᱠᱟᱱ ᱫᱚ᱾ ᱟᱹᱰᱤ ᱢᱚᱡᱽ ᱵᱚᱱ ᱪᱮᱫ ᱤᱫᱤᱭᱮᱫ ᱠᱟᱱᱟ, ᱟᱹᱰᱤ ᱢᱚᱡᱽ ᱠᱤᱱ ᱜᱟᱞᱢᱟᱨᱟᱣ ᱵᱚᱱᱟ᱾ ᱟᱨ ᱫᱮᱞᱟ ᱟᱫᱚ ᱞᱟᱦᱟ ᱥᱮᱫ ᱵᱚᱱ ᱪᱟᱞᱟᱜᱼᱟ᱾ ᱢᱚᱝᱜᱚᱞ ᱵᱟᱨ ᱦᱤᱞᱳᱜ ᱨᱮᱭᱟᱜ ᱯᱟᱴ ᱨᱮ ᱱᱚᱰᱮ ᱫᱚᱭ ᱢᱮᱱᱮᱫ ᱠᱟᱱᱟ ᱤᱠᱟᱹ ᱨᱮᱭᱟᱜ ᱨᱚᱲ ᱨᱚᱯᱚᱲ᱾ ᱟᱫᱚ ᱚᱠᱟᱴᱟᱜ ᱠᱟᱱᱟ ᱤᱠᱟᱹ ᱨᱮᱭᱟᱜ ᱨᱚᱲ ᱨᱚᱯᱚᱲ ᱫᱚ? ᱫᱮᱞᱟ ᱵᱚᱱ ᱪᱮᱫᱟ ᱟᱵᱚᱨᱮᱱ ᱢᱟᱦᱟᱥᱚᱭ ᱡᱚᱱᱮᱥ ᱢᱟᱨᱰᱤ, ᱱᱩᱭ ᱱᱮᱦᱚᱨᱟᱭ ᱠᱟᱱᱟ᱾ ᱴᱷᱤᱠ ᱜᱮᱭᱟ, ᱟᱹᱰᱤ ᱡᱚᱦᱟᱨ᱾ ᱛᱮᱦᱮᱧ ᱟᱵᱚ ᱪᱮᱫ ᱞᱮᱠᱟ ᱵᱚᱱ ᱪᱮᱫ ᱠᱮᱫᱟ ᱱᱚᱣᱟ ᱯᱟᱴ ᱨᱮᱭᱟᱜ ᱥᱮ ᱮᱛᱚᱦᱚᱵ ᱨᱮ ᱪᱮᱫ ᱞᱮᱠᱟ ᱯᱟᱥᱴᱚᱨ ᱴᱷᱮᱱ ᱠᱷᱚᱱ ᱯᱟᱲᱦᱟᱣ ᱠᱟᱛᱮ ᱵᱚᱱ ᱟᱸᱡᱚᱢ ᱠᱮᱫᱟ ᱡᱮ ᱤᱥᱥᱚᱨ ᱫᱚ ᱪᱮᱠᱟ ᱤᱥᱨᱟᱭᱮᱞ ᱡᱟᱹᱛ ᱥᱮ ᱟᱡ ᱨᱮᱱ ᱦᱚᱲ ᱠᱚ ᱩᱱᱠᱩᱭ ᱟᱹᱥᱩᱞ ᱦᱟᱨᱟ ᱠᱮᱫ ᱠᱚᱣᱟ᱾ ᱢᱮᱱᱠᱷᱟᱱ ᱟᱹᱥᱩᱞ ᱦᱟᱨᱟ ᱴᱷᱤᱠ ᱠᱟᱛᱮ ᱩᱱᱠᱩ ᱫᱚ ᱪᱮᱫ ᱠᱚ ᱪᱮᱠᱟᱭ ᱠᱟᱱᱟ? ᱤᱥᱥᱚᱨ ᱵᱟᱠᱚ ᱩᱨᱩᱢ ᱞᱮᱫᱮᱭᱟ᱾ ᱤᱥᱥᱚᱨ ᱫᱚ ᱛᱤᱱᱨᱮ ᱩᱱᱠᱩᱭ ᱟᱹᱥᱩᱞ ᱦᱟᱨᱟ ᱠᱮᱫ ᱠᱚᱣᱟ, ᱩᱱᱠᱩ ᱛᱩᱞᱩᱡ ᱵᱚᱱᱫᱚᱵᱚᱥ ᱵᱟᱸᱫᱷᱟᱣ ᱠᱟᱛᱮ ᱩᱱᱠᱩ ᱟᱭᱟᱜ ᱢᱤᱫᱴᱮᱱ ᱡᱟᱹᱛ ᱨᱮᱭᱟᱜ ᱩᱯᱨᱩᱢᱮ ᱮᱢᱟᱜ ᱠᱚᱣᱟ, ᱢᱤᱫᱴᱮᱱ ᱥᱚᱱᱚᱛ ᱡᱟᱹᱛ ᱢᱮᱱ ᱠᱟᱛᱮ᱾ ᱢᱮᱱᱠᱷᱟᱱ ᱩᱱᱠᱩ ᱫᱚᱠᱚ ᱪᱤᱠᱟ ᱠᱮᱫᱟ ᱠᱚ? ᱤᱥᱥᱚᱨᱟᱜ ᱚᱠᱟᱴᱟᱜ ᱛᱟᱦᱮᱸ ᱠᱟᱱ ᱵᱚᱱᱫᱚᱵᱚᱥ ᱞᱮᱠᱟᱛᱮ ᱪᱟᱞᱟᱜ ᱨᱮᱭᱟᱜ ᱥᱮ ᱩᱱᱤᱭᱟᱜ ᱦᱩᱠᱩᱢ ᱠᱚ ᱚᱠᱟᱴᱟᱜ ᱢᱟᱦᱟᱥᱚᱭ ᱴᱷᱮᱱ ᱠᱷᱚᱱ ᱵᱚᱱ ᱟᱸᱡᱚᱢ ᱠᱮᱫᱟ, ᱩᱱᱤᱭᱟᱜ ᱟᱹᱱ ᱞᱮᱠᱟ ᱟᱸᱡᱚᱢ ᱨᱮᱭᱟᱜ, ᱢᱮᱱᱠᱷᱟᱱ ᱟᱹᱱ ᱞᱮᱠᱟ ᱫᱚ ᱵᱟᱠᱚ ᱟᱸᱡᱚᱢ ᱞᱮᱫᱟ᱾ ᱟᱨ ᱚᱱᱟ ᱤᱭᱟᱹᱛᱮ ᱟᱵᱚ ᱦᱚᱞᱟᱱᱟᱜ ᱯᱟᱴ ᱨᱮᱵᱚᱱ ᱧᱮᱞ ᱠᱮᱫᱟ ᱪᱮᱫ ᱞᱮᱠᱟ ᱤᱥᱥᱚᱨ ᱫᱚ ᱩᱱᱠᱩᱭ ᱥᱚᱞᱦᱟᱣ ᱟᱠᱚ ᱠᱟᱱᱟ᱾ ᱯᱨᱚᱛᱷᱚᱢᱮ ᱢᱮᱛᱟᱜ ᱠᱚᱣᱟ ᱡᱮ ᱟᱯᱮ ᱫᱚ ᱱᱚᱣᱟ ᱯᱮ ᱵᱟᱹᱲᱤᱡ ᱠᱟᱫᱟ, ᱟᱯᱮ ᱫᱚ ᱩᱯᱟᱹᱥ ᱫᱤᱱ ᱠᱚᱨᱮ ᱪᱤᱠᱟ ᱟᱯᱮᱭᱟᱜ ᱦᱟᱹᱥ ᱯᱮ ᱧᱟᱢ ᱵᱟᱲᱟ ᱠᱟᱱᱟ, ᱟᱯᱮᱭᱟᱜ ᱥᱟᱱᱟ ᱞᱮᱠᱟ ᱪᱟᱞᱟᱜ ᱥᱟᱱᱟᱭᱮᱫ ᱯᱮᱭᱟ᱾ ᱤᱱᱟᱹ ᱵᱚᱫᱚᱞ ᱛᱮ ᱟᱨᱦᱚᱸᱭ ᱥᱚᱞᱦᱟᱣᱟᱜ ᱠᱚᱣᱟ ᱡᱮᱞᱮᱠᱟ ᱟᱯᱮ ᱫᱚ ᱱᱚᱣᱟ ᱠᱚ ᱱᱚᱣᱟ ᱠᱚ ᱪᱤᱠᱟᱭ ᱯᱮ᱾ ᱟᱨ ᱪᱮᱫ ᱠᱚᱭ ᱢᱮᱛᱟᱜ ᱠᱚᱣᱟ? ᱢᱮᱛᱟᱜ ᱠᱚ ᱠᱟᱱᱟ, ᱡᱟᱭ ᱡᱩᱞᱩᱢ ᱟᱣᱥᱟᱱ ᱯᱮ, ᱴᱩᱣᱟᱹᱨ ᱟᱢᱟᱨ ᱠᱚ ᱨᱚᱲ ᱫᱚᱜ ᱠᱚᱯᱮ, ᱨᱟᱺᱰᱤ ᱫᱩᱠᱷᱤ ᱠᱚ ᱛᱤᱸᱜᱩ ᱜᱚᱲᱚ ᱠᱚᱯᱮ᱾ ᱱᱚᱰᱮ ᱫᱚ ᱤᱥᱥᱚᱨᱟᱜ ᱢᱤᱫᱴᱮᱱ ᱥᱚᱞᱦᱟ ᱞᱮᱠᱟ ᱠᱟᱱᱟ ᱡᱮ ᱩᱱᱠᱩ ᱫᱚ ᱡᱮᱢᱚᱱ ᱥᱟᱹᱨᱤᱭᱟᱜ ᱨᱮᱠᱚ ᱨᱩᱣᱟᱹᱲ ᱦᱤᱡᱩᱜ, ᱟᱨ ᱚᱠᱟᱴᱟᱜ ᱩᱱᱠᱩ ᱵᱟᱹᱲᱤᱡᱟᱜ ᱨᱮ ᱢᱮᱱᱟᱜ ᱠᱚ, ᱚᱠᱟᱴᱟᱜ ᱩᱱᱠᱩᱣᱟᱜ ᱟᱹᱨᱤᱪᱟᱹᱞᱤ ᱤᱥᱥᱚᱨᱟᱜ ᱞᱮᱠᱟ ᱵᱟᱝ ᱠᱟᱱ, ᱤᱥᱥᱚᱨᱟᱜ ᱵᱚᱱᱫᱚᱵᱚᱥ ᱞᱮᱠᱟ ᱵᱟᱝ ᱠᱟᱱ, ᱚᱱᱟ ᱠᱷᱚᱱ ᱵᱷᱟᱜᱮᱭᱟᱜ ᱨᱮ ᱪᱟᱞᱟᱜ ᱞᱮᱠᱟ᱾ ᱛᱚ ᱚᱱᱟᱜᱮ ᱛᱮᱦᱮᱧ ᱱᱚᱰᱮ ᱡᱮᱥᱟᱭᱟ 1 ᱨᱮ 18 ᱨᱮᱵᱚᱱ ᱯᱟᱲᱦᱟᱣ ᱞᱮᱠᱷᱟᱡ, ᱱᱚᱰᱮ ᱯᱩᱥᱴᱟᱹᱣ ᱛᱮ ᱢᱮᱱᱮᱫ ᱠᱟᱱᱟ, ᱤᱥᱥᱚᱨ ᱵᱟᱵᱟ ᱱᱚᱰᱮ ᱢᱮᱱᱮᱫ ᱠᱟᱱᱟ, "ᱫᱮᱞᱟ ᱦᱤᱡᱩᱜ ᱯᱮ, ᱟᱫᱚ ᱵᱚᱱ ᱜᱟᱞᱢᱟᱨᱟᱣ ᱯᱷᱟᱱᱰᱟᱣ ᱛᱟᱵᱚᱱᱟ᱾ ᱯᱨᱚᱵᱷᱩᱭᱮ ᱢᱮᱱᱮᱫ ᱠᱟᱱᱟ, ᱟᱯᱮᱭᱟᱜ ᱠᱟᱹᱭ ᱠᱚ ᱥᱤᱸᱫᱩᱨ ᱞᱮᱠᱟ ᱟᱨᱟᱜ ᱠᱟᱱ ᱨᱮᱦᱚᱸ, ᱚᱱᱟ ᱠᱚ ᱫᱚ ᱦᱤᱢ ᱞᱮᱠᱟ ᱯᱩᱸᱰᱚᱜᱼᱟ᱾ ᱢᱩᱨᱩᱫ ᱵᱟᱦᱟ ᱞᱮᱠᱟ ᱡᱮᱜᱮᱫ ᱟᱨᱟᱜ ᱠᱟᱱ ᱨᱮᱦᱚᱸ, ᱚᱱᱟ ᱠᱚᱫᱚ ᱵᱷᱤᱰᱤ ᱩᱵ ᱞᱮᱠᱟ ᱦᱩᱭᱩᱜᱼᱟ᱾" ᱛᱚ ᱱᱚᱰᱮ ᱤᱥᱥᱚᱨ ᱵᱟᱵᱟ ᱫᱚ ᱩᱱᱠᱩ ᱥᱚᱞᱦᱟ ᱠᱚ ᱮᱢᱟ ᱠᱚ ᱛᱟᱭᱚᱢ ᱱᱚᱰᱮ ᱩᱱᱠᱩ ᱢᱤᱫᱴᱮᱱ ᱪᱤᱠᱟ ᱨᱚᱲ ᱨᱚᱯᱚᱲ ᱞᱟᱹᱜᱤᱫ, ᱩᱱᱠᱩ ᱥᱚᱸᱜᱮ ᱜᱟᱯᱟᱞ ᱢᱟᱨᱟᱣ ᱞᱟᱹᱜᱤᱫ ᱮ ᱱᱮᱣᱛᱟᱭᱮᱫ ᱠᱚ ᱠᱟᱱᱟ᱾ ᱟᱨ ᱚᱱᱟ ᱱᱮᱣᱛᱟ ᱨᱮᱫᱚ ᱪᱮᱫ ᱮ ᱢᱮᱛᱟ ᱠᱚ ᱠᱟᱱᱟ? ᱜᱟᱞᱢᱟᱨᱟᱣ ᱵᱚᱱ, ᱟᱯᱮᱭᱟᱜ ᱠᱟᱹᱭ ᱠᱚ ᱡᱟᱦᱟᱸ ᱛᱤᱱᱟᱹᱜ ᱟᱨᱟᱜ ᱠᱟᱱ᱾ ᱪᱮᱫ ᱞᱮᱠᱟ ᱞᱟᱦᱟ ᱢᱟᱦᱟᱥᱚᱭ ᱴᱷᱮᱱ ᱠᱷᱚᱱ ᱵᱚᱱ ᱟᱸᱡᱚᱢ ᱠᱮᱫᱟ, ᱪᱮᱠᱟ ᱩᱱᱠᱩ ᱫᱚ ᱚᱠᱟᱴᱟᱜ ᱛᱤ ᱛᱮ ᱪᱮᱫ ᱠᱚ ᱪᱤᱠᱟᱹᱭᱮᱫ ᱠᱟᱱ ᱛᱟᱦᱮᱸᱫ? ᱚᱠᱟᱴᱟᱜ ᱛᱤ ᱛᱮᱠᱚ ᱫᱟᱲᱮ ᱠᱚ ᱥᱟᱢᱟᱭᱮᱫ ᱠᱟᱱ ᱛᱟᱦᱮᱸᱫ, ᱚᱱᱟ ᱛᱮᱜᱮ ᱪᱤᱠᱟ ᱟᱠᱚᱨᱮᱱ ᱢᱤᱫ ᱡᱟᱹᱛ ᱨᱮᱱ ᱥᱮ ᱟᱠᱚ ᱠᱚᱢᱤᱭᱩᱱᱤᱴᱤ ᱨᱮᱱ ᱩᱱᱠᱩ ᱠᱚ ᱪᱤᱠᱟ ᱥᱟᱢᱴᱟᱣᱮᱫ ᱠᱚᱣᱟ ᱠᱚ, ᱩᱱᱠᱩ ᱠᱚ ᱠᱩᱢᱟᱭᱟᱭᱮᱫ ᱠᱚᱣᱟ᱾ ᱢᱟᱱᱮ ᱩᱱᱠᱩᱣᱟᱜ ᱛᱤ ᱫᱚ ᱪᱤᱠᱟ ᱢᱟᱭᱟᱢ ᱞᱮᱠᱟ ᱛᱷᱚᱠᱚ ᱵᱚᱠᱚ ᱠᱟᱱ ᱛᱟᱦᱮᱱᱟ, ᱟᱨᱟᱜ ᱠᱟᱱ ᱛᱟᱦᱮᱱᱟ᱾ ᱢᱮᱱᱠᱷᱟᱱ ᱱᱚᱰᱮ ᱤᱥᱚᱨ ᱵᱟᱵᱟᱭ ᱢᱮᱱᱮᱫ ᱠᱟᱱᱟ, ᱡᱟᱦᱟᱸ ᱛᱤᱱᱟᱹᱜ ᱟᱨᱟᱜ ᱠᱟᱱ ᱛᱟᱯᱮ, ᱮᱱᱦᱚᱸ ᱪᱤᱠᱟᱜ ᱛᱟᱯᱮᱭᱟ? ᱦᱤᱢ ᱞᱮᱠᱟ ᱯᱩᱸᱰᱩᱜ ᱛᱟᱯᱮᱭᱟ᱾ ᱟᱨᱮ ᱢᱮᱱᱮᱫ ᱠᱟᱱᱟ, ᱚᱱᱟ ᱫᱚ ᱢᱩᱨᱩᱫ ᱵᱟᱦᱟ ᱞᱮᱠᱟ ᱟᱠᱟᱱ ᱨᱮᱦᱚᱸ ᱵᱷᱤᱰᱤ ᱩᱵ ᱞᱮᱠᱟ ᱦᱩᱭᱩᱜᱼᱟ᱾ ᱛᱚ ᱱᱚᱰᱮ ᱟᱵᱚ ᱵᱤᱥᱮᱥ ᱠᱟᱭᱛᱮ ᱵᱚᱱ ᱧᱮᱞ ᱠᱮᱭᱟ, ᱩᱱᱠᱩ ᱦᱚᱲ ᱫᱚ ᱵᱟᱹᱲᱤᱡ ᱟᱜ ᱨᱮ ᱢᱮᱱᱟᱜ ᱠᱚᱣᱟ, ᱢᱮᱱᱠᱷᱟᱱ ᱤᱥᱥᱚᱨ ᱫᱚ ᱮᱱᱨᱮᱦᱚᱸ ᱤᱱᱟᱹᱜ ᱫᱟᱭᱟᱭᱤᱡ ᱠᱟᱱᱟᱭ ᱡᱮ ᱤᱥᱥᱚᱨ ᱫᱚ ᱱᱚᱰᱮ ᱢᱤᱫᱴᱮᱱ ᱩᱱᱠᱩ ᱞᱟᱹᱜᱤᱫ ᱟᱸᱥ ᱮ ᱮᱢᱚᱜ ᱠᱟᱱᱟ᱾ ᱩᱱᱠᱩ ᱫᱚ ᱟᱠᱚᱣᱟᱜ ᱚᱠᱟᱴᱟᱜ ᱩᱯᱨᱩᱢ ᱤᱥᱥᱚᱨᱮ ᱮᱢᱟᱜ ᱠᱚ ᱛᱟᱦᱮᱸᱫ, ᱚᱱᱟ ᱠᱷᱚᱱ ᱪᱤᱠᱟ ᱟᱠᱚᱣᱟᱜ ᱩᱯᱨᱩᱢ ᱠᱚ ᱟᱫ ᱮ ᱠᱟᱱᱟ, ᱱᱚᱰᱮ ᱩᱯᱨᱩᱢ ᱨᱮᱭᱟᱜ ᱢᱩᱦᱤᱢ ᱨᱮᱠᱚ ᱯᱟᱲᱟᱣ ᱠᱟᱱᱟ᱾ ᱢᱮᱱᱠᱷᱟᱱ ᱤᱥᱥᱚᱨ ᱫᱚ ᱩᱱᱠᱩ ᱞᱟᱹᱜᱤᱫ ᱟᱨᱦᱚᱸ ᱢᱤᱫᱴᱮᱱ ᱫᱟᱭᱟᱭ ᱥᱚᱫᱚᱨᱮᱫ ᱠᱟᱱᱟ, ᱡᱮᱢᱚᱱ ᱩᱱᱠᱩ ᱫᱚ ᱟᱠᱚᱣᱟᱜ ᱩᱯᱨᱩᱢ ᱠᱚ ᱧᱟᱢ ᱨᱩᱣᱟᱹᱲ ᱤᱥᱥᱚᱨ ᱨᱮᱱ ᱥᱚᱱᱚᱛ ᱡᱟᱹᱛ ᱢᱮᱱ ᱠᱟᱛᱮ᱾ ᱟᱨ ᱚᱱᱟ ᱛᱮᱜᱮ ᱛᱮᱦᱮᱧ ᱱᱚᱣᱟ ᱚᱠᱟᱴᱟᱜ ᱵᱟᱭᱵᱮᱞ ᱨᱮᱭᱟᱜ ᱱᱚᱣᱟ ᱠᱟᱹᱞᱤ ᱫᱚ ᱟᱹᱰᱤ ᱵᱤᱥᱮᱥᱟᱜ ᱠᱟᱛᱷᱟ ᱠᱟᱱᱟ, ᱡᱮ ᱤᱥᱥᱚᱨ ᱫᱚ ᱤᱱᱟᱹᱜ ᱫᱟᱭᱟᱭᱤᱡ ᱠᱟᱱᱟᱭ᱾ ᱟᱨ ᱚᱱᱟ ᱛᱮᱜᱮ ᱱᱚᱰᱮ ᱵᱚᱦᱚᱜ ᱠᱟᱛᱷᱟ ᱨᱮ ᱢᱮᱱ ᱠᱟᱱᱟ ᱤᱠᱟᱹ ᱨᱮᱭᱟᱜ ᱨᱚᱲ ᱨᱚᱯᱚᱲ᱾ ᱱᱚᱰᱮ ᱫᱚ ᱤᱥᱥᱚᱨ ᱫᱚ ᱤᱠᱟᱹ ᱮᱢᱟ ᱠᱚ ᱨᱮᱭᱟᱜ ᱮ ᱠᱷᱚᱡᱽ ᱠᱟᱱᱟ᱾ ᱟᱨ ᱱᱚᱰᱮ ᱢᱮᱱᱮᱫ ᱠᱟᱱᱟ, ᱱᱚᱣᱟ ᱤᱠᱟᱹ ᱫᱚ ᱱᱚᱝᱠᱟᱱᱟᱜ ᱤᱠᱟᱹ ᱨᱮᱭᱟᱜ ᱚᱠᱟᱴᱟᱜ ᱩᱱᱠᱩ ᱥᱩᱡᱳᱜᱽ ᱮ ᱮᱢᱟ ᱠᱚ ᱠᱟᱱᱟ, ᱱᱚᱣᱟ ᱫᱚ ᱱᱚᱝᱠᱟᱱᱟᱜ ᱠᱟᱱᱟ ᱚᱠᱟᱴᱟᱜ ᱫᱚ ᱤᱥᱥᱚᱨ ᱚᱱᱟ ᱢᱤᱫᱴᱮᱱ ᱟᱠᱚ ᱵᱟᱠᱚ ᱵᱟᱲᱟᱭ ᱨᱮᱦᱚᱸ ᱩᱱᱠᱩ ᱫᱚ ᱪᱤᱠᱟ ᱚᱯᱷᱟᱨ ᱮ ᱮᱢᱟ ᱠᱚ ᱠᱟᱱᱟ ᱢᱤᱫᱴᱮᱱ, ᱡᱮᱢᱚᱱ ᱩᱱᱠᱩ ᱚᱱᱟ ᱠᱚ ᱟᱸᱜᱚᱪ ᱫᱟᱲᱮᱭᱟᱜ, ᱚᱱᱟ ᱞᱮᱠᱟ ᱠᱚ ᱪᱟᱞᱟᱣ ᱫᱟᱲᱮᱭᱟᱜ, ᱟᱨ ᱚᱱᱟ ᱠᱚ ᱧᱟᱢ ᱨᱩᱣᱟᱹᱲ, ᱟᱨ ᱟᱠᱚᱣᱟᱜ ᱚᱠᱟᱴᱟᱜ ᱢᱟᱹᱭᱞᱟᱹ ᱠᱟᱱ, ᱢᱟᱹᱭᱞᱟᱹ ᱠᱷᱚᱱ ᱠᱚ ᱥᱟᱯᱷᱟ ᱨᱩᱣᱟᱹᱲᱚᱜ, ᱟᱨ ᱚᱱᱟ ᱨᱮᱭᱟᱜ ᱱᱚᱣᱟ ᱫᱚ ᱢᱤᱫᱴᱮᱱ ᱥᱚᱦᱚᱫ ᱟᱜ ᱮᱢᱟ ᱠᱚ᱾ ᱛᱚᱵᱮ ᱱᱚᱣᱟ ᱜᱮ ᱢᱤᱫᱴᱮᱱ ᱵᱤᱥᱮᱥᱟᱜ ᱫᱚ ᱠᱟᱱᱟ, ᱚᱠᱟᱴᱟᱜ ᱛᱮᱦᱮᱧ ᱱᱚᱣᱟ ᱵᱟᱭᱵᱮᱞ ᱨᱮᱭᱟᱜ ᱠᱟᱹᱞᱤ ᱦᱚᱛᱮ ᱛᱮ ᱞᱟᱹᱭ ᱵᱚᱱ ᱠᱟᱱ᱾ ᱛᱚ ᱱᱚᱣᱟ ᱟᱵᱚ ᱥᱟᱱᱟᱢ ᱠᱚ ᱞᱟᱹᱜᱤᱫ, ᱡᱮᱞᱮᱠᱟ ᱤᱥᱥᱚᱨ ᱠᱷᱚᱱ ᱛᱤᱱ ᱵᱚᱱ ᱯᱷᱟᱨᱟᱠ ᱵᱚᱱ ᱪᱟᱞᱟᱜ ᱠᱟᱱᱟ, ᱤᱥᱥᱚᱨ ᱫᱚ ᱤᱱᱟᱹᱜ ᱫᱟᱭᱟᱭ ᱠᱟᱱᱟ ᱡᱮ ᱟᱵᱚ ᱟᱨᱦᱚᱸ ᱦᱚᱦᱚ ᱨᱩᱣᱟᱹᱲ ᱵᱚᱱ ᱠᱟᱱᱟ᱾ ᱛᱚ ᱱᱤᱭᱟᱹ ᱜᱮ ᱤᱧ ᱥᱮᱫ ᱠᱷᱚᱱ ᱫᱚ ᱞᱟᱹᱭ ᱨᱮᱭᱟᱜ᱾ ᱛᱚᱵᱮ ᱯᱟᱥᱴᱚᱨ ᱢᱮᱱᱟᱭᱟ ᱥᱮ ᱢᱚᱦᱟᱥᱚᱭ ᱢᱮᱱᱟᱭᱟ, ᱩᱱᱠᱤᱱ ᱴᱷᱮᱱ ᱠᱷᱚᱱ ᱵᱚᱱ ᱟᱸᱡᱚᱢ ᱡᱩᱴᱤᱡᱟ᱾ ᱤᱠᱟᱹ ᱵᱟᱵᱚᱫ ᱛᱮᱵᱚᱱ ᱜᱟᱞᱢᱟᱨᱟᱜ ᱠᱟᱱ, ᱥᱟᱹᱨᱤᱜᱮ ᱤᱥᱥᱚᱨ ᱫᱚ ᱫᱩᱞᱟᱹᱲᱤ ᱤᱥᱥᱚᱨ ᱠᱟᱱᱟᱭ᱾ ᱩᱱᱤ ᱢᱟᱱᱣᱟ ᱠᱚ ᱠᱟᱹᱭᱮᱫ ᱠᱟᱱ ᱨᱮᱦᱚᱸ, ᱩᱱᱤ ᱫᱚ ᱮᱱᱦᱚᱸ ᱟᱹᱛ ᱟᱨ ᱟᱯᱥᱚᱨᱮ ᱮᱢᱟ ᱠᱚ ᱠᱟᱱᱟ, ᱢᱚᱱᱮ ᱯᱷᱮᱨᱟᱣ ᱞᱟᱹᱜᱤᱫ, ᱢᱚᱱᱮ ᱟᱹᱪᱩᱨ ᱞᱟᱹᱜᱤᱫ᱾ ᱟᱵᱚ ᱧᱮᱞᱮᱫ ᱠᱟᱱ ᱱᱚᱣᱟ ᱡᱮᱥᱟᱭᱟ ᱯᱩᱛᱷᱤ ᱨᱮᱵᱚᱱ ᱪᱮᱫ ᱮᱫ ᱠᱟᱱ, ᱤᱥᱨᱟᱭᱮᱞᱤ ᱠᱚ ᱱᱩᱱᱟᱹᱜ ᱵᱟᱹᱲᱤᱡ ᱠᱚ ᱠᱟᱹᱢᱤ ᱠᱮᱫᱟ ᱤᱥᱚᱨ ᱵᱤᱨᱩᱫᱽ ᱨᱮ, ᱮᱱᱦᱚᱸ ᱤᱥᱚᱨ ᱫᱚ ᱩᱱᱤ ᱫᱟᱭᱟ ᱤᱥᱚᱨ ᱠᱟᱱᱛᱮ ᱡᱟᱣᱜᱮ ᱟᱹᱛ ᱟᱨ ᱟᱯᱥᱚᱨᱮ ᱮᱢᱟ ᱠᱚ ᱠᱟᱱᱟ ᱩᱱᱠᱩ ᱦᱮᱡ ᱨᱩᱣᱟᱹᱲ ᱞᱟᱹᱜᱤᱫ᱾ ᱢᱮᱱᱮᱫ ᱠᱟᱱᱟ ᱱᱚᱰᱮ ᱥᱮᱨᱮᱧ ᱠᱚ, ᱡᱮᱥᱟᱭᱟ 44 ᱨᱮᱭᱟᱜ 22 ᱨᱮ ᱱᱚᱝᱠᱟ ᱢᱮᱱᱮᱫ ᱠᱟᱱᱟ, "ᱟᱢᱟᱜ ᱜᱷᱟᱹᱴ ᱠᱚ ᱫᱚ ᱨᱤᱢᱤᱞ ᱞᱮᱠᱟᱧ ᱚᱴᱟᱝ ᱜᱤᱰᱤ ᱟᱠᱟᱫᱟ, ᱟᱨ ᱟᱢᱟᱜ ᱠᱟᱹᱭ ᱠᱚᱫᱚ ᱠᱩᱦᱲᱟᱹ ᱞᱮᱠᱟ᱾ ᱫᱮᱞᱟ ᱤᱧ ᱴᱷᱮᱱ ᱨᱩᱣᱟᱹᱲ ᱢᱮ, ᱮᱱᱛᱮᱧ ᱪᱷᱟᱰᱟᱣ ᱟᱠᱟᱫ ᱢᱮᱭᱟ᱾" ᱤᱥᱚᱨᱟᱜ ᱫᱩᱞᱟᱹᱲ ᱱᱩᱱᱟᱹᱜ ᱜᱮ, ᱠᱟᱹᱭ ᱠᱟᱜ ᱵᱚᱱ, ᱮᱱᱦᱚᱸ ᱟᱵᱚ ᱢᱚᱱᱮ ᱢᱩᱨᱩᱠ ᱠᱟᱛᱮ, ᱠᱟᱥᱛᱟᱣ ᱟᱛᱮ ᱡᱩᱫᱤ ᱩᱱᱤ ᱥᱮᱫ ᱦᱤᱡᱩᱜ ᱵᱚᱱ ᱠᱩᱨᱩᱢᱩᱴᱩᱭ ᱠᱷᱟᱡ, ᱤᱥᱚᱨ ᱫᱚᱭ ᱛᱮᱭᱟᱨ ᱜᱮ ᱟᱵᱚ ᱟᱛᱟᱝ ᱵᱚᱱ ᱞᱟᱹᱜᱤᱫ᱾ ᱩᱱᱤ ᱫᱚ ᱱᱩᱱᱟᱹᱜ ᱜᱮ ᱥᱚᱨᱚᱥᱟ᱾ ᱚᱱᱟᱛᱮ ᱱᱚᱜᱼᱚᱭ ᱵᱚᱭᱦᱟ ᱡᱚᱱᱮᱥ ᱞᱟᱹᱭ ᱠᱮᱫ ᱞᱮᱠᱟ, ᱟᱵᱚ ᱫᱚ ᱢᱤᱫᱴᱮᱱ ᱩᱯᱨᱩᱢ ᱦᱚᱪᱚ ᱟᱠᱟᱫ ᱵᱚᱱ, ᱢᱤᱫᱴᱮᱱ ᱵᱟᱪᱷᱟᱣ ᱦᱚᱲ ᱞᱮᱠᱟ᱾ ᱢᱮᱱᱠᱷᱟᱱ ᱚᱱᱟ ᱵᱟᱪᱷᱟᱣ ᱦᱚᱲ ᱦᱩᱭᱮᱛᱮ ᱟᱵᱚ ᱫᱚ ᱚᱱᱟ ᱞᱮᱠᱟ ᱵᱟᱵᱚᱱ ᱪᱚᱞᱚᱱ ᱞᱮᱫᱟ ᱥᱮ ᱵᱟᱵᱚᱱ ᱪᱚᱞᱚᱱ ᱮᱫᱟ᱾ ᱚᱱᱠᱟᱜᱮ ᱩᱱ ᱡᱚᱠᱷᱮᱡ ᱦᱚᱸ ᱡᱮᱥᱟᱭᱟ ᱚᱠᱛᱮ ᱨᱮᱦᱚᱸ ᱦᱚᱲ ᱠᱚ ᱵᱟᱠᱚ ᱪᱚᱞᱚᱱ ᱞᱮᱫᱟ, ᱢᱮᱱᱠᱷᱟᱱ ᱤᱥᱚᱨ ᱫᱚ ᱟᱹᱛ ᱮᱢᱟᱜ ᱠᱚᱣᱟ᱾ ᱟᱨ ᱱᱤᱛ ᱦᱚᱸ ᱚᱱᱟ ᱥᱟᱸᱫᱮᱥ ᱟᱵᱚ ᱴᱷᱮᱱ ᱦᱤᱡᱩᱜ ᱠᱟᱱᱟ, ᱟᱵᱚ ᱠᱚ ᱞᱟᱹᱜᱤᱫ ᱨᱮᱦᱚᱸ, ᱟᱵᱚᱣᱟᱜ ᱯᱤᱲᱦᱤ ᱨᱮᱦᱚᱸ᱾ ᱟᱵᱚ ᱵᱚᱱ ᱠᱟᱹᱭᱮᱫ ᱠᱟᱱᱟ ᱫᱤᱱᱟᱹᱢ ᱜᱮ, ᱢᱮᱱᱠᱷᱟᱱ ᱮᱱ ᱨᱮᱦᱚᱸ ᱤᱥᱚᱨᱟᱜ ᱫᱟᱭᱟ ᱟᱵᱚ ᱨᱮ ᱢᱮᱱᱟᱜᱼᱟ᱾ ᱢᱮᱱᱮᱫ ᱠᱟᱱᱟᱭ ᱱᱚᱰᱮ ᱥᱮᱨᱮᱧ ᱠᱚ 51 ᱨᱮ 7 ᱟᱨ 14 ᱨᱮ, "ᱦᱩᱥᱩᱯ ᱛᱮ ᱪᱷᱤᱴᱠᱟᱹᱣ ᱥᱟᱯᱷᱟ ᱠᱟᱹᱧ ᱢᱮ, ᱟᱫᱚᱧ ᱱᱟᱯᱟᱭᱚᱜᱼᱟ᱾ ᱟᱹᱨᱩᱵᱤᱧ ᱢᱮ, ᱟᱫᱚ ᱦᱤᱢ ᱠᱷᱚᱱ ᱦᱚᱸ ᱵᱟᱹᱲᱛᱤᱧ ᱯᱩᱸᱰᱚᱜᱼᱟ᱾ ᱢᱟᱭᱟᱢ ᱫᱚᱥ ᱠᱷᱚᱱ ᱪᱷᱟᱰᱟᱣᱤᱧ ᱢᱮ, ᱮ ᱤᱥᱚᱨ, ᱤᱧᱟᱜ ᱵᱟᱧᱪᱟᱣ ᱨᱮᱱ ᱤᱥᱚᱨ, ᱠᱷᱟᱱ ᱤᱧᱟᱜ ᱟᱞᱟᱝ ᱫᱚ ᱟᱢᱟᱜ ᱫᱷᱚᱨᱚᱢᱮ ᱥᱟᱹᱦᱱᱟᱹᱥᱟᱜᱼᱟ᱾" ᱫᱟᱣᱩᱫ ᱨᱟᱡᱟ ᱱᱚᱰᱮ ᱱᱚᱝᱠᱟᱭ ᱢᱮᱱᱮᱫ ᱠᱟᱱᱟ᱾ ᱥᱟᱹᱨᱤᱜᱮ ᱤᱥᱚᱨ ᱫᱚ ᱟᱹᱰᱤ ᱢᱟᱭᱟᱣᱟᱱ ᱤᱥᱚᱨ ᱠᱟᱱᱟᱭ᱾ ᱢᱤᱫᱴᱮᱱ ᱱᱚᱰᱮ ᱦᱟᱹᱴᱤᱧ ᱠᱷᱟᱹᱞᱤ ᱯᱟᱲᱦᱟᱣ ᱤᱧ ᱢᱮᱱᱮᱫ ᱠᱟᱱᱟ, ᱡᱮᱨᱢᱤᱭᱟ ᱨᱮ ᱢᱮᱱᱮᱫ ᱠᱟᱱ ᱞᱮᱠᱟ ᱱᱚᱰᱮ 31 ᱨᱮ 31 ᱠᱷᱚᱱ 34 ᱫᱷᱟᱹᱵᱤᱡ ᱱᱚᱰᱮ ᱢᱮᱱᱫᱟ ᱱᱚᱝᱠᱟ, "ᱧᱮᱞ ᱯᱮ, ᱫᱤᱱ ᱠᱚ ᱫᱟᱨᱟ ᱠᱟᱱᱟ, ᱯᱨᱚᱵᱷᱩᱭᱮ ᱢᱮᱱ ᱮᱫᱟ, ᱚᱱᱮ ᱩᱱᱨᱮ ᱤᱧ ᱫᱚ ᱤᱥᱨᱟᱭᱮᱞ ᱜᱷᱟᱨᱚᱸᱡᱽ ᱟᱨ ᱡᱮᱦᱩᱫᱟ ᱜᱷᱟᱨᱚᱸᱡᱽ ᱨᱮᱱ ᱠᱚ ᱛᱩᱞᱩᱡ ᱢᱤᱫᱴᱮᱱ ᱱᱟᱣᱟ ᱵᱚᱱᱫᱚᱵᱚᱥ ᱤᱧ ᱵᱟᱸᱫᱷᱟᱣᱟ᱾" ᱤᱥᱚᱨᱟᱜ ᱢᱚᱱᱮ ᱨᱮ ᱡᱩᱫᱤ ᱚᱱᱟ ᱫᱩᱞᱟᱹᱲ ᱵᱟᱝ ᱛᱟᱦᱮᱱ ᱠᱷᱟᱡ ᱟᱡ ᱨᱮᱱ ᱦᱚᱲ ᱠᱚ ᱞᱟᱹᱜᱤᱫ ᱱᱚᱣᱟ ᱵᱚᱱᱫᱚᱵᱚᱥ ᱫᱚ ᱵᱟᱭ ᱵᱟᱸᱫᱷᱟᱣᱟ᱾ ᱢᱮᱱᱠᱷᱟᱱ ᱩᱱᱤᱭᱟᱜ ᱫᱩᱞᱟᱹᱲ ᱢᱮᱱᱟᱜᱼᱟ᱾ ᱟᱨ ᱚᱱᱟᱛᱮ ᱚᱱᱮ ᱠᱚ ᱵᱷᱤᱸᱜᱲᱟᱹᱣ ᱟᱠᱟᱱ ᱡᱤᱦᱩᱫᱟ ᱜᱷᱟᱨᱚᱸᱡᱽ ᱨᱮᱱ, ᱤᱥᱨᱟᱭᱮᱞ ᱜᱷᱟᱨᱚᱸᱡᱽ ᱨᱮᱱ ᱵᱟᱪᱷᱟᱣ ᱟᱠᱟᱱ ᱠᱚ, ᱩᱱᱠᱩ ᱪᱤᱠᱟ ᱠᱚ ᱢᱤᱫᱴᱮᱱ ᱟᱨᱦᱚᱸ ᱵᱚᱱᱫᱚᱵᱚᱥ ᱮ ᱵᱮᱱᱟᱣ ᱨᱩᱣᱟᱹᱲᱮᱫ ᱠᱟᱱᱟ᱾ ᱢᱮᱱᱮᱫ ᱠᱟᱱᱟᱭ, ᱚᱱᱟ ᱵᱚᱱᱫᱚᱵᱚᱥ ᱞᱮᱠᱟ ᱫᱚ ᱵᱟᱝ, ᱚᱱᱮ ᱚᱠᱟᱴᱟᱜ ᱩᱱᱠᱩ ᱨᱮᱱ ᱦᱟᱯᱲᱟᱢ ᱠᱚ ᱛᱩᱞᱩᱡ ᱤᱧ ᱵᱟᱸᱫᱷᱟᱣ ᱞᱮᱫ, ᱮᱱᱦᱤᱞᱳᱜ ᱚᱱᱮ ᱩᱱᱨᱮ ᱩᱱᱠᱩᱣᱟᱜ ᱛᱤᱧ ᱥᱟᱵ ᱞᱮᱫ ᱛᱟᱠᱚ ᱢᱤᱥᱚᱨ ᱫᱤᱥᱚᱢ ᱠᱷᱚᱱᱤᱧ ᱩᱰᱩᱠ ᱟᱹᱜᱩ ᱠᱚ ᱞᱟᱹᱜᱤᱫ ᱤᱧᱟᱹᱜ ᱚᱱᱟ ᱵᱚᱱᱫᱚᱵᱚᱥ ᱜᱮ, ᱚᱱᱮ ᱚᱱᱟ ᱠᱚ ᱨᱟᱹᱯᱩᱫ ᱠᱮᱫ, ᱩᱱᱠᱩ ᱨᱮᱱ ᱡᱟᱶᱟᱭᱤᱧ ᱛᱟᱦᱮᱸ ᱠᱟᱱ ᱨᱮᱦᱚᱸ, ᱯᱨᱚᱵᱷᱩᱭᱮ ᱢᱮᱱ ᱮᱫᱟ, ᱚᱱᱟ ᱵᱚᱱᱫᱚ ᱠᱟᱛᱮ ᱨᱟᱹᱯᱩᱫ ᱠᱮᱫᱟ ᱠᱚ, ᱵᱮᱵᱟᱛᱟᱣ ᱠᱮᱫᱟ ᱠᱚ, ᱱᱤᱦᱟᱹᱛ ᱠᱮᱫᱮ ᱠᱚ᱾ ᱦᱮᱸ, ᱟᱨ ᱚᱱᱟᱛᱮ ᱱᱤᱛᱚᱜ ᱫᱚ ᱢᱮᱱᱮᱫ ᱠᱟᱱᱟ ᱟᱨᱦᱚᱸ ᱢᱤᱫᱴᱮᱱ ᱱᱟᱣᱟ ᱵᱚᱱᱫᱚᱵᱚᱥ ᱦᱩᱭᱩᱜ ᱠᱟᱱᱟ᱾ ᱢᱮᱱᱠᱷᱟᱱ ᱱᱚᱣᱟ ᱠᱟᱱᱟ ᱚᱱᱟ ᱵᱚᱱᱫᱚᱵᱚᱥ ᱫᱚ ᱚᱠᱟᱴᱟᱜ, ᱚᱱᱟ ᱠᱚ ᱫᱤᱱ ᱛᱟᱭᱚᱢ ᱤᱥᱨᱟᱭᱮᱞ ᱜᱷᱟᱨᱚᱸᱡᱽ ᱨᱮᱱ ᱠᱚ ᱛᱩᱞᱩᱡ ᱤᱧ ᱵᱟᱸᱫᱷᱟᱣᱟ᱾ ᱯᱨᱚᱵᱷᱩᱭ ᱢᱮᱱ ᱮᱫᱟ, ᱤᱧᱟᱹᱜ ᱟᱹᱱ ᱫᱚ ᱩᱱᱠᱩᱣᱟᱜ ᱚᱱᱛᱚᱨ ᱨᱮᱧ ᱪᱤᱠᱟᱹᱭᱟ? ᱫᱚᱦᱚᱭᱟ᱾ ᱟᱨ ᱩᱱᱠᱩᱣᱟᱜ ᱢᱚᱱ ᱨᱮᱧ ᱚᱞᱟ, ᱟᱨ ᱤᱧ ᱫᱚ ᱩᱱᱠᱩ ᱨᱮᱱ ᱤᱥᱥᱚᱨᱤᱧ ᱦᱩᱭᱩᱜᱼᱟ, ᱟᱨ ᱩᱱᱠᱩ ᱫᱚ ᱤᱧ ᱨᱮᱱ ᱦᱚᱲ ᱠᱚ ᱦᱩᱭᱩᱜᱼᱟ᱾ ᱟᱫᱚ ᱟᱨ ᱵᱟᱠᱚ ᱪᱮᱫ ᱟᱠᱚᱣᱟ ᱢᱤᱫ ᱠᱮ ᱢᱤᱫ ᱦᱚᱲ ᱟᱠᱚ ᱟᱠᱚ ᱟᱰᱮ ᱯᱟᱥᱮ ᱨᱮᱱ ᱦᱚᱲ, ᱟᱨ ᱢᱤᱫ ᱠᱮ ᱢᱤᱫ ᱦᱚᱲ ᱟᱠᱚ ᱟᱠᱚ ᱨᱮᱱ ᱵᱚᱭᱦᱟ ᱠᱚ, ᱮᱱ ᱠᱟᱛᱷᱟᱭ ᱯᱨᱚᱵᱷᱩ, ᱵᱟᱰᱟᱭ ᱯᱮ, ᱮᱱᱛᱮ ᱥᱟᱱᱟᱢ ᱠᱚᱜᱮ ᱤᱧ ᱠᱚ ᱵᱟᱰᱟᱭᱤᱧᱟᱹ, ᱦᱩᱰᱤᱧ ᱠᱚᱦᱚᱸ ᱟᱨ ᱢᱟᱨᱟᱝ ᱠᱚᱦᱚᱸ᱾ ᱯᱨᱚᱵᱷᱩᱭ ᱢᱮᱱ ᱮᱫᱟ, ᱮᱱᱛᱮ ᱩᱱᱠᱩᱣᱟᱜ ᱜᱷᱟᱹᱴ ᱤᱧ ᱪᱤᱠᱟᱹᱣ ᱠᱟᱫᱟ? ᱤᱠᱟᱹᱣ ᱟᱠᱟᱫ ᱛᱟᱠᱚᱣᱟ᱾ ᱱᱚᱜᱼᱚ ᱱᱚᱝᱠᱟ ᱟᱹᱰᱤ ᱢᱟᱨᱟᱝ ᱠᱟᱛᱷᱟ ᱱᱚᱣᱟ ᱜᱷᱟᱹᱴ ᱤᱠᱟᱹ᱾ ᱟᱵᱚ ᱫᱚ ᱱᱚᱝᱠᱟ ᱦᱩᱭᱩᱜ ᱠᱟᱱᱟ, ᱟᱭᱢᱟ ᱡᱚᱠᱷᱮᱡ ᱜᱷᱟᱹᱴ ᱤᱠᱟᱹ ᱵᱚᱱ ᱧᱟᱢᱮᱫ ᱠᱟᱱᱟ, ᱟᱨᱦᱚᱸ ᱚᱱᱠᱟ ᱜᱮᱵᱚᱱ ᱵᱮᱣᱦᱟᱨᱮᱫ ᱠᱟᱱᱟ᱾ ᱤᱥᱥᱚᱨ ᱫᱚ ᱠᱷᱚᱡᱚᱜ ᱠᱟᱱᱟ, ᱟᱨ ᱫᱚ ᱟᱞᱚᱯᱮ ᱚᱱᱠᱟᱭᱟ᱾ ᱢᱟᱭᱟᱢ ᱛᱮ ᱚᱱᱮ ᱛᱷᱚᱠ ᱵᱚᱠᱚ ᱠᱟᱱ ᱛᱟᱯᱮ ᱛᱤ, ᱚᱱᱟ ᱪᱤᱠᱟᱭ ᱯᱮ, ᱚᱱᱟ ᱟᱹᱨᱩᱵ ᱥᱟᱯᱷᱟᱭ ᱯᱮ᱾ ᱦᱮᱸ ᱥᱮ ᱵᱟᱝ? ᱟᱨ ᱴᱩᱣᱟᱹᱨ ᱠᱚ, ᱨᱮᱸᱜᱮᱡ ᱠᱚ, ᱱᱟᱪᱟᱨ ᱠᱚ ᱪᱤᱠᱟᱹ ᱠᱚᱯᱮ? ᱜᱚᱲᱚ ᱠᱚᱯᱮ, ᱩᱱᱠᱩ ᱥᱚᱸᱜᱮ ᱛᱤᱸᱜᱩ ᱥᱮᱞᱮᱫᱚᱜ ᱯᱮ᱾ ᱦᱚᱸᱜᱼᱚ ᱱᱟ ᱠᱚ ᱵᱷᱟᱜᱮ ᱠᱟᱹᱢᱤ ᱢᱮᱱᱮᱫ ᱠᱟᱱᱟ᱾ ᱮᱠᱮᱱ ᱚᱱᱮ ᱢᱚᱱᱫᱤᱨ ᱨᱮ ᱪᱟᱞᱟᱣ ᱠᱟᱛᱮ ᱫᱮᱣᱟ ᱥᱮᱣᱟ ᱫᱟᱲᱮ ᱥᱟᱢᱟᱝ, ᱚᱱᱟ ᱫᱚ ᱵᱟᱝ ᱠᱟᱱᱟ᱾ ᱚᱱᱟᱛᱮ ᱢᱮᱱᱮᱫ ᱠᱟᱱᱟ ᱥᱚᱥᱛᱚᱨ ᱱᱚᱝᱠᱟ ᱦᱚᱸ ᱡᱮ ᱟᱯᱮ ᱫᱚ ᱵᱟᱨᱦᱮ ᱮᱠᱮᱱ ᱯᱮ ᱪᱤᱠᱟᱹᱜ ᱠᱟᱱᱟ, ᱢᱚᱡᱽ ᱜᱮᱯᱮ ᱯᱚᱛᱟᱣᱮᱫ ᱠᱟᱱᱟ, ᱟᱨ ᱵᱷᱤᱛᱤᱨ ᱫᱚ ᱪᱤᱠᱟᱹ ᱜᱮᱭᱟ? ᱚᱱᱟ ᱫᱚ ᱢᱟᱹᱭᱞᱟᱹ ᱜᱮᱭᱟ᱾ ᱚᱱᱟᱛᱮ ᱢᱮᱱᱮᱫ ᱠᱟᱱᱟ ᱟᱯᱮ ᱫᱚ ᱵᱷᱤᱛᱨᱤ ᱠᱷᱚᱱ ᱪᱤᱠᱟᱹᱜ ᱯᱮ, ᱥᱟᱯᱷᱟᱜ ᱯᱮ᱾ ᱦᱮᱸ ᱥᱮ ᱵᱟᱝ? ᱚᱱᱟᱛᱮ ᱯᱷᱟᱹᱨᱤᱥᱤ ᱠᱚᱦᱚᱸ ᱚᱱᱠᱟᱭ ᱢᱮᱛᱟᱜ ᱠᱚᱣᱟ, ᱥᱚᱥᱛᱚᱨ ᱵᱟᱰᱟᱭ ᱠᱚᱦᱚᱸ, ᱟᱯᱮ ᱫᱚ ᱮᱠᱮᱱ ᱵᱟᱨᱦᱮ ᱜᱮᱯᱮ ᱯᱚᱛᱟᱣᱮᱫ ᱠᱟᱱᱟ ᱚᱱᱟ ᱯᱩᱸᱰ ᱪᱩᱱ ᱛᱮ, ᱟᱨ ᱵᱷᱤᱛᱤᱨ ᱫᱚ ᱪᱤᱠᱟᱹ ᱜᱮᱭᱟ ᱯᱮ? ᱢᱟᱹᱭᱞᱟᱹ ᱜᱮᱭᱟ ᱯᱮ᱾ ᱚᱱᱮ ᱚᱱᱟᱜᱮ ᱱᱚᱰᱮ ᱫᱚ ᱢᱮᱱᱮᱫ ᱠᱟᱱᱟ, ᱫᱮᱣᱟ ᱥᱮᱵᱟ ᱥᱮ ᱟᱹᱨᱤᱪᱟᱹᱞᱤ ᱡᱩᱫᱤ ᱵᱚᱱ ᱫᱚᱦᱚᱭᱮᱫ ᱠᱟᱱ ᱠᱷᱟᱱ ᱤᱥᱚᱨᱟᱜ ᱢᱚᱱᱮ ᱞᱮᱠᱟ ᱵᱚᱱ ᱚᱱᱠᱟᱭ ᱢᱟ, ᱟᱨ ᱮᱸᱰᱮᱠᱷᱟᱱ ᱟᱵᱚᱣᱟᱜ ᱠᱟᱹᱢᱤ ᱛᱮᱦᱚᱸ ᱚᱱᱠᱟ ᱜᱮᱵᱚᱱ ᱥᱚᱫᱚᱨ ᱢᱟ ᱟᱨ ᱦᱚᱲ ᱴᱷᱮᱱ᱾ ᱟᱫᱚ ᱱᱚᱣᱟ ᱜᱮ ᱡᱩᱫᱤ ᱢᱮᱱᱮᱫ ᱠᱟᱱ ᱛᱟᱦᱮᱸᱫ᱾ ᱟᱵᱚᱨᱮᱱ ᱯᱟᱥᱴᱚᱨ ᱢᱚᱦᱟᱥᱚᱭ ᱟᱹᱰᱤ ᱡᱚᱦᱟᱨᱤᱧ ᱮᱢᱟ ᱠᱤᱱ ᱠᱟᱱᱟ᱾ ᱟᱹᱰᱤ ᱢᱚᱡᱽ ᱠᱤᱱ ᱞᱟᱹᱭ ᱵᱩᱡᱷᱟᱹᱣᱟᱫ ᱵᱚᱱᱟ᱾ ᱥᱮ ᱥᱟᱹᱨᱤᱜᱮ ᱤᱥᱚᱨ ᱵᱟᱵᱟ ᱫᱚ ᱟᱹᱰᱤ ᱫᱟᱭᱟᱣᱟᱱ ᱤᱥᱚᱨ ᱠᱟᱱ ᱛᱟᱵᱚᱱᱟᱭ, ᱤᱠᱟᱹ ᱮᱢᱚᱜ ᱤᱡ ᱠᱟᱱᱟᱭ᱾ ᱟᱫᱚ ᱫᱮᱞᱟ ᱟᱨᱦᱚᱸ ᱵᱚᱱ ᱧᱮᱞ ᱤᱫᱤᱭᱟ ᱵᱩᱫᱷᱵᱟᱨ ᱦᱤᱞᱳᱜ ᱨᱮᱭᱟᱜ ᱯᱟᱴ ᱨᱮ᱾ ᱱᱚᱰᱮ ᱫᱚᱭ ᱢᱮᱱᱮᱫ ᱠᱟᱱᱟ ᱡᱚᱢ ᱥᱮ ᱡᱚᱢ ᱚᱪᱚ᱾ ᱟᱫᱚ ᱡᱚᱢ ᱥᱮ ᱡᱚᱢ ᱚᱪᱚ ᱵᱚᱱ ᱢᱮᱱ ᱞᱮᱠᱷᱟᱡ ᱪᱮᱫ ᱵᱚᱱ ᱵᱩᱡᱷᱟᱹᱣ ᱠᱮᱭᱟ? ᱟᱵᱚᱨᱮᱱ ᱢᱚᱦᱟᱥᱚᱭ ᱢᱮᱱᱟᱭ ᱨᱚᱵᱮᱱ ᱦᱟᱸᱥᱫᱟ, ᱱᱮᱦᱚᱨᱮᱭᱟᱹᱧ ᱡᱮᱢᱚᱱ ᱱᱮ ᱜᱟᱞᱢᱟᱨᱟᱣ ᱟᱵᱚᱱ᱾ ᱛᱚ ᱱᱚᱰᱮ ᱵᱚᱱ ᱧᱮᱞ ᱮᱫᱟ ᱵᱩᱫᱷᱵᱟᱨ ᱨᱮᱭᱟᱜ ᱯᱟᱴ ᱨᱮ ᱵᱚᱦᱚᱜ ᱠᱟᱛᱷᱟ ᱵᱚᱱ ᱟᱸᱡᱚᱢ ᱠᱮᱫᱟ, ᱡᱚᱢ ᱥᱮ ᱡᱚᱢ ᱚᱪᱚ᱾ ᱛᱚ ᱥᱟᱹᱨᱤᱜᱮ ᱤᱥᱚᱨ ᱵᱟᱵᱟ ᱵᱚᱱ ᱟᱹᱰᱤ ᱢᱚᱡᱽ ᱯᱚᱱᱛᱷᱟ ᱩᱱᱤᱭᱟᱜ ᱛᱟᱦᱮᱸ ᱠᱟᱱᱟ ᱱᱚᱣᱟ ᱫᱷᱟᱹᱨᱛᱤ ᱨᱮ᱾ ᱟᱨ ᱡᱚᱢ ᱵᱚᱱ ᱟᱸᱡᱚᱢ ᱞᱮᱠᱷᱟᱡ ᱜᱮ ᱯᱨᱚᱛᱷᱚᱢ ᱨᱮᱵᱚᱱ ᱫᱤᱥᱟᱹᱭᱟ ᱛᱤᱱ ᱥᱚᱢᱚᱭ ᱟᱫᱚᱢ ᱟᱨ ᱦᱟᱣᱟ ᱦᱚᱸ ᱚᱱᱟ ᱤᱭᱟᱹ ᱛᱮᱜᱮ ᱠᱤᱱ ᱪᱤᱠᱟ ᱞᱮᱱᱟ ᱠᱤᱱ, ᱧᱩᱨ ᱞᱮᱱᱟ ᱠᱤᱱ ᱟᱨ ᱠᱟᱹᱭ ᱠᱤᱱ ᱧᱩᱨᱮᱱ ᱤᱭᱟᱹᱛᱮ ᱡᱮ ᱵᱚᱱᱫᱚᱵᱚᱥ ᱟᱵᱚ ᱞᱟᱹᱜᱤᱫ ᱤᱥᱚᱨᱮ ᱛᱚᱞ ᱟᱠᱟᱫ, ᱚᱱᱟ ᱜᱮ ᱱᱤᱛᱚᱜ ᱵᱚᱱ ᱟᱸᱡᱚᱢᱮᱫ ᱠᱟᱱᱟ ᱥᱮ ᱵᱚᱱ ᱯᱟᱲᱦᱟᱣ ᱤᱫᱤᱭᱟ ᱦᱟᱸᱜ ᱱᱚᱣᱟ ᱡᱮᱥᱟᱭᱟ ᱯᱩᱛᱷᱤ ᱠᱷᱚᱱ᱾ ᱟᱨ ᱥᱟᱹᱨᱤᱜᱮ ᱡᱮᱥᱟᱭᱟ ᱯᱩᱛᱷᱤ ᱨᱮ ᱟᱹᱰᱤ ᱢᱚᱡᱽ ᱩᱱᱤ ᱟᱡ ᱨᱮᱱ ᱦᱚᱲ ᱠᱚ ᱪᱮᱫ ᱞᱮᱠᱟᱛᱮ ᱨᱩᱣᱟᱹᱲ ᱤᱫᱤ ᱠᱚ, ᱚᱠᱟ ᱤᱥᱚᱨ ᱵᱟᱵᱟᱭ ᱟᱵᱚ ᱞᱟᱹᱜᱤᱫ ᱪᱤᱠᱟᱹᱣ ᱟᱠᱟᱫ, ᱥᱟᱯᱲᱟᱣ ᱟᱠᱟᱫ, ᱥᱮ ᱚᱠᱟ ᱩᱱᱤᱭᱟᱜ ᱵᱚᱱᱫᱚᱵᱚᱥ ᱠᱟᱱ, ᱚᱱᱟ ᱞᱮᱠᱟ ᱵᱚᱱ ᱛᱟᱲᱟᱢ ᱠᱷᱟᱱ ᱜᱮ ᱟᱵᱚ ᱞᱟᱹᱜᱤᱫ ᱟᱹᱰᱤ ᱢᱚᱡᱽ ᱪᱮᱫ ᱢᱮᱱᱟᱜᱼᱟ, ᱢᱤᱫᱴᱮᱡ ᱟᱸᱥ ᱢᱮᱱᱟᱜ ᱛᱟᱵᱚᱱᱟ᱾ ᱪᱮᱫ ᱞᱮᱠᱟ ᱤᱥᱚᱨ ᱫᱚ ᱪᱤᱠᱟᱹᱱᱟ, ᱟᱡ ᱨᱮᱱ ᱦᱚᱲ ᱠᱚ ᱱᱤᱥᱲᱟᱹᱣ ᱦᱚᱪᱚᱜ ᱠᱟᱱᱟ ᱠᱚ, ᱥᱮ ᱠᱟᱹᱭᱟᱱ ᱱᱟᱜᱽᱨᱟ ᱨᱮᱠᱚ ᱪᱤᱠᱟᱹ ᱠᱟᱱᱟ, ᱧᱩᱨ ᱟᱠᱟᱱᱟ ᱠᱚ᱾ ᱚᱸᱰᱮ ᱢᱮᱱᱫᱟ ᱡᱮᱥᱟᱭᱟ ᱨᱮᱭᱟᱜ ᱯᱟᱲᱦᱟᱣ ᱠᱚᱫᱚ ᱠᱟᱱᱟ, ᱚᱱᱟ 1 ᱨᱮᱭᱟᱜ ᱜᱮ 19 ᱟᱨ 20, ᱱᱚᱸᱰᱮ ᱢᱮᱱᱫᱟ, ᱨᱮᱵᱮᱱ ᱞᱮᱱ ᱠᱷᱟᱱ ᱯᱮ ᱟᱨ ᱯᱮ ᱟᱸᱡᱚᱢ, ᱢᱮᱱᱫᱟ, ᱟᱸᱡᱚᱢ ᱞᱮᱠᱷᱟᱱ ᱟᱯᱮ ᱫᱚ ᱫᱤᱥᱚᱢ ᱨᱮᱭᱟᱜ ᱵᱷᱟᱜᱮᱭᱟᱜ ᱜᱮᱯᱮ ᱡᱚᱢᱟ᱾ ᱟᱨ 20 ᱢᱮᱱᱫᱟ, ᱢᱮᱱᱠᱷᱟᱱ ᱯᱮ ᱦᱮᱥᱲᱟᱣ ᱞᱮᱠᱷᱟᱱ ᱟᱨ ᱯᱮ ᱛᱷᱚᱠ ᱞᱮᱠᱷᱟᱱ, ᱢᱮᱱᱫᱟ, ᱛᱟᱲᱣᱟᱨᱤ ᱫᱚ ᱟᱯᱮ ᱡᱚᱢ ᱯᱮᱭᱟ, ᱮᱱᱛᱮ ᱯᱨᱚᱵᱷᱩᱣᱟᱜ ᱢᱚᱪᱟ ᱜᱮ ᱨᱚᱲ ᱟᱠᱟᱫᱟ᱾ ᱱᱚᱰᱮ ᱟᱹᱰᱤ ᱢᱚᱡᱽ ᱠᱟᱛᱷᱟ ᱵᱚᱱ ᱟᱸᱡᱚᱢ ᱫᱟᱲᱮᱭᱟᱜ ᱠᱟᱱᱟ᱾ ᱢᱮᱱᱫᱟ, ᱤᱥᱚᱨᱟᱜ ᱠᱟᱛᱷᱟ ᱞᱮᱠᱟ ᱵᱚᱱ, ᱵᱟᱵᱚᱫ ᱞᱮᱠᱟ ᱵᱚᱱ, ᱩᱱᱤ ᱪᱮᱫ ᱞᱮᱠᱟᱭ ᱟᱵᱚ ᱞᱟᱹᱜᱤᱫ ᱢᱮᱱ ᱟᱠᱟᱫ, ᱚᱱᱟ ᱞᱮᱠᱟ ᱵᱚᱱ ᱪᱤᱠᱟᱹᱭᱟ᱾ ᱟᱸᱡᱚᱢ ᱠᱟᱛᱮ ᱚᱱᱟ ᱞᱮᱠᱟ ᱵᱚᱱ ᱪᱟᱞᱟᱣ ᱞᱮᱱᱠᱷᱟᱱ, ᱢᱮᱱᱫᱟ ᱫᱚ ᱟᱯᱮ ᱫᱚ ᱵᱷᱟᱜᱮᱭᱟᱜ ᱜᱮᱯᱮ ᱡᱚᱢᱟ᱾ ᱠᱟᱹᱭ ᱦᱮᱡ ᱮᱱᱛᱮ, ᱦᱩᱠᱩᱢ ᱠᱤᱱ ᱵᱟᱛᱟᱣ ᱞᱮᱫ ᱛᱮ, ᱚᱱᱟ ᱫᱚ ᱪᱤᱠᱟᱹᱭᱮᱱᱟ? ᱦᱮᱡ ᱮᱱᱟ᱾ ᱚᱱᱮ ᱚᱱᱠᱟ ᱜᱮ ᱱᱤᱛ ᱦᱚᱸ ᱟᱵᱚ ᱵᱚᱱ ᱧᱮᱞᱟ, ᱤᱥᱨᱟᱭᱮᱞ ᱢᱚᱫᱽ ᱨᱮ ᱥᱮ ᱟᱵᱚᱣᱟᱜ ᱢᱚᱫᱽ ᱨᱮᱦᱚᱸ ᱟᱵᱚ ᱵᱚᱱ ᱪᱤᱠᱟᱹᱭᱮᱫᱟ, ᱪᱮᱫ ᱞᱮᱠᱟ ᱵᱚᱱ ᱚᱱᱠᱟ ᱵᱚᱱ ᱜᱷᱟᱹᱴ ᱤᱫᱤᱭᱮᱫ ᱠᱟᱱ ᱠᱷᱟᱡ ᱫᱚ ᱟᱨ ᱱᱚᱣᱟ ᱢᱚᱫᱽᱫᱷᱮ ᱨᱮᱜᱮ ᱟᱵᱚ ᱫᱚ ᱪᱮᱫ ᱜᱩᱡᱩᱜ ᱦᱩᱭᱩᱜ ᱠᱟᱱᱟ᱾ ᱟᱨ ᱱᱚᱣᱟ ᱜᱮᱵᱚᱱ ᱵᱟᱲᱟᱭ ᱫᱟᱲᱮᱭᱟᱜ ᱠᱟᱱᱟ, ᱚᱱᱟ ᱜᱮ ᱪᱮᱫ ᱠᱟᱱᱟ, ᱟᱵᱚᱣᱟᱜ ᱵᱚᱠᱚᱨ ᱠᱟᱱᱟ ᱥᱮ ᱥᱨᱟᱯ ᱠᱟᱱᱟ᱾ ᱛᱚ ᱱᱚᱣᱟ ᱨᱮ ᱟᱨᱦᱚᱸᱧ ᱟᱥᱚᱜ ᱠᱟᱱᱟ, ᱱᱚᱣᱟ ᱨᱮ ᱢᱟᱦᱟᱥᱚᱭ ᱟᱨ ᱯᱟᱥᱴᱚᱨ ᱢᱮᱱᱟᱜ ᱠᱤᱱᱟ, ᱩᱱᱠᱤᱱ ᱛᱟᱞᱟᱨᱮ ᱩᱱᱠᱤᱱ ᱠᱤᱱ ᱨᱚᱲ ᱡᱩᱴᱤᱭᱟᱜ ᱠᱤᱱ ᱛᱷᱚᱲᱟ ᱠᱤᱱ᱾ ᱱᱚᱣᱟ ᱫᱷᱟᱹᱨᱛᱤ ᱨᱮᱵᱚᱱ ᱧᱮᱞ ᱞᱮᱠᱷᱟᱡ ᱵᱟᱨᱭᱟ ᱟᱹᱰᱤ ᱵᱤᱥᱮᱥᱟᱜ ᱡᱤᱱᱤᱥ ᱵᱚᱱ ᱧᱮᱞ ᱠᱮᱫ, ᱡᱤᱭᱚᱱ ᱢᱚᱨᱚᱱ, ᱵᱷᱟᱹᱜᱤᱭᱟᱜ ᱵᱟᱹᱲᱤᱡᱟᱜ᱾ ᱤᱥᱚᱨᱟᱜ ᱦᱩᱠᱩᱢᱮᱢ ᱵᱟᱛᱟᱣ ᱠᱷᱟᱱ ᱵᱷᱟᱹᱜᱤᱭᱟᱜ ᱦᱩᱭᱩᱜᱼᱟ, ᱟᱨ ᱵᱮᱵᱟᱛᱟᱣ ᱠᱷᱟᱡ ᱫᱚ ᱟᱢᱟᱜ ᱵᱟᱹᱲᱤᱡᱟᱜ ᱦᱩᱭᱩᱜᱼᱟ᱾ ᱚᱱᱠᱟᱜᱮ ᱱᱚᱰᱮ ᱚᱱᱮ ᱵᱚᱱ ᱪᱮᱫ ᱮᱫ ᱠᱟᱱ ᱡᱚᱢ ᱥᱮ ᱡᱚᱢ ᱦᱚᱪᱚ, ᱤᱥᱚᱨᱟᱜ ᱦᱩᱠᱩᱢᱮᱢ ᱵᱟᱛᱟᱣ ᱠᱷᱟᱡ ᱫᱚ ᱵᱷᱟᱹᱜᱤᱭᱟᱜ ᱮᱢ ᱡᱚᱢ ᱯᱟᱲᱟᱜᱼᱟ, ᱟᱨ ᱵᱮᱵᱟᱛᱟᱣ ᱠᱷᱟᱡ ᱫᱚ ᱢᱮᱱᱮᱫ ᱠᱟᱱᱟ ᱛᱟᱨᱣᱟᱲᱤ ᱛᱮ ᱟᱢᱜᱮ ᱪᱤᱠᱟᱹᱜᱼᱟ, ᱡᱚᱢ ᱦᱚᱪᱚᱜᱼᱟ᱾ ᱱᱚᱣᱟ ᱫᱚ ᱯᱩᱥᱴᱟᱹᱣ ᱜᱮᱭᱟ᱾ ᱚᱱᱟ ᱛᱮᱜᱮ ᱱᱚᱰᱮ ᱯᱟᱲᱦᱟᱣ ᱤᱧ ᱢᱮᱱᱮᱫ ᱠᱟᱱ ᱰᱤᱭᱩᱴᱮᱨᱳᱱᱚᱢᱤ 30 ᱨᱮᱭᱟᱜ 19 ᱱᱚᱝᱠᱟᱭ ᱢᱮᱱᱮᱫ ᱠᱟᱱ, ᱛᱮᱦᱮᱧ ᱫᱚ ᱥᱮᱨᱢᱟ ᱟᱨ ᱚᱛ ᱜᱮ ᱟᱯᱮ ᱩᱯᱚᱨ ᱛᱮᱧ ᱜᱚᱦᱟ ᱦᱚᱪᱚᱭᱮᱫᱟ, ᱵᱟᱝᱢᱟ ᱤᱧ ᱫᱚ ᱡᱤᱭᱚᱱ ᱟᱨ ᱢᱚᱨᱚᱱ, ᱵᱷᱚᱨ ᱟᱨ ᱥᱟᱨᱟᱯ ᱜᱮ ᱟᱯᱮ ᱥᱟᱢᱟᱝ ᱨᱮᱧ ᱫᱚᱦᱚ ᱟᱠᱟᱫᱟ᱾ ᱱᱚᱣᱟ ᱫᱚ ᱟᱹᱰᱤ ᱯᱩᱥᱴᱟᱹᱣ ᱛᱮ ᱤᱥᱚᱨ ᱫᱚᱭ ᱥᱚᱫᱚᱨ ᱟᱠᱟᱫᱟ᱾ ᱟᱭᱟᱜ ᱢᱚᱱᱮ ᱨᱮᱭᱟᱜ ᱠᱟᱛᱷᱟ ᱤᱥᱚᱨᱮ ᱠᱷᱚᱡᱚᱜ ᱠᱟᱱ ᱢᱟᱱᱣᱟ ᱴᱷᱮᱱ ᱠᱷᱚᱱ ᱪᱮᱫ ᱦᱩᱭ ᱡᱟᱹᱨᱩᱲ ᱠᱟᱱᱟ᱾ ᱤᱥᱚᱨ ᱫᱚ ᱵᱟᱭ ᱠᱷᱚᱡᱚᱜ ᱠᱟᱱᱟ ᱢᱟᱱᱣᱟ ᱢᱤᱫᱴᱮᱱ, ᱪᱮᱫ ᱵᱚᱱ ᱢᱮᱱᱟ, ᱟᱭᱟᱜ ᱦᱩᱠᱩᱢ ᱚᱫᱷᱤᱱ ᱨᱮ ᱫᱚᱦᱚ ᱫᱚ, ᱢᱮᱱᱠᱷᱟᱱ ᱟᱡᱟᱫ ᱮ ᱮᱢ ᱠᱟᱣᱫᱮᱭᱟ᱾ ᱵᱩᱜᱤ ᱵᱟᱹᱲᱤᱡ ᱵᱤᱪᱷᱱᱟᱹᱣ ᱞᱟᱹᱜᱤᱫ ᱵᱩᱫ ᱟᱹᱠᱤᱞ ᱮ ᱮᱢ ᱠᱟᱣᱫᱮᱭᱟ᱾ ᱚᱱᱟᱛᱮ ᱱᱚᱰᱮ ᱢᱮᱱᱮᱫ ᱠᱟᱱᱟ, ᱤᱧ ᱫᱚ ᱡᱤᱭᱚᱱ ᱟᱨ ᱢᱚᱨᱚᱱ, ᱵᱷᱚᱨ ᱟᱨ ᱥᱟᱨᱟᱯ ᱜᱮ ᱟᱯᱮ ᱥᱟᱢᱟᱝ ᱨᱤᱧ ᱪᱤᱠᱟᱹ ᱠᱟᱫᱟ, ᱫᱚᱦᱚ ᱠᱟᱫᱟ᱾ ᱚᱱᱟᱛᱮ ᱡᱤᱭᱚᱱ ᱵᱟᱲᱮ ᱵᱟᱪᱷᱟᱣ ᱡᱚᱝ ᱯᱮ, ᱡᱮᱢᱚᱱ ᱟᱯᱮ ᱟᱨ ᱟᱯᱮ ᱨᱮᱱ ᱵᱚᱸᱥ ᱠᱚ ᱡᱤᱣᱮᱫ ᱯᱮ ᱛᱟᱦᱮᱸ ᱫᱟᱲᱮᱭᱟᱜ᱾ ᱟᱹᱰᱤ ᱯᱩᱥᱴᱟᱹᱣ ᱠᱟᱛᱷᱟ ᱤᱥᱚᱨ ᱱᱚᱰᱮ᱾ ᱚᱱᱟ ᱦᱚᱸᱭ ᱢᱮᱛᱟ ᱵᱚᱱ ᱠᱟᱱᱟ, ᱡᱤᱭᱚᱱ ᱵᱟᱲᱮ ᱪᱤᱠᱟᱹ ᱯᱮ, ᱵᱟᱪᱷᱟᱣ ᱡᱚᱝ ᱯᱮ, ᱡᱮᱢᱚᱱ ᱯᱮ ᱡᱤᱣᱮᱫ ᱯᱮ ᱛᱟᱦᱮᱱ, ᱟᱯᱮ ᱢᱚᱛᱚ ᱫᱚ ᱵᱟᱝ, ᱟᱯᱮ ᱨᱮᱱ ᱚᱠᱚᱭ ᱟᱨᱦᱚᱸ ᱫᱟᱨᱟᱭ ᱠᱟᱱ ᱯᱤᱲᱦᱤ ᱦᱚᱸ, ᱟᱯᱮ ᱨᱮᱱ ᱵᱚᱸᱥ ᱦᱚᱸ᱾ ᱛᱚᱵᱮ ᱱᱚᱰᱮ ᱵᱚᱱ ᱧᱮᱞᱮᱫ ᱠᱟᱱᱟ, ᱢᱟᱱᱣᱟ ᱫᱚ ᱵᱟᱰᱟᱭ ᱛᱩᱞᱩᱡ ᱟᱭᱢᱟ ᱡᱚᱠᱷᱮᱡ ᱫᱚ ᱤᱥᱚᱨ ᱵᱤᱨᱩᱫᱷᱮ ᱠᱟᱹᱢᱤᱭᱮᱫ ᱠᱟᱱᱟ᱾ ᱡᱟᱠᱤ ᱤᱥᱚᱨ ᱫᱚᱭ ᱞᱟᱹᱭ ᱯᱩᱥᱴᱟᱹᱣ ᱠᱟᱫᱟ ᱱᱚᱰᱮ, ᱡᱤᱭᱚᱱ ᱵᱟᱪᱷᱟᱣ ᱡᱚᱝ ᱯᱮ, ᱟᱨ ᱚᱱᱟ ᱫᱚ ᱟᱯᱮᱭᱟᱜ ᱵᱷᱟᱜᱮ ᱞᱟᱹᱜᱤᱫ ᱦᱩᱭᱩᱜᱼᱟ᱾ ᱢᱮᱱᱠᱷᱟᱱ ᱪᱮᱫ ᱦᱩᱭ ᱠᱟᱱᱟ? ᱢᱟᱱᱣᱟ ᱡᱟᱣᱜᱮ ᱟᱭᱟᱜ ᱡᱤᱫᱽᱫᱤ ᱛᱮᱵᱚᱱ ᱢᱮᱱ, ᱟᱭᱟᱜ ᱵᱩᱡᱽ ᱛᱮ ᱩᱱᱤ ᱫᱚ ᱪᱤᱠᱟᱹᱜ ᱠᱟᱱᱟ, ᱤᱥᱚᱨ ᱵᱟᱝ ᱠᱟᱛᱮ ᱩᱱᱤ ᱫᱚ ᱡᱟᱣᱜᱮ ᱟᱭᱟᱜ ᱢᱚᱱᱮ ᱥᱟᱱᱟᱭ ᱠᱟᱹᱢᱤᱭᱮᱫ ᱠᱟᱱᱟ᱾ ᱚᱱᱟᱛᱮ ᱢᱟᱱᱚᱛᱟᱱ ᱠᱚ, ᱟᱵᱚ ᱦᱚᱸ ᱛᱮᱦᱮᱧ ᱤᱥᱚᱨ ᱫᱚ ᱥᱟᱹᱨᱤᱜᱮ ᱡᱤᱣᱮᱫ ᱮ ᱫᱚᱦᱚ ᱟᱠᱟᱫ ᱵᱚᱱᱟ ᱛᱮᱦᱮᱧ ᱫᱷᱟᱹᱵᱤᱡ᱾ ᱱᱟᱣᱟ ᱵᱚᱪᱷᱚᱨ ᱦᱚᱸᱭ ᱞᱮᱵᱮᱫ ᱦᱚᱪᱚ ᱟᱠᱟᱫ ᱵᱚᱱᱟ᱾ ᱟᱨ ᱤᱥᱚᱨ ᱫᱚ ᱱᱚᱣᱟ ᱜᱮ ᱟᱥᱚᱜ ᱟᱵᱚ ᱴᱷᱮᱱ ᱠᱷᱚᱱ, ᱱᱚᱜᱼᱚᱭ ᱵᱚᱱ ᱪᱮᱫ ᱮᱫ ᱠᱟᱱ, ᱚᱱᱟ ᱡᱮᱢᱚᱱ ᱟᱵᱚᱣᱟᱜ ᱡᱤᱭᱚᱱ ᱨᱮᱵᱚᱱ ᱪᱤᱠᱟᱹᱭ ᱢᱟᱵᱚᱱ, ᱥᱚᱫᱚᱨ ᱢᱟᱵᱚᱱ, ᱵᱷᱟᱜᱮᱭᱟᱜ ᱜᱮᱵᱚᱱ ᱵᱟᱪᱷᱟᱣ ᱡᱚᱝ ᱢᱟ, ᱩᱱᱤᱭᱟᱜ ᱦᱩᱠᱩᱢ ᱵᱚᱱ ᱫᱚᱦᱚᱭ ᱢᱟ, ᱡᱮᱢᱚᱱ ᱟᱵᱚ ᱡᱤᱣᱮᱫ ᱵᱚᱱ ᱛᱟᱦᱮᱱ, ᱟᱵᱚᱨᱮᱱ ᱫᱟᱨᱟᱭ ᱠᱟᱱ ᱯᱤᱲᱦᱤ ᱦᱚᱸ ᱡᱤᱣᱮᱫ ᱠᱚ ᱛᱟᱦᱮᱱ, ᱩᱱᱤᱭᱟᱜ ᱢᱟᱱ ᱟᱨ ᱢᱚᱦᱤᱢᱟ ᱠᱚ ᱦᱩᱭ ᱦᱚᱪᱚᱭ᱾ ᱱᱚᱜᱼᱚ ᱱᱚᱣᱟ ᱜᱮ ᱤᱥᱚᱨ ᱫᱚᱭ ᱠᱷᱚᱡᱚᱜ ᱠᱟᱱᱟ᱾ ᱵᱚᱱ ᱵᱮᱵᱟᱛᱟᱣ ᱠᱷᱟᱡ ᱥᱟᱨᱟᱯ ᱫᱚ ᱢᱮᱱᱟᱜ ᱜᱮᱭᱟ, ᱚᱱᱟ ᱠᱩᱲᱟᱹᱭ ᱫᱚ ᱢᱮᱱᱟᱜ ᱜᱮᱭᱟ, ᱢᱮᱱᱠᱷᱟᱱ ᱤᱥᱚᱨ ᱫᱚ ᱱᱩᱱᱟᱹᱜ ᱫᱟᱭᱟᱭᱤᱡ ᱠᱟᱱᱟᱭ, ᱡᱟᱣᱜᱮ ᱟᱵᱚ ᱟᱹᱛ ᱟᱨ ᱟᱥᱨᱚᱭ ᱮᱢᱟ ᱵᱚᱱ ᱠᱟᱱᱟ, ᱞᱟᱹᱭ ᱯᱩᱥᱴᱟᱹᱣ ᱵᱚᱱ ᱠᱟᱱᱟᱭ, ᱡᱤᱭᱚᱱ ᱵᱟᱪᱷᱟᱣ ᱡᱚᱝ ᱯᱮ, ᱵᱷᱟᱜᱮ ᱜᱮᱯᱮ ᱡᱚᱢᱟ, ᱚᱱᱮ ᱚᱠᱟᱨᱮ ᱡᱤᱣᱮᱫ ᱯᱮ ᱛᱟᱦᱮᱱ, ᱚᱠᱟᱴᱟᱜ ᱫᱤᱥᱚᱢ ᱨᱮ, ᱚᱠᱟᱴᱟᱜ ᱚᱛ ᱨᱮᱯᱮ ᱛᱟᱦᱮᱱ, ᱧᱮᱞ ᱫᱟᱵᱚᱱ᱾ ᱟᱫᱚ ᱚᱱᱟᱛᱮ ᱫᱮ ᱤᱥᱚᱨᱟᱜ ᱦᱩᱠᱩᱢ ᱵᱚᱱ ᱵᱟᱛᱟᱣ, ᱩᱱᱤᱭᱟᱜ ᱵᱚᱱ ᱫᱚᱦᱚᱭ, ᱟᱨ ᱡᱮᱢᱚᱱ ᱟᱵᱚᱣᱟᱜ ᱡᱤᱭᱚᱱ ᱨᱮ ᱵᱷᱟᱹᱞᱟᱹᱭ ᱦᱩᱭᱩᱜ, ᱟᱨ ᱟᱵᱚᱨᱮᱱ ᱫᱟᱨᱟᱭ ᱠᱟᱱ ᱯᱤᱲᱦᱤ ᱥᱮ ᱟᱵᱚᱨᱮᱱ ᱢᱟᱱᱰᱤ ᱨᱮᱱ ᱜᱤᱫᱽᱨᱟᱹ ᱠᱚ ᱩᱱᱠᱩᱣᱟᱜ ᱦᱚᱸ ᱵᱷᱟᱹᱜᱤ ᱦᱩᱭ ᱫᱟᱲᱮᱭᱟᱜᱼᱟ᱾ ᱚᱱᱟ ᱜᱮ ᱢᱮᱱᱮᱫ ᱠᱟᱱ᱾ ᱟᱹᱰᱤ ᱯᱩᱥᱴᱟᱹᱣ ᱛᱮᱠᱤᱱ ᱞᱟᱹᱭ ᱵᱩᱡᱷᱟᱹᱣ ᱵᱚᱱᱟ ᱡᱚᱢ ᱥᱮ ᱡᱚᱢ ᱦᱚᱪᱚ ᱨᱮᱭᱟᱜ ᱵᱤᱥᱚᱭ ᱛᱮ᱾ ᱢᱩᱪᱟᱹᱫ ᱥᱮᱫ ᱵᱚᱱ ᱪᱟᱞᱟᱜᱼᱟ ᱞᱩᱠᱷᱤᱵᱟᱨ ᱦᱤᱞᱳᱜ ᱨᱮᱭᱟᱜ ᱯᱟᱴ ᱨᱮ᱾ ᱱᱚᱰᱮ ᱢᱮᱱᱟᱜ ᱠᱟᱱᱟ ᱦᱤᱨᱫᱟᱹᱣ ᱫᱩᱞᱟᱹᱲ ᱥᱮᱨᱮᱧ᱾ ᱚᱠᱟᱴᱟᱜ ᱠᱟᱱᱟ ᱦᱤᱨᱫᱟᱹᱣ ᱫᱩᱞᱟᱹᱲ ᱥᱮᱨᱮᱧ ᱫᱚ? ᱟᱵᱚᱨᱮᱱ ᱢᱟᱦᱟᱥᱚᱭ ᱢᱮᱱᱟᱭᱟ ᱫᱤᱱᱮᱥ ᱢᱟᱨᱰᱤ, ᱡᱮᱢᱚᱱ ᱱᱚᱣᱟ ᱵᱤᱥᱚᱭ ᱛᱮ ᱞᱟᱹᱭ ᱵᱩᱡᱷᱟᱹᱣ ᱵᱚᱱ᱾ ᱴᱷᱤᱠ ᱜᱮᱭᱟ, ᱟᱹᱰᱤ ᱡᱚᱦᱟᱨ᱾ ᱪᱮᱫ ᱞᱮᱠᱟ ᱱᱚᱰᱮ ᱵᱚᱱ ᱛᱮᱦᱮᱧᱟᱜ ᱵᱚᱦᱚᱜ ᱠᱟᱛᱷᱟ ᱨᱮ ᱚᱞ ᱠᱟᱱᱟ ᱦᱤᱨᱫᱟᱹ ᱫᱩᱞᱟᱹᱲ ᱥᱮᱨᱮᱧ᱾ ᱛᱚ ᱱᱚᱰᱮ ᱵᱚᱱ ᱧᱮᱞ ᱠᱷᱟᱱ ᱤᱥᱥᱚᱨ ᱫᱚ ᱢᱤᱫᱴᱮᱱ ᱫᱩᱞᱟᱹᱲ ᱥᱮᱨᱮᱧᱮ ᱚᱞᱮᱫ ᱠᱟᱱᱟ᱾ ᱟᱨ ᱱᱚᱣᱟ ᱫᱚ ᱡᱮᱥᱟᱭᱟ 5 ᱨᱮᱭᱟᱜ 1 ᱠᱷᱚᱱ 7 ᱫᱷᱟᱹᱵᱤᱡ ᱛᱮᱵᱚᱱ ᱧᱟᱢᱮᱫ ᱠᱟᱱᱟ᱾ ᱟᱨ ᱱᱚᱣᱟ ᱫᱚ ᱢᱤᱫᱴᱮᱱ ᱫᱟᱨᱠᱷᱟᱱᱟᱹᱲᱤ ᱵᱟᱵᱚᱫ ᱨᱮᱭᱟᱜ, ᱚᱠᱚᱭ ᱫᱚ ᱟᱡ ᱨᱮᱱ ᱫᱩᱞᱟᱹᱲᱤ ᱚᱠᱟᱴᱟᱜ ᱫᱟᱨᱠᱷᱟ ᱵᱟᱜᱣᱟᱱᱮ ᱵᱮᱱᱟᱣ ᱠᱮᱫ, ᱚᱱᱟ ᱨᱮᱭᱟᱜ ᱢᱤᱫᱴᱮᱱ ᱥᱮᱨᱮᱧ ᱠᱟᱱᱟ᱾ ᱟᱨ ᱱᱚᱰᱮ ᱱᱚᱣᱟ ᱥᱮᱨᱮᱧ ᱫᱚ ᱚᱠᱟᱴᱟᱜ ᱵᱚᱱ ᱞᱟᱦᱟ ᱵᱚᱱ ᱪᱮᱫ ᱟᱹᱜᱩ ᱠᱮᱫ, ᱚᱱᱟ ᱨᱮᱭᱟᱜ ᱟᱹᱰᱤ ᱵᱤᱥᱮᱥ ᱛᱮᱫ ᱠᱟᱱᱟ, ᱪᱮᱫ ᱞᱮᱠᱟ ᱤᱥᱥᱚᱨ ᱫᱚ ᱟᱡ ᱨᱮᱱ ᱦᱚᱲ ᱠᱚ, ᱥᱮ ᱱᱚᱰᱮ ᱥᱮᱨᱮᱧ ᱨᱮ ᱢᱮᱱᱮᱫ ᱠᱟᱱᱟ ᱡᱮ ᱢᱤᱫᱴᱮᱱ ᱫᱟᱨᱠᱷᱟ ᱵᱟᱜᱣᱟᱱᱤᱧ ᱵᱮᱱᱟᱣ ᱠᱮᱫᱟ, ᱟᱨ ᱚᱱᱟ ᱫᱟᱨᱠᱷᱟ ᱵᱟᱜᱣᱟᱱ ᱫᱚ ᱪᱤᱠᱟᱭᱱᱟ? ᱟᱹᱰᱤ ᱢᱚᱡᱽ ᱮ ᱡᱚᱜᱟᱲ ᱡᱚᱛᱚᱱᱮᱫ ᱠᱟᱱᱟ᱾ ᱟᱨ ᱚᱱᱟᱭ ᱡᱚᱛᱚᱱ ᱦᱟᱨᱟᱭᱮᱫ ᱠᱟᱱᱟ ᱪᱮᱫ ᱞᱮᱠᱟ ᱚᱱᱟ ᱢᱚᱡᱽ ᱡᱚ ᱦᱩᱭᱩᱜ ᱞᱟᱹᱜᱤᱫ᱾ ᱱᱚᱰᱮ ᱡᱮᱥᱟᱭᱟ 5 ᱨᱮ ᱢᱮᱱᱮᱫ ᱠᱟᱱᱟ, ᱥᱮᱨᱮᱧ ᱞᱟᱹᱜᱤᱫ ᱤᱧᱤᱧ ᱫᱩᱞᱟᱹᱲ ᱤᱫᱤ ᱠᱟᱹᱱᱤᱡ ᱞᱟᱹᱜᱤᱫ ᱫᱩᱞᱟᱹᱲ ᱨᱮᱭᱟᱜ ᱥᱮᱨᱮᱧ ᱜᱮ ᱩᱱᱤᱭᱟᱜ ᱫᱟᱨᱠᱷᱟ ᱵᱟᱜᱣᱟᱱ ᱨᱮᱭᱟᱜ᱾ ᱫᱩᱞᱟᱹᱲ ᱛᱤᱧ ᱫᱚ ᱫᱟᱨᱠᱷᱟ ᱵᱟᱜᱣᱟᱱ ᱛᱟᱦᱮᱸ ᱠᱟᱱ ᱛᱟᱭᱟ, ᱠᱟᱲᱮ ᱞᱮᱠᱟᱭ ᱦᱟᱸᱥᱟᱣᱟᱱ ᱢᱤᱫᱴᱮᱡ ᱵᱚᱰᱠᱚᱡ ᱨᱮ᱾ ᱛᱟᱲᱟᱣ ᱟᱞᱜᱟᱣ ᱠᱮᱫᱟᱭ ᱟᱨ ᱫᱷᱤᱨᱤ ᱠᱚᱭ ᱚᱪᱚᱜ ᱜᱤᱰᱤ ᱠᱟᱫᱟ, ᱟᱨ ᱥᱚᱨᱚᱥ ᱫᱟᱨᱠᱷᱟ ᱱᱟᱹᱲᱤ ᱠᱚ ᱚᱱᱟ ᱨᱮᱭᱮ ᱨᱚᱦᱚᱭ ᱠᱮᱫᱟ᱾ ᱚᱱᱟ ᱛᱟᱞᱟᱨᱮ ᱢᱤᱫᱴᱮᱱ ᱵᱩᱨᱩᱡ ᱮ ᱵᱮᱱᱟᱣ ᱠᱮᱫᱟ ᱟᱨ ᱢᱤᱫᱴᱮᱡ ᱞᱮᱞᱮᱱ ᱠᱩᱸᱰ ᱦᱚᱸ ᱚᱱᱟ ᱨᱮᱭᱮ ᱠᱷᱚᱞᱟᱣ ᱠᱮᱫᱟ᱾ ᱟᱸᱥ ᱡᱚᱝ ᱠᱟᱱ ᱛᱟᱦᱮᱸ ᱠᱟᱱᱟᱭ ᱚᱱᱟ ᱨᱮᱫᱚ ᱵᱷᱟᱹᱜᱤ ᱫᱟᱨᱠᱷᱟ ᱡᱚ ᱡᱚᱜᱼᱟ ᱢᱮᱱᱛᱮ, ᱢᱮᱱᱠᱷᱟᱱ ᱡᱚᱡᱚ ᱫᱟᱨᱠᱷᱟ ᱡᱚ ᱜᱮ ᱡᱚᱭᱮᱱᱟ᱾ ᱟᱨ ᱮᱱ ᱦᱤᱞᱳᱜ ᱫᱚ ᱮ ᱡᱮᱨᱩᱥᱟᱞᱮᱢ ᱨᱮᱱ ᱛᱟᱦᱮᱱ ᱠᱚ ᱟᱨ ᱡᱤᱦᱩᱫᱟ ᱨᱮᱱ ᱦᱚᱲ ᱠᱚ, ᱵᱤᱪᱟᱹᱨ ᱯᱮ ᱵᱟᱲᱮ ᱤᱧ ᱟᱨ ᱤᱧᱟᱹᱜ ᱫᱟᱨᱠᱷᱟ ᱵᱟᱜᱽᱣᱟᱱ ᱛᱟᱞᱟᱨᱮ᱾ ᱤᱧᱟᱹᱜ ᱫᱟᱨᱠᱷᱟ ᱵᱟᱜᱽᱣᱟᱱ ᱞᱟᱹᱜᱤᱫ ᱟᱨ ᱪᱮᱫ ᱠᱟᱹᱢᱤ ᱥᱟᱨᱮᱡ ᱛᱟᱦᱮᱸ ᱠᱟᱱᱟ, ᱚᱱᱮ ᱚᱠᱟ ᱵᱟᱹᱧ ᱠᱟᱹᱢᱤ ᱟᱠᱟᱫ? ᱵᱷᱟᱹᱜᱤ ᱫᱟᱨᱠᱷᱟ ᱡᱚᱜᱼᱟ ᱢᱮᱱᱛᱤᱧ ᱟᱸᱥ ᱞᱮᱱ ᱨᱮ ᱪᱮᱫᱟᱜ ᱡᱚᱡᱚ ᱫᱟᱨᱠᱷᱟ ᱡᱚ ᱫᱚ ᱡᱚᱭᱮᱱᱟ? ᱟᱨ ᱱᱤᱛᱚᱜ ᱫᱚᱧ ᱞᱟᱹᱭ ᱟᱯᱮᱭᱟ, ᱤᱧᱟᱹᱜ ᱫᱟᱨᱠᱷᱟ ᱵᱟᱜᱽᱣᱟᱱ ᱫᱚ ᱪᱮᱫ ᱤᱧ ᱪᱤᱠᱟᱹᱭᱟ ᱢᱮᱱᱛᱮ᱾ ᱚᱱᱟ ᱨᱮᱭᱟᱜ ᱮᱱᱮᱴᱮᱫ ᱤᱧ ᱚᱪᱚᱜᱟ ᱟᱨ ᱚᱱᱟ ᱫᱚᱠᱚ ᱡᱚᱢ ᱴᱷᱩᱴᱠᱟᱹᱭᱟ᱾ ᱚᱱᱟ ᱨᱮᱭᱟᱜ ᱜᱷᱟᱣᱟᱨᱤᱧ ᱨᱟᱹᱯᱩᱫ ᱜᱤᱰᱤᱭᱟ ᱟᱨ ᱚᱱᱟ ᱫᱚᱠᱚ ᱞᱮᱵᱮᱫ ᱜᱟᱸᱡᱟᱣᱟ᱾ ᱤᱧ ᱫᱚ ᱚᱱᱟᱧ ᱩᱡᱟᱹᱲᱟ, ᱵᱟᱝ ᱠᱟᱢᱟᱱᱚᱜᱼᱟ ᱟᱨ ᱵᱟᱝ ᱞᱟ ᱯᱩᱜᱼᱟ᱾ ᱨᱟᱹᱝᱜᱟᱹᱭᱱᱤ ᱟᱨ ᱟᱹᱴᱠᱩᱴᱤ ᱜᱮ ᱚᱱᱟ ᱨᱮᱫᱚ ᱦᱟᱨᱟ ᱯᱮᱨᱮᱡᱚᱜᱼᱟ᱾ ᱤᱧ ᱫᱚ ᱨᱤᱢᱤᱞ ᱦᱚᱧ ᱦᱩᱠᱩᱢᱟᱜᱼᱟ ᱟᱨ ᱚᱱᱟ ᱫᱚ ᱚᱱᱟ ᱨᱮ ᱫᱟᱜ ᱟᱨ ᱵᱟᱭ ᱡᱟᱹᱲᱤᱭᱟ᱾ ᱮᱱᱛᱮ ᱯᱷᱟᱹᱫ ᱠᱚᱨᱮᱱ ᱯᱨᱚᱵᱷᱩᱣᱟᱜ ᱫᱟᱨᱠᱷᱟ ᱵᱟᱜᱽᱣᱟᱱ ᱫᱚ ᱤᱥᱨᱟᱭᱮᱞ ᱨᱮᱱ ᱠᱚᱣᱟᱜ ᱜᱷᱟᱨᱚᱸᱡᱽ ᱠᱟᱱᱟ, ᱟᱨ ᱡᱤᱦᱩᱫᱟ ᱨᱮᱱ ᱦᱚᱲ ᱠᱚᱫᱚ ᱩᱱᱤᱭᱟᱜ ᱦᱟᱹᱥ ᱨᱚᱦᱚᱭᱟᱜ ᱠᱚᱜᱮ᱾ ᱩᱱᱤ ᱫᱚ ᱦᱚᱠᱟᱜ ᱞᱟᱹᱜᱤᱫ ᱮ ᱟᱸᱥ ᱞᱮᱱᱟ, ᱢᱮᱱᱠᱷᱟᱱ ᱧᱮᱞ ᱯᱮ, ᱠᱷᱩᱱᱟᱹ ᱠᱷᱩᱱᱤ ᱜᱮ ᱦᱩᱭ ᱟᱠᱟᱱᱟ᱾ ᱫᱷᱚᱨᱚᱢᱟᱜ ᱞᱟᱹᱜᱤᱫ ᱛᱮ ᱧᱮᱞ ᱦᱚᱨ ᱞᱮᱫᱟ, ᱢᱮᱱᱠᱷᱟᱱ ᱧᱮᱞ ᱯᱮ, ᱨᱟᱜ ᱡᱚᱝ ᱜᱮ ᱚᱰᱚᱠᱚᱜ ᱠᱟᱱᱟ᱾ ᱛᱚ ᱱᱚᱰᱮ ᱱᱚᱣᱟ ᱠᱟᱛᱷᱟ ᱨᱮ ᱟᱹᱰᱤ ᱯᱩᱥᱴᱟᱹᱣ ᱛᱮᱵᱚᱱ ᱧᱮᱞ ᱠᱮᱫᱟ ᱡᱮ ᱤᱥᱥᱚᱨ ᱫᱚ ᱢᱤᱫᱴᱮᱱ ᱫᱟᱨᱠᱷᱟ ᱵᱟᱜᱽᱣᱟᱱ ᱨᱮ ᱱᱚᱣᱟ ᱯᱷᱮᱱ ᱫᱚ ᱪᱤᱠᱟ ᱤᱥᱨᱟᱭᱮᱞ ᱦᱚᱲ ᱩᱱᱠᱩᱣᱟᱜ ᱫᱚᱥᱟ ᱵᱟᱵᱚᱫ ᱨᱮ ᱵᱩᱡᱷᱟᱹᱣ ᱦᱚᱪᱚ ᱠᱚ ᱨᱮᱭᱟᱜ ᱮ ᱢᱮᱱᱮᱫ ᱠᱟᱱᱟ᱾ ᱟᱨ ᱪᱮᱫ ᱞᱮᱠᱟ ᱱᱚᱰᱮ ᱢᱮᱱᱮᱫ ᱠᱟᱱᱟ ᱡᱮ ᱫᱟᱨᱠᱷᱟ ᱵᱟᱜᱽᱣᱟᱱᱮ ᱨᱚᱦᱚᱭ ᱠᱮᱫᱟ, ᱛᱤᱱᱟᱹᱜ ᱪᱮᱠᱟ ᱵᱷᱟᱹᱜᱤ ᱡᱟᱭᱜᱟ ᱨᱮ, ᱢᱮᱱᱫᱟ ᱦᱟᱹᱥᱟᱱ ᱢᱤᱫᱴᱮᱱ ᱵᱚᱴᱠᱚᱡ ᱨᱮ, ᱢᱮᱱᱠᱷᱟᱱ ᱚᱱᱟᱨᱮ ᱟᱨᱦᱚᱸ ᱪᱮᱫ ᱪᱤᱠᱟᱹᱜ ᱠᱟᱱᱟ? ᱞᱟ ᱯᱩ ᱠᱮᱫᱟᱭ, ᱫᱷᱤᱨᱤ ᱠᱚᱭ ᱚᱪᱚᱜ ᱜᱤᱰᱤ ᱠᱮᱫᱟ, ᱵᱩᱨᱩᱡ ᱮ ᱵᱮᱱᱟᱣ ᱠᱮᱫᱟ, ᱟᱨ ᱞᱮᱞᱮᱱ ᱠᱩᱸᱰ ᱦᱚᱸᱭ ᱵᱮᱱᱟᱣ ᱠᱮᱫᱟ, ᱟᱨ ᱮ ᱟᱸᱥ ᱠᱟᱱ ᱛᱟᱦᱮᱱᱟ ᱵᱷᱟᱹᱜᱤ ᱡᱚᱡᱚᱜᱼᱟ ᱢᱮᱱ ᱠᱟᱛᱮ᱾ ᱢᱮᱱᱠᱷᱟᱱ ᱪᱮᱫ ᱪᱤᱠᱟᱹᱭᱮᱱᱟ? ᱡᱚᱡᱚ ᱫᱟᱨᱠᱷᱟ ᱡᱚᱭᱮᱱᱟ, ᱚᱠᱟᱴᱟᱜ ᱫᱚ ᱵᱤᱨ ᱫᱟᱨᱠᱷᱟ ᱵᱚᱱ ᱢᱮᱱ ᱫᱟᱲᱮ ᱠᱮᱭᱟ, ᱚᱱᱠᱟᱱᱟᱜ ᱡᱚ ᱡᱚ ᱠᱟᱱᱟ᱾ ᱟᱨ ᱚᱱᱟᱛᱮ ᱩᱱᱤ ᱫᱚ ᱢᱮᱱᱮᱫ ᱠᱟᱱᱟ ᱪᱮᱫ? ᱟᱸᱡᱚᱢ ᱯᱮ ᱟᱨ ᱵᱤᱪᱟᱹᱨ ᱯᱮ, ᱤᱧ ᱟᱨ ᱤᱧ ᱫᱟᱨᱠᱷᱟ ᱵᱟᱜᱽᱣᱟᱱ ᱛᱟᱞᱟᱨᱮ ᱪᱮᱫ ᱠᱚ ᱥᱟᱨᱮᱡ ᱛᱟᱦᱮᱸ ᱠᱟᱱᱟ? ᱤᱥᱚᱨᱮ ᱢᱮᱱᱮᱫ ᱠᱟᱱᱟ, ᱟᱨ ᱪᱮᱫ ᱠᱚ ᱥᱟᱨᱮᱡ ᱛᱟᱦᱮᱸ ᱠᱟᱱᱟ, ᱪᱮᱫ ᱠᱚᱧ ᱪᱤᱠᱟ ᱠᱮᱭᱟ, ᱚᱠᱟᱴᱟᱜ ᱫᱚ ᱱᱤᱛ ᱫᱷᱟᱹᱵᱤᱡ ᱛᱮ ᱵᱟᱹᱧ ᱠᱟᱹᱢᱤ ᱟᱠᱟᱫ? ᱤᱥᱚᱨ ᱫᱚ ᱢᱩᱪᱟᱹᱫ ᱨᱮ ᱚᱠᱟᱴᱟᱜ 7 ᱟᱜ ᱠᱟᱹᱞᱤ ᱨᱮ ᱱᱚᱰᱮ ᱞᱟᱹᱭ ᱵᱚᱱ ᱠᱟᱱᱟ, ᱚᱱᱟ ᱫᱟᱨᱠᱷᱟ ᱵᱟᱜᱽᱣᱟᱱ ᱥᱮ ᱦᱟᱹᱥ ᱨᱚᱦᱚᱭᱟᱜ ᱫᱚ ᱚᱠᱟᱴᱟᱜ ᱠᱟᱱᱟ? ᱦᱮᱸ, ᱚᱱᱮ ᱢᱮᱱᱮᱫ ᱠᱟᱱᱟ ᱯᱨᱚᱵᱷᱩᱣᱟᱜ ᱠᱟᱱᱟ ᱫᱟᱨᱠᱷᱟ ᱵᱟᱜᱽᱣᱟᱱ ᱫᱚ, ᱟᱨ ᱤᱥᱨᱟᱭᱮᱞ ᱠᱚᱣᱟᱜ ᱜᱷᱟᱨᱚᱸᱡᱽ ᱨᱮᱱ ᱟᱨ ᱡᱤᱦᱩᱫᱟ ᱨᱮᱱ ᱦᱚᱲ ᱠᱚ᱾ ᱚᱸᱰᱮ ᱢᱮᱱᱫᱟ ᱤᱥᱨᱟᱭᱮᱞ ᱦᱚᱲ ᱠᱚᱫᱚ ᱪᱤᱞᱤ ᱠᱟᱱᱟ ᱠᱚ? ᱩᱱᱤ ᱨᱮᱱ ᱫᱟᱨᱠᱷᱟ ᱵᱟᱜᱽᱣᱟᱱ᱾ ᱟᱨ ᱯᱨᱚᱵᱷᱩ ᱨᱮᱱ ᱨᱚᱦᱚᱭ ᱠᱚᱫᱚ ᱚᱠᱚᱭ ᱠᱟᱱᱟ ᱠᱚ? ᱡᱤᱦᱩᱫᱟ ᱨᱮᱱ ᱠᱚ ᱠᱟᱱᱟ ᱠᱚ᱾ ᱩᱱᱠᱩ ᱚᱠᱚᱭ ᱵᱷᱟᱹᱜᱤᱭᱟᱜ ᱞᱟᱹᱜᱤᱫ ᱮ ᱟᱸᱥ ᱞᱮᱱ, ᱩᱱᱠᱩ ᱴᱷᱮᱱ ᱠᱷᱚᱱ ᱫᱚ ᱪᱮᱫ ᱧᱟᱢᱚᱜ ᱠᱟᱱᱟ ᱱᱤᱛᱚᱜ? ᱵᱷᱟᱹᱜᱤᱭᱟᱜ ᱫᱚ ᱟᱨ ᱵᱟᱹᱱᱩᱜᱼᱟ᱾ ᱢᱮᱱᱠᱷᱟᱱ ᱚᱸᱰᱮ ᱫᱚ ᱪᱮᱫ ᱢᱮᱱᱟᱜᱼᱟ? ᱠᱷᱩᱱᱟᱹ ᱠᱷᱩᱱᱤ ᱜᱮ ᱟᱨ ᱨᱟᱜ ᱡᱚᱝ ᱜᱮ ᱩᱰᱩᱠᱚᱜ ᱠᱟᱱᱟ ᱚᱸᱰᱮ ᱠᱷᱚᱱ᱾ ᱪᱮᱫ ᱞᱮᱠᱟ ᱮᱱᱟᱱ ᱵᱚᱱ ᱧᱮᱞ ᱠᱮᱫᱟ ᱡᱮ ᱩᱱᱠᱩ ᱨᱮᱫᱚ ᱢᱤᱫᱴᱮᱱ ᱪᱮᱫ ᱤᱭᱟᱹᱣᱟᱜ ᱛᱟᱦᱮᱸ ᱠᱟᱱᱟ, ᱟᱠᱚ ᱡᱟᱹᱛ ᱨᱮᱱ ᱠᱚ ᱥᱟᱢᱴᱟᱣᱮᱫ ᱠᱚ ᱛᱟᱦᱮᱱᱟ ᱟᱨ ᱩᱱᱠᱩᱣᱟᱜ ᱛᱤ ᱫᱚ ᱢᱟᱭᱟᱢ ᱛᱮ ᱛᱷᱚᱠᱚ ᱵᱚᱠᱚ ᱟᱠᱟᱱ ᱛᱟᱦᱮᱱᱟ᱾ ᱛᱚ ᱤᱥᱥᱚᱨ ᱫᱚ ᱱᱚᱰᱮ ᱱᱚᱣᱟ ᱜᱮᱭ ᱞᱟᱹᱭ ᱥᱚᱫᱚᱨᱮᱫ ᱠᱟᱱᱟ᱾ ᱟᱨ ᱱᱤᱭᱟᱹ ᱠᱷᱚᱱ ᱞᱟᱦᱟ ᱚᱠᱟᱴᱟᱜ ᱵᱚᱱ ᱪᱮᱫ ᱞᱮᱫᱟ, ᱤᱥᱥᱚᱨ ᱟᱵᱚ ᱴᱷᱮᱱ ᱵᱟᱨᱭᱟ ᱡᱤᱱᱤᱥ ᱫᱚᱦᱚ ᱟᱠᱟᱫᱟ, ᱵᱷᱚᱨ ᱟᱨ ᱥᱟᱨᱟ᱾ ᱛᱮᱦᱮᱧ ᱤᱥᱨᱟᱭᱮᱞ ᱠᱚᱫᱚ ᱱᱚᱰᱮ ᱵᱟᱨ ᱵᱟᱨ ᱵᱟᱠᱚ ᱟᱸᱡᱚᱢᱮᱫ ᱠᱟᱱᱛᱮ ᱢᱩᱪᱟᱹᱫ ᱨᱮ ᱩᱱᱤ ᱫᱚᱭ ᱢᱮᱱᱮᱫ ᱠᱟᱱᱟ ᱪᱤᱠᱟ, ᱱᱤᱛᱚᱜ ᱤᱧ ᱞᱟᱹᱭ ᱟᱯᱮ ᱠᱟᱱᱟ ᱚᱱᱟ ᱫᱟᱨᱠᱷᱟ ᱵᱟᱜᱟᱱ ᱨᱮᱭᱟᱜ ᱪᱮᱫ ᱤᱧ ᱪᱤᱠᱟᱹᱭᱟ᱾ ᱯᱨᱚᱛᱷᱚᱢᱮ ᱢᱮᱱᱮᱫ ᱠᱟᱱᱟ ᱚᱱᱟ ᱵᱮᱲᱦᱟᱭ ᱛᱮ ᱚᱠᱟᱴᱟᱜ ᱮᱱᱮᱴᱮᱫ ᱛᱟᱦᱮᱸ ᱠᱟᱱ ᱚᱱᱟᱭ ᱚᱪᱚᱜᱟ, ᱟᱨ ᱚᱱᱟ ᱫᱚ ᱚᱪᱚᱜ ᱞᱮᱠᱷᱟᱡ ᱫᱚ ᱚᱸᱰᱮ ᱫᱚ ᱪᱤᱠᱟ, ᱦᱤᱡᱩᱜ ᱟᱠᱚ ᱮᱴᱟᱜ ᱡᱟᱱᱣᱟᱨ ᱠᱚ, ᱚᱱᱟ ᱫᱚᱠᱚ ᱡᱚᱢ ᱟᱠᱚ ᱟᱨ ᱚᱱᱟ ᱫᱚ ᱴᱷᱩᱴᱠᱟᱹᱜᱼᱟ᱾ ᱟᱨ ᱱᱚᱣᱟ ᱠᱟᱛᱷᱟ ᱜᱮ ᱤᱥᱥᱚᱨᱮ ᱢᱮᱱᱮᱫ ᱠᱟᱱᱟ ᱡᱮ ᱤᱥᱥᱚᱨᱟᱜ ᱚᱠᱟᱴᱟᱜ ᱪᱮᱦᱟᱣᱱᱟ, ᱤᱥᱥᱚᱨ ᱚᱠᱟᱴᱟᱜ ᱟᱵᱚ ᱴᱷᱮᱱᱮ ᱢᱮᱱᱮᱫ ᱠᱟᱱ, ᱚᱠᱟᱴᱟᱜ ᱵᱟᱪᱷᱟᱣ ᱡᱚᱝ ᱨᱮᱭᱟᱜ ᱮ ᱫᱚᱦᱚ ᱠᱟᱜ ᱵᱚᱱ, ᱢᱮᱱᱠᱷᱟᱱ ᱟᱵᱚ ᱫᱚ ᱵᱷᱟᱹᱜᱤᱭᱟᱜ ᱵᱚᱫᱚᱞ ᱛᱮ ᱵᱟᱹᱲᱤᱡᱟᱜ ᱵᱚᱱ ᱵᱟᱪᱷᱟᱣ ᱞᱮᱠᱷᱟᱡ ᱵᱟᱨ ᱵᱟᱨ ᱤᱥᱥᱚᱨ ᱫᱚᱭ ᱢᱮᱱᱮᱫ ᱠᱟᱱᱟ, ᱟᱵᱚ ᱴᱷᱮᱱ ᱚᱠᱟᱴᱟᱜ ᱩᱱᱤ ᱮᱱᱮᱴᱮᱫ ᱮ ᱫᱚᱦᱚ ᱠᱟᱜ ᱥᱮ ᱟᱵᱚ ᱚᱱᱟᱭ ᱨᱩᱠᱷᱤᱭᱟᱹᱭᱮᱫ ᱵᱚᱱ, ᱚᱱᱟ ᱫᱚ ᱟᱵᱚ ᱴᱷᱮᱱ ᱠᱷᱚᱱᱮ ᱚᱪᱚᱜᱟ ᱟᱨ ᱟᱵᱚ ᱫᱚ ᱪᱤᱠᱟ ᱱᱚᱥᱴᱚᱜ ᱥᱮᱫ ᱵᱚᱱ ᱪᱟᱞᱟᱜᱼᱟ᱾ ᱡᱟᱦᱟᱸ ᱛᱤᱱᱟᱹᱜ ᱩᱱᱠᱩ ᱫᱚᱠᱚ ᱠᱟᱹᱭ ᱟᱠᱟᱫ ᱛᱟᱦᱮᱸ ᱠᱟᱱ ᱨᱮᱦᱚᱸ, ᱩᱱᱠᱩ ᱴᱷᱮᱱ ᱮᱱᱮᱴᱮᱫ ᱮ ᱫᱚᱦᱚ ᱟᱠᱟᱫ ᱛᱟᱦᱮᱱᱟ, ᱢᱮᱱᱠᱷᱟᱱ ᱤᱥᱥᱚᱨ ᱫᱚ ᱱᱤᱛᱚᱜ ᱮ ᱢᱮᱱ ᱠᱟᱱᱟ, ᱚᱱᱟ ᱮᱱᱮᱴᱮᱫ ᱫᱚ ᱚᱪᱚᱜᱟ ᱟᱨ ᱚᱱᱟ ᱫᱚ ᱴᱷᱩᱴᱠᱟᱹᱜᱼᱟ᱾ ᱮᱱᱛᱮ ᱚᱸᱰᱮ ᱫᱚ ᱪᱤᱠᱟ ᱵᱷᱟᱹᱜᱤᱭᱟᱜ ᱫᱚ ᱵᱟᱹᱱᱩᱜᱼᱟ, ᱮᱱᱠᱷᱟᱱ ᱠᱷᱩᱱᱟᱹ ᱠᱷᱩᱱᱤ ᱜᱮ ᱢᱮᱱᱟᱜᱼᱟ ᱟᱨ ᱚᱸᱰᱮ ᱠᱷᱚᱱ ᱫᱚ ᱨᱟᱜ ᱡᱚᱝ ᱩᱰᱩᱠᱚᱜ ᱠᱟᱱᱟ᱾ ᱛᱚ ᱱᱚᱣᱟ ᱠᱟᱱ ᱜᱮᱭᱟ ᱤᱥᱥᱚᱨᱟᱜ ᱚᱱᱟ ᱥᱮᱨᱮᱧ ᱨᱮᱭᱟᱜ ᱫᱚ, ᱢᱮᱱᱠᱷᱟᱱ ᱚᱠᱟᱴᱟᱜ ᱤᱥᱥᱚᱨ ᱥᱮᱨᱮᱧ ᱦᱚᱛᱮ ᱛᱮᱭ ᱥᱚᱫᱚᱨᱮᱫ ᱠᱟᱱ, ᱢᱮᱱᱠᱷᱟᱱ ᱩᱱᱤᱭᱟᱜ ᱞᱟᱹᱞᱟᱹᱭ ᱨᱮᱭᱟᱜ ᱵᱷᱤᱛᱨᱤ ᱫᱚ ᱪᱮᱫ ᱛᱟᱦᱮᱸ ᱠᱟᱱᱟ? ᱢᱤᱫᱴᱮᱱ ᱦᱤᱨᱫᱟᱹᱣ ᱟᱲᱟᱝ ᱛᱟᱦᱮᱸ ᱠᱟᱱᱟ᱾ ᱤᱥᱥᱚᱨ ᱫᱚ ᱛᱤᱱᱟᱹᱜ ᱫᱩᱠ ᱥᱮᱞᱮᱫ ᱛᱮ ᱱᱚᱰᱮ ᱞᱟᱹᱭ ᱥᱚᱫᱚᱨᱮᱫ ᱠᱟᱱᱟ ᱡᱮ ᱤᱧ ᱫᱚ ᱩᱱᱠᱩ ᱪᱤᱠᱟ ᱠᱚᱣᱟᱹᱧ ᱟᱨ ᱩᱱᱠᱩ ᱴᱟᱜ ᱚᱠᱟᱴᱟᱜ ᱨᱩᱠᱷᱤᱭᱟᱹᱣᱟᱜ ᱤᱧ ᱫᱚᱦᱚ ᱠᱟᱜ, ᱚᱱᱟ ᱫᱚᱧ ᱚᱪᱚᱜᱟ ᱟᱨ ᱩᱱᱠᱩ ᱫᱚᱠᱚ ᱢᱚᱦᱚᱨ ᱢᱮᱴᱟᱜᱼᱟ, ᱴᱷᱩᱴᱠᱟᱹᱜ ᱟᱠᱚ᱾ ᱛᱚ ᱱᱚᱣᱟ ᱜᱮ ᱤᱧ ᱥᱮᱫ ᱠᱷᱚᱱ ᱞᱟᱹᱞᱟᱹᱭᱟᱜ ᱫᱚ᱾ ᱱᱤᱛᱚᱜ ᱟᱨᱦᱚᱸ ᱵᱚᱱ ᱞᱟᱦᱟ ᱥᱮᱫ ᱵᱚᱱ ᱪᱟᱞᱟᱜᱼᱟ᱾ ᱛᱚ ᱯᱟᱥᱴᱚᱨᱤᱧ ᱱᱮᱦᱚᱨᱟᱭ ᱠᱟᱱᱟ, ᱟᱫᱚ ᱢᱩᱪᱟᱹᱫ ᱥᱮᱫ ᱮ ᱤᱫᱤ ᱵᱚᱱᱟ᱾ ᱟᱹᱰᱤ ᱢᱚᱡᱽ ᱵᱚᱱ ᱪᱮᱪᱮᱫ ᱠᱟᱱ ᱥᱟᱹᱨᱤᱜᱮ ᱱᱚᱣᱟ ᱡᱮᱥᱟᱭᱟ ᱨᱮᱭᱟᱜ ᱯᱩᱛᱷᱤ ᱠᱷᱚᱱ, ᱱᱚᱜᱼᱚᱭ ᱱᱚᱣᱟ ᱵᱚᱪᱷᱚᱨ ᱨᱮᱭᱟᱜ ᱯᱟᱹᱦᱤᱞᱟᱜ ᱯᱟᱴ ᱨᱮ᱾ ᱟᱨ ᱱᱤᱛᱚᱜ ᱱᱚᱜᱼᱚᱭ ᱵᱚᱭᱦᱟ ᱡᱩᱱᱟᱹᱥ ᱮ ᱞᱟᱹᱭᱟᱫ ᱵᱚᱱ ᱫᱟᱨᱠᱷᱟ ᱵᱟᱜᱽᱣᱟᱱ ᱵᱟᱵᱚᱛ ᱨᱮ᱾ ᱥᱟᱹᱨᱤᱜᱮ ᱱᱚᱜᱼᱚᱭ ᱤᱥᱨᱟᱭᱮᱞᱟᱜ ᱜᱷᱟᱨᱚᱸᱡᱽ ᱟᱨ ᱡᱮᱦᱩᱫᱟᱣᱟᱜ ᱜᱷᱟᱨᱚᱸᱡᱽ, ᱚᱱᱮ ᱮᱛᱚᱦᱚᱵ ᱨᱮᱵᱚᱱ ᱧᱮᱞ ᱠᱮᱫ ᱡᱮᱥᱟᱭᱟ 1 ᱨᱮᱭᱟᱜ 1, 2, 3 ᱨᱮ ᱡᱮᱞᱮᱠᱟ ᱤᱥᱥᱚᱨ ᱫᱚ ᱦᱟᱨᱟ ᱵᱩᱨᱩ ᱠᱮᱫ ᱠᱚᱣᱟᱭ, ᱥᱟᱱᱟᱢᱟᱜ ᱛᱮ ᱠᱩᱞᱟᱹᱣ ᱠᱮᱫ ᱠᱚᱣᱟ, ᱥᱮᱬᱟ ᱠᱮᱫ ᱠᱚᱣᱟᱭ, ᱟᱨ ᱢᱩᱪᱟᱹᱫ ᱨᱮᱵᱚᱱ ᱧᱮᱞᱮᱫ ᱠᱟᱱ ᱤᱥᱥᱚᱨ ᱠᱚ ᱪᱤᱠᱟ ᱠᱮᱫᱮᱭᱟ, ᱩᱱᱠᱩ ᱫᱚᱠᱚ ᱵᱟᱝ ᱠᱮᱫᱮᱭᱟ᱾ ᱱᱚᱰᱮ ᱱᱚᱣᱟ ᱫᱟᱨᱠᱷᱟ ᱵᱟᱜᱽᱣᱟᱱ ᱵᱟᱵᱚᱛ ᱨᱮᱦᱚᱸ ᱚᱱᱠᱟ ᱜᱮ ᱧᱮᱞᱚᱜ ᱠᱟᱱ, ᱤᱥᱨᱟᱭᱮᱞ ᱠᱚᱣᱟᱜ ᱜᱷᱟᱨᱚᱸᱡᱽ ᱮ ᱩᱫᱩᱜ ᱮᱫ ᱠᱟᱱ, ᱡᱤᱦᱩᱫᱟ ᱜᱷᱟᱨᱚᱸᱡᱽ ᱚᱱᱮ ᱠᱚ ᱵᱟᱪᱷᱟᱣ ᱦᱚᱪᱚ ᱟᱠᱟᱱ, ᱢᱮᱱᱠᱷᱟᱱ ᱢᱩᱪᱟᱹᱫ ᱨᱮ ᱚᱠᱟᱴᱟᱜ ᱟᱸᱥ ᱛᱟᱦᱮᱸ ᱠᱟᱱ ᱵᱷᱟᱹᱜᱤ ᱡᱚ, ᱢᱮᱛᱟᱜ ᱢᱮ ᱵᱷᱟᱹᱜᱤ ᱠᱟᱹᱢᱤ ᱠᱚ, ᱚᱱᱟ ᱫᱚ ᱵᱟᱝ ᱧᱟᱢ ᱞᱮᱱᱟ᱾ ᱟᱨ ᱚᱱᱟᱛᱮ ᱚᱱᱠᱟ ᱦᱩᱭ ᱞᱮᱱᱠᱷᱟᱱ ᱤᱥᱥᱚᱨ ᱫᱚ ᱪᱤᱠᱟ ᱠᱚᱣᱟᱭ? ᱩᱱᱠᱩ ᱫᱚ ᱱᱚᱥᱴᱚ ᱠᱚᱣᱟᱭ᱾ ᱚᱱᱮ ᱢᱮᱱᱮᱫ ᱠᱟᱱ ᱚᱱᱟ ᱴᱷᱩᱴᱠᱩᱫ ᱛᱮᱫ ᱠᱚ ᱥᱟᱱᱟᱢ ᱪᱤᱠᱟ ᱪᱟᱵᱟᱜᱼᱟ, ᱢᱟᱨᱟᱜᱼᱟ, ᱦᱮᱸ ᱥᱮ ᱵᱟᱝ? ᱚᱱᱟ ᱮᱱᱮᱴᱮᱫ ᱠᱚᱦᱚᱸ ᱪᱤᱠᱟ ᱚᱪᱚᱜᱟᱭ᱾ ᱦᱮᱸ, ᱚᱱᱮ ᱚᱱᱠᱟ ᱤᱥᱥᱚᱨ ᱡᱩᱫᱤ ᱵᱚᱱ ᱵᱮᱵᱟᱛᱟᱣ ᱠᱷᱟᱡ, ᱠᱷᱟᱹᱴᱤ ᱜᱮ ᱤᱥᱥᱚᱨ ᱫᱚ ᱪᱤᱠᱟᱭᱟ? ᱟᱭᱟᱜ ᱚᱱᱟ ᱚᱠᱟ ᱟᱵᱚᱨᱮ ᱠᱩᱲᱟᱹᱭ ᱯᱟᱲᱟᱜ, ᱚᱱᱟ ᱫᱚ ᱟᱵᱚᱨᱮ ᱦᱮᱡ ᱵᱚᱱ ᱜᱮᱭᱟ᱾ ᱢᱮᱱᱮᱫ ᱠᱟᱱᱟ ᱥᱚᱥᱛᱚᱨ ᱨᱮ ᱱᱚᱝᱠᱟ ᱞᱮᱠᱟ ᱡᱮ ᱡᱟᱣ ᱜᱮᱵᱚᱱ ᱠᱟᱹᱭᱮᱫ ᱠᱟᱱ ᱟᱵᱚ, ᱮᱱ ᱨᱮᱦᱚᱸ ᱤᱥᱥᱚᱨ ᱫᱚ ᱛᱩᱨᱟᱹᱛ ᱫᱚ ᱚᱱᱟ ᱨᱮᱭᱟᱜ ᱦᱟᱞᱟᱦᱟᱹᱞᱤ ᱵᱟᱭ ᱮᱢᱟ ᱵᱚᱱ ᱠᱟᱱᱟ᱾ ᱤᱥᱥᱚᱨᱟᱜ ᱱᱚᱰᱮ ᱥᱚᱵᱚᱨ ᱵᱚᱱ ᱧᱮᱞᱮᱫ ᱠᱟᱱᱟ᱾ ᱟᱵᱚ ᱡᱟᱣᱜᱮ ᱩᱱᱤ ᱫᱚ ᱟᱹᱛ ᱮ ᱮᱢᱟ ᱵᱚᱱ ᱠᱟᱱᱟ, ᱚᱠᱛᱮ ᱠᱚ ᱮᱢᱟ ᱵᱚᱱ ᱠᱟᱱᱟ, ᱡᱮᱢᱚᱱ ᱵᱚᱱ ᱪᱤᱠᱟᱜ ᱵᱚᱱ, ᱢᱚᱱᱮ ᱵᱚᱱ ᱟᱹᱪᱩᱨ ᱫᱟᱲᱮᱭᱟᱜ᱾ ᱦᱮᱸ, ᱡᱟᱣ ᱜᱮᱵᱚᱱ ᱠᱟᱹᱭᱮᱫ ᱠᱟᱱᱟ, ᱢᱮᱱᱠᱷᱟᱱ ᱚᱱᱟ ᱠᱟᱹᱭ ᱠᱟᱹᱭᱮᱫ ᱠᱟᱱᱟ ᱵᱚᱱ, ᱚᱱᱟ ᱛᱩᱨᱟᱹᱛ ᱜᱮ ᱥᱮ ᱚᱸᱰᱮ ᱜᱮ ᱚᱱᱟ ᱨᱮᱭᱟᱜ ᱥᱟᱹᱡᱟᱹᱭ ᱫᱚ ᱵᱟᱭ ᱮᱢᱟ ᱵᱚᱱ ᱠᱟᱱᱟ᱾ ᱚᱱᱟ ᱛᱮᱵᱚᱱ ᱵᱩᱡᱷᱟᱹᱣ ᱫᱟᱲᱮᱭᱟᱜ ᱠᱟᱱᱟ ᱤᱥᱚᱨ ᱫᱚ ᱛᱤᱱᱟᱹᱜ ᱫᱟᱭᱟᱣᱟᱱᱤᱡ ᱠᱟᱱᱟᱭ᱾ ᱢᱮᱱᱠᱷᱟᱱ ᱮᱱ ᱨᱮᱦᱚᱸ ᱡᱩᱫᱤ ᱵᱚᱱ ᱯᱟᱲᱦᱟᱣ ᱠᱷᱟᱡ, ᱡᱚᱦᱚᱱ ᱥᱚᱫᱚᱨ 22 ᱨᱮᱭᱟᱜ 11 ᱨᱮ ᱢᱮᱱᱮᱫ ᱠᱟᱱᱟᱭ, ᱚᱠᱛᱮ ᱠᱚ ᱫᱟᱨᱟ ᱠᱟᱱᱟ, ᱚᱱᱮ ᱚᱠᱚᱭ ᱵᱮᱫᱷᱚᱨᱚᱢᱤᱡ ᱮ ᱢᱮᱱᱟᱭ, ᱩᱱᱤ ᱫᱚ ᱵᱮᱫᱷᱚᱨᱚᱢ ᱛᱮᱜᱮ ᱛᱟᱦᱮᱱᱟ, ᱟᱨ ᱫᱷᱚᱨᱚᱢᱤᱡ ᱫᱚ ᱫᱷᱚᱨᱚᱢ ᱨᱮ ᱵᱤᱠᱟᱹᱜᱼᱟᱭ, ᱥᱮ ᱵᱟᱝ? ᱥᱚᱢᱚᱭ ᱠᱚᱫᱚ ᱱᱤᱛ ᱠᱟᱱᱟ, ᱢᱮᱱᱟᱜᱼᱟ ᱚᱱᱟ ᱥᱚᱢᱚᱭ ᱫᱚ᱾ ᱱᱤᱛᱚᱜ ᱫᱚ ᱠᱟᱱᱟ ᱥᱚᱢᱚᱭ ᱚᱱᱮ ᱢᱚᱱ ᱟᱹᱪᱩᱨ ᱨᱮᱭᱟᱜ, ᱥᱮ ᱱᱤᱛᱚᱜ ᱫᱚ ᱚᱠᱛᱮ ᱢᱮᱱᱟᱜᱼᱟ ᱟᱵᱚ ᱵᱚ ᱚᱱᱟ ᱵᱟᱹᱲᱤᱡ ᱠᱟᱹᱢᱤ ᱵᱟᱹᱜᱤ ᱨᱮᱭᱟᱜ᱾ ᱢᱮᱱᱠᱷᱟᱱ ᱚᱱᱮ ᱚᱱᱟ ᱚᱠᱛᱮ ᱦᱤᱡᱩᱜᱼᱟ, ᱚᱱᱮ ᱛᱤᱱᱨᱮ ᱚᱱᱟ ᱥᱚᱢᱚᱭ ᱫᱚ ᱪᱟᱵᱟᱜᱼᱟ, ᱚᱱᱟᱛᱮ ᱩᱱᱤ ᱫᱚ ᱵᱮᱫᱷᱚᱨᱚᱢᱤᱡ ᱫᱚ ᱵᱮᱫᱷᱚᱨᱚᱢ ᱛᱮᱜᱮ ᱛᱟᱦᱮᱱᱟ, ᱚᱱᱟ ᱠᱩᱲᱟᱹᱭ ᱫᱚᱭ ᱧᱟᱢᱟ᱾ ᱱᱚᱰᱮ ᱵᱚᱱ ᱧᱮᱞᱮᱫ ᱠᱷᱟᱡ, ᱱᱚᱰᱮ ᱫᱚᱥᱟᱨ ᱯᱟᱛᱨᱟᱥ 3 ᱨᱮᱭᱟᱜ 9 ᱨᱮ ᱢᱮᱱᱮᱫ ᱠᱟᱱᱟ ᱱᱚᱝᱠᱟ ᱞᱮᱠᱟ, ᱫᱚᱥᱟᱨ ᱯᱟᱛᱨᱟᱥ 3 ᱨᱮᱭᱟᱜ 9 ᱨᱮ ᱢᱮᱱᱫᱟ, ᱯᱨᱚᱵᱷᱩ ᱫᱚ ᱜᱚᱜ ᱟᱜ ᱨᱮᱭᱟᱜ ᱵᱟᱭ ᱵᱤᱞᱚᱢ ᱮᱫᱟ, ᱟᱫᱚᱢ ᱦᱚᱲ ᱵᱤᱞᱚᱢ ᱠᱚ ᱵᱩᱡᱷᱟᱹᱣᱮᱫ ᱞᱮᱠᱟ, ᱢᱮᱱᱠᱷᱟᱱ ᱩᱱᱤ ᱫᱚ ᱟᱯᱮ ᱨᱮᱭᱟᱝ ᱮ ᱥᱚᱵᱚᱨᱤ ᱮᱫᱟ᱾ ᱱᱚᱜᱼᱚ ᱱᱚᱣᱟ ᱜᱤᱧ ᱨᱚᱲᱮᱫ ᱠᱟᱱ ᱛᱟᱦᱮᱸᱫ, ᱤᱥᱥᱚᱨ ᱵᱟᱵᱚᱛ ᱨᱮ, ᱩᱱᱤᱭᱟᱜ ᱥᱚᱨᱚᱥ ᱜᱩᱱ ᱵᱟᱵᱚᱛ ᱨᱮ᱾ ᱢᱟᱱᱣᱟ ᱫᱚᱭ ᱠᱟᱹᱭᱮᱫ ᱠᱟᱱᱟ ᱥᱤᱧ ᱥᱟᱹᱴᱩ, ᱮᱱᱨᱮᱦᱚᱸ ᱤᱥᱥᱚᱨ ᱫᱚ ᱚᱱᱟ ᱨᱮᱭᱟᱜ ᱥᱟᱹᱡᱟᱹᱭ ᱫᱚ ᱚᱸᱰᱮ ᱜᱮ ᱛᱩᱨᱟᱹᱛ ᱫᱚ ᱵᱟᱭ ᱮᱢᱟᱭ ᱠᱟᱱᱟ᱾ ᱢᱮᱱᱠᱷᱟᱱ ᱪᱤᱠᱟᱹᱜ ᱠᱟᱱᱟ, ᱤᱥᱥᱚᱨ ᱫᱚ ᱥᱚᱵᱚᱨᱤ ᱮᱫᱟᱭ᱾ ᱱᱚᱣᱟ ᱢᱮᱱᱛᱮ ᱥᱚᱵᱚᱨᱤᱭᱮᱫᱟ, ᱡᱮᱢᱚᱱ ᱡᱟᱦᱟᱸᱭ ᱠᱚ ᱟᱞᱚ ᱠᱚ ᱱᱚᱥᱴᱚᱜ ᱢᱮᱱᱛᱮ, ᱵᱤᱪᱠᱚᱢ ᱥᱟᱱᱟᱢ ᱠᱚ ᱪᱤᱠᱟᱹᱜ ᱠᱚ, ᱢᱚᱱ ᱟᱹᱪᱩᱨ ᱨᱮᱭᱟᱜ ᱥᱚᱢᱚᱭ ᱧᱟᱢ ᱛᱮᱠᱚ ᱵᱟᱧᱪᱟᱣ ᱫᱟᱲᱮᱭᱟᱜ, ᱱᱚᱜᱼᱚ ᱱᱚᱣᱟ ᱜᱮ ᱢᱮᱱᱮᱫ ᱠᱟᱱᱟ᱾ ᱟᱫᱚ ᱵᱚᱱ ᱧᱮᱞᱮᱫ ᱠᱟᱱᱟ ᱥᱟᱹᱨᱤᱜᱮ ᱱᱚᱣᱟ ᱛᱮᱦᱮᱧ ᱨᱮᱭᱟᱜ ᱠᱟᱛᱷᱟ ᱢᱚᱛᱚ ᱫᱚ ᱵᱟᱝ ᱠᱟᱱᱟ, ᱚᱱᱟ ᱫᱚ ᱮᱦᱚᱵ ᱠᱷᱚᱱ ᱜᱮ ᱦᱮᱡ ᱟᱠᱟᱱᱟ᱾ ᱱᱚᱣᱟ ᱫᱚ ᱮᱫᱮᱱ ᱵᱟᱜᱟᱱ ᱨᱮ ᱠᱟᱹᱭ ᱦᱩᱭᱱᱟ, ᱩᱱ ᱠᱷᱚᱱ ᱜᱮ ᱤᱥᱚᱨ ᱵᱟᱵᱟ ᱫᱚ ᱟᱭᱟᱜ ᱫᱩᱞᱟᱹᱲ ᱫᱚᱭ ᱥᱚᱫᱚᱨ ᱟᱠᱟᱫᱟ᱾ ᱟᱨ ᱢᱟᱱᱣᱟ ᱴᱷᱮᱱ ᱠᱷᱚᱱ ᱱᱚᱣᱟ ᱜᱮ ᱟᱥᱚᱜ ᱠᱟᱱᱟ ᱤᱥᱚᱨ ᱫᱚ, ᱡᱮ ᱩᱱᱠᱩ ᱫᱚ ᱟᱠᱚᱣᱟᱜ ᱢᱚᱱᱮ ᱠᱚ ᱟᱹᱪᱩᱨ ᱛᱟᱠᱚ ᱟᱨ ᱤᱥᱚᱨ ᱥᱮᱫ ᱠᱚ ᱦᱮᱡ ᱨᱩᱣᱟᱹᱲᱚᱜ᱾ ᱢᱮᱱᱠᱷᱟᱱ ᱚᱱᱠᱟ ᱵᱟᱝ ᱦᱩᱭᱩᱜ ᱠᱟᱱᱟ᱾ ᱢᱮᱱᱠᱷᱟᱱ ᱮᱱ ᱨᱮᱦᱚᱸ ᱤᱥᱚᱨ ᱫᱚ ᱟᱭᱟᱜ ᱥᱚᱵᱚᱨᱤᱭᱮ ᱫᱚᱦᱚ ᱤᱫᱤ ᱟᱠᱟᱫᱟ ᱟᱵᱚ ᱠᱚ ᱞᱟᱹᱜᱤᱫ᱾ ᱟᱫᱚ ᱵᱚᱱ ᱧᱮᱞᱟ, ᱟᱨ ᱢᱤᱫ ᱫᱚᱢ ᱮᱛᱚᱦᱚᱵ ᱠᱷᱚᱱ ᱱᱟᱥᱮᱭᱟᱜ ᱤᱧ ᱨᱚᱲ ᱟᱹᱜᱩᱭᱟ ᱟᱨ ᱚᱱᱠᱟ ᱞᱮᱠᱟᱛᱮ ᱵᱚᱱ ᱢᱩᱪᱟᱹᱫᱟ᱾ ᱴᱷᱤᱠ ᱜᱮᱭᱟ? ᱢᱮᱱᱮᱫ ᱠᱟᱱᱟᱭ ᱱᱚᱰᱮ ᱥᱮᱨᱢᱟ ᱟᱨ ᱚᱛ ᱦᱚᱸ ᱢᱤᱫᱴᱮᱱ ᱪᱮᱫ ᱜᱩᱦᱟ ᱢᱮᱱᱛᱮ ᱫᱚᱦᱚ ᱟᱠᱟᱫ ᱤᱥᱚᱨ ᱫᱚ᱾ ᱟᱨ ᱱᱚᱣᱟ ᱦᱚᱸ ᱨᱚᱲ ᱞᱮᱱᱟ ᱮᱱᱟᱱᱚᱜ ᱡᱮ ᱤᱥᱚᱨ ᱫᱚ ᱡᱟᱦᱟᱱᱟᱜ ᱮ ᱪᱤᱠᱟᱭ ᱠᱷᱟᱱ ᱩᱱᱤ ᱫᱚ ᱢᱟᱱᱣᱟ ᱴᱷᱮᱱᱮ ᱥᱚᱫᱚᱨ ᱞᱟᱦᱟᱭᱮᱫ ᱠᱟᱱᱟ᱾ ᱦᱟᱯᱮ ᱦᱟᱯᱮ ᱛᱮᱫᱚ ᱵᱟᱭ ᱠᱟᱹᱢᱤᱭᱮᱫ ᱠᱟᱱᱟ᱾ ᱢᱟᱱᱣᱟᱭ ᱵᱩᱡᱷᱟᱹᱣ ᱦᱚᱪᱚᱭᱮᱫᱮᱭᱟ, ᱚᱱᱟ ᱨᱮᱭᱟᱜ ᱠᱩᱲᱟᱹᱭ ᱦᱚᱸᱭ ᱞᱟᱹᱭᱟᱭ ᱠᱟᱱᱟ, ᱟᱢᱮᱢ ᱱᱚᱝᱠᱟᱭ ᱠᱷᱟᱱ ᱚᱱᱟ ᱨᱮᱭᱟᱜ ᱠᱩᱲᱟᱹᱭ ᱫᱚ ᱱᱚᱝᱠᱟ ᱠᱟᱱᱟ, ᱟᱨᱮᱢ ᱱᱚᱝᱠᱟᱭ ᱠᱷᱟᱱ ᱚᱱᱟ ᱨᱮᱭᱟᱜ ᱱᱚᱝᱠᱟᱱᱟᱜ ᱠᱟᱱᱟ᱾ ᱱᱚᱣᱟ ᱦᱚᱸᱭ ᱞᱟᱹᱭ ᱥᱚᱫᱚᱨ ᱠᱟᱫᱟ ᱤᱥᱚᱨ ᱫᱚ, ᱡᱤᱭᱚᱱ ᱟᱨ ᱢᱚᱨᱚᱱ, ᱢᱟ ᱱᱤᱛ ᱜᱮ ᱪᱤᱠᱟᱹᱭ ᱢᱮ, ᱵᱟᱪᱷᱟᱣ ᱡᱚᱝ ᱢᱮ᱾ ᱡᱤᱭᱚᱱ ᱵᱟᱪᱷᱟᱣ ᱡᱚᱝ ᱢᱮ ᱟᱨ ᱪᱤᱠᱟᱹᱭ ᱢᱮ, ᱡᱤᱣᱮᱫ ᱛᱟᱦᱮᱱ ᱢᱮ᱾ ᱮᱠᱮᱱ ᱟᱢ ᱢᱚᱛᱚ ᱫᱚ ᱵᱟᱝ, ᱟᱢᱨᱮᱱ ᱜᱷᱟᱨᱚᱸᱡᱽ ᱠᱚ, ᱟᱢᱨᱮᱱ ᱯᱤᱲᱦᱤ ᱠᱚᱦᱚᱸ᱾ ᱱᱩᱱᱟᱹᱜ ᱵᱷᱟᱹᱜᱤ ᱤᱥᱚᱨ ᱠᱟᱱᱟᱭ, ᱚᱠᱚᱭ ᱫᱚ ᱞᱟᱹᱭ ᱥᱚᱫᱚᱨ ᱵᱚᱱ ᱠᱟᱱ ᱥᱟᱱᱟᱢᱟᱜ᱾ ᱟᱢᱮᱢ ᱵᱟᱛᱟᱣ ᱠᱟᱱ ᱠᱷᱟᱡ ᱫᱚ ᱵᱷᱟᱹᱞᱟᱹᱭ ᱦᱩᱭᱩᱜᱼᱟ, ᱵᱷᱟᱹᱜᱤ ᱡᱚᱢ ᱡᱚᱢᱟ, ᱟᱨ ᱵᱟᱝᱠᱷᱟᱡ ᱫᱚ ᱪᱤᱠᱟᱹᱜ ᱟᱢ? ᱛᱟᱨᱣᱟᱲᱤ ᱛᱮᱢ ᱜᱮᱫ ᱦᱚᱪᱚᱜᱼᱟ, ᱛᱟᱨᱣᱟᱲᱤ ᱡᱚᱢ ᱢᱮᱭᱟ᱾ ᱟᱫᱚ ᱦᱚᱸᱜᱼᱚ ᱱᱚᱣᱟ ᱠᱚᱵᱚᱱ ᱵᱩᱡᱷᱟᱹᱣᱮᱫ ᱠᱟᱱ ᱟᱨ ᱵᱚᱱ ᱪᱮᱫ ᱫᱟᱲᱮᱭᱟᱜ ᱠᱟᱱ ᱤᱥᱚᱨ ᱠᱟᱛᱷᱟ ᱠᱷᱚᱡ, ᱮᱱᱦᱚᱸ ᱡᱩᱫᱤ ᱵᱟᱵᱚᱱ ᱵᱟᱛᱟᱣ ᱠᱷᱟᱡ ᱟᱵᱚ, ᱮᱸᱰᱮᱠᱷᱟᱱ ᱟᱵᱚ ᱦᱚᱸ ᱪᱤᱠᱟ ᱡᱚᱢ ᱦᱚᱪᱚᱜ ᱵᱚᱱ, ᱛᱟᱨᱣᱟᱲᱤ ᱦᱚᱛᱮ ᱛᱮᱵᱚᱱ ᱜᱮᱫ ᱦᱚᱪᱚᱜᱼᱟ, ᱦᱮᱸ ᱥᱮ ᱵᱟᱝ? ᱚᱱᱟᱛᱮ ᱟᱹᱰᱤ ᱡᱟᱹᱨᱩᱲ ᱜᱮᱭᱟ ᱟᱵᱚ ᱠᱚᱣᱟᱜ ᱡᱤᱭᱚᱱ ᱨᱮ ᱵᱷᱩᱞᱮᱫ ᱠᱟᱱ ᱠᱷᱟᱡ ᱵᱚᱱ, ᱠᱟᱹᱭᱮᱫ ᱠᱟᱱ ᱠᱷᱟᱡ, ᱤᱥᱚᱨ ᱴᱷᱮᱡ ᱦᱤᱡᱩᱜ᱾ ᱮᱱᱛᱮ ᱢᱮᱱ ᱠᱟᱜᱼᱟ ᱡᱮᱥᱟᱭᱟ 1 ᱨᱮᱭᱟᱜ 18 ᱨᱮ, ᱚᱱᱮ ᱟᱹᱰᱤ ᱯᱩᱥᱴᱟᱹᱣ ᱛᱮ, ᱟᱵᱚᱣᱟᱜ ᱠᱟᱹᱭ ᱠᱚ ᱡᱟᱦᱟᱸ ᱞᱮᱠᱟ ᱜᱮ ᱛᱟᱦᱮᱱ ᱢᱟ, ᱮᱱᱦᱚᱸ ᱤᱥᱚᱨ ᱫᱚ ᱛᱮᱭᱟᱨ ᱜᱮᱭᱟ, ᱥᱟᱯᱲᱟᱣ ᱜᱮᱭᱟ ᱚᱱᱟ ᱠᱚ ᱠᱟᱹᱭ ᱠᱷᱚᱡ ᱪᱤᱠᱟ ᱵᱚᱱ ᱞᱟᱹᱜᱤᱫ, ᱟᱵᱚ ᱵᱟᱧᱪᱟᱣ ᱵᱚᱱ ᱞᱟᱹᱜᱤᱫ ᱥᱮ ᱚᱱᱟ ᱠᱟᱹᱭ ᱠᱚ ᱤᱠᱟᱹᱭ ᱛᱟᱵᱚᱱ ᱞᱟᱹᱜᱤᱫ᱾ ᱢᱮᱱᱮᱫ ᱠᱟᱱᱟᱭ, ᱜᱟᱞᱢᱟᱨᱟᱣ ᱠᱷᱟᱸᱰᱟᱣ ᱛᱟᱵᱚᱱᱟ᱾ ᱯᱨᱚᱵᱷᱩᱭᱮ ᱢᱮᱱ ᱮᱫᱟ, ᱟᱯᱮᱭᱟᱜ ᱠᱟᱹᱭ ᱠᱚᱫᱚ ᱥᱤᱸᱫᱩᱨ ᱞᱮᱠᱟ ᱟᱨᱟᱜ ᱠᱟᱱ ᱨᱮᱦᱚᱸ, ᱚᱱᱟ ᱠᱚᱫᱚ ᱪᱤᱠᱟᱹᱜᱼᱟ? ᱦᱤᱢ ᱞᱮᱠᱟ ᱯᱩᱸᱰᱚᱜᱼᱟ᱾ ᱢᱩᱨᱩᱫ ᱵᱟᱦᱟ ᱞᱮᱠᱟ ᱡᱮᱜᱮᱫ ᱟᱨᱟᱜ ᱠᱟᱱ ᱨᱮᱦᱚᱸ, ᱚᱱᱟ ᱠᱚᱫᱚ ᱪᱤᱠᱟᱹᱜᱼᱟ? ᱫᱷᱩᱛᱤ ᱩᱵ ᱞᱮᱠᱟ ᱦᱩᱭᱩᱜᱼᱟ᱾ ᱟᱹᱰᱤ ᱥᱚᱨᱚᱥ ᱤᱥᱚᱨ ᱠᱟᱱ ᱛᱟᱵᱚᱱᱟᱭ᱾ ᱫᱷᱟᱹᱨᱛᱤ ᱨᱮ ᱟᱭᱢᱟ ᱤᱥᱚᱨ ᱢᱮᱱᱟᱜ ᱠᱚᱣᱟ, ᱦᱮᱸ ᱥᱮ ᱵᱟᱝ? ᱢᱮᱱᱠᱷᱟᱱ ᱟᱵᱚᱨᱮᱱ ᱤᱥᱚᱨ ᱫᱚ ᱪᱮᱫ ᱠᱟᱱ ᱤᱥᱚᱨ ᱠᱟᱱᱟᱭ? ᱡᱤᱣᱮᱫ ᱤᱥᱚᱨ ᱠᱟᱱᱟᱭ᱾ ᱟᱵᱚ ᱠᱚᱣᱟᱜ ᱢᱚᱱ ᱚᱱᱛᱚᱨ ᱠᱚᱭ ᱵᱟᱰᱟᱭᱟ, ᱩᱱᱤ ᱫᱩᱞᱟᱹᱲᱮᱫ ᱵᱚᱱ ᱠᱟᱱᱟᱭ, ᱟᱨ ᱩᱱᱤ ᱟᱥᱚᱜ ᱠᱟᱱᱟ ᱱᱤᱛ ᱦᱚᱸ ᱡᱮ ᱟᱵᱚ ᱫᱚ ᱩᱱᱤ ᱴᱷᱮᱱ ᱵᱚᱱ ᱪᱤᱠᱟᱹᱜ ᱵᱚᱱ? ᱨᱩᱣᱟᱹᱲᱚᱜ ᱟᱵᱚᱱ ᱠᱟᱥᱛᱟᱣ ᱢᱚᱱᱮᱛᱮ᱾ ᱮᱱᱛᱮ ᱩᱱᱤ ᱫᱚᱭ ᱠᱚᱭᱚᱜ ᱦᱚᱨᱮᱫ ᱠᱟᱱᱟ, ᱛᱤᱱ ᱨᱮ ᱟᱡ ᱨᱮᱱ ᱜᱤᱫᱽᱨᱟᱹ ᱠᱚ ᱪᱤᱠᱟᱹᱜ ᱠᱚ ᱩᱱᱤ ᱴᱷᱮᱱ ᱠᱚ ᱦᱮᱡ ᱨᱩᱣᱟᱹᱲᱚᱜᱼᱟ᱾ ᱚᱱᱟᱛᱮ ᱱᱚᱣᱟ ᱡᱮᱥᱟᱭᱟ, ᱱᱚᱣᱟ ᱯᱩᱛᱷᱤ ᱠᱷᱚᱱ, ᱱᱚᱣᱟ ᱯᱟᱹᱦᱤᱞ ᱦᱟᱯᱛᱟ ᱵᱚᱱ ᱪᱮᱫ ᱟᱠᱟᱱ, ᱥᱮ ᱯᱩᱨᱟᱹ ᱯᱩᱛᱷᱤ ᱵᱚᱱ ᱪᱮᱫ ᱞᱮᱠᱷᱟᱱ ᱢᱮᱱᱮᱫ ᱠᱟᱱᱟ, ᱤᱥᱚᱨ ᱫᱚ ᱟᱡ ᱨᱮᱱ ᱦᱚᱲ ᱠᱚ ᱪᱮᱫ ᱞᱮᱠᱟᱛᱮ ᱟᱨᱦᱚᱸ ᱪᱤᱠᱟᱹᱭᱮᱫ ᱠᱚᱣᱟᱭ? ᱟᱹᱜᱩ ᱨᱩᱣᱟᱹᱲᱮᱫ ᱠᱚᱣᱟᱭ᱾ ᱵᱷᱤᱸᱜᱲᱟᱹᱣ ᱠᱟᱱᱟ ᱠᱚ, ᱱᱤᱦᱟᱹᱛ ᱠᱟᱹᱫᱤ ᱠᱚ, ᱟᱨ ᱱᱤᱛᱚᱜ ᱤᱥᱚᱨ ᱫᱚ ᱟᱭᱟᱜ ᱠᱟᱛᱷᱟᱭ ᱫᱚᱦᱚᱭᱮᱫ ᱠᱟᱱᱟ ᱱᱟᱵᱤ ᱠᱚ ᱦᱚᱛᱮᱛᱮ, ᱨᱟᱡᱟ ᱠᱚ ᱦᱚᱛᱮᱛᱮ, ᱥᱮ ᱟᱨ ᱱᱚᱝᱠᱟᱱ ᱠᱚ ᱵᱮᱣᱦᱟᱨᱮᱫ ᱠᱚᱣᱟ, ᱡᱮᱢᱚᱱ ᱟᱡ ᱨᱮᱱ ᱦᱚᱲ ᱠᱚ ᱢᱤᱫᱴᱮᱱ ᱪᱮᱦᱟᱣᱱᱟ ᱠᱟᱛᱷᱟ ᱠᱚ ᱧᱟᱢ ᱟᱨ ᱠᱚ ᱨᱩᱣᱟᱹᱲᱚᱜ ᱤᱥᱚᱨ ᱴᱷᱮᱱ᱾ ᱟᱫᱚ ᱫᱮᱞᱟ ᱢᱩᱪᱟᱹᱫ ᱥᱮᱫ ᱤᱫᱤᱭᱮᱫ ᱵᱚᱱᱟ ᱥᱚᱠᱚᱞ ᱫᱟᱜ ᱯᱟᱴ ᱨᱮ᱾ ᱱᱚᱰᱮ ᱢᱮᱱᱮᱫ ᱠᱟᱱᱟ ᱱᱚᱝᱠᱟ ᱞᱮᱠᱟ, ᱢᱮᱱᱫᱟᱭ, ᱛᱤᱱᱟᱹᱜ ᱦᱚᱲ ᱚᱱᱮ ᱤᱥᱚᱨ ᱨᱮᱱ ᱠᱚ ᱧᱩᱢᱩᱜᱚᱜ ᱠᱟᱱ ᱥᱮ ᱵᱟᱪᱷᱟᱣ ᱠᱟᱱ ᱠᱚ ᱢᱮᱱᱚᱜ ᱠᱟᱱ, ᱩᱱᱠᱩ ᱫᱚ ᱪᱤᱠᱟ ᱠᱟᱱᱟ? ᱤᱥᱚᱨ ᱠᱷᱚᱱ ᱠᱚ ᱯᱷᱟᱨᱟᱠ ᱠᱟᱱᱟ, ᱵᱷᱮᱜᱟᱨ ᱠᱟᱱᱟ ᱠᱚ᱾ ᱡᱮᱞᱮᱠᱟ ᱤᱥᱨᱟᱭᱮᱞᱤ ᱵᱚᱱ ᱢᱮᱱ ᱠᱮᱭᱟ ᱥᱮ ᱡᱤᱦᱩᱫᱤ ᱵᱚᱱ ᱢᱮᱱ ᱠᱮᱭᱟ, ᱥᱮ ᱡᱟᱦᱟᱸᱭ ᱜᱮ ᱱᱚᱝᱠᱟᱱ ᱠᱚ ᱵᱟᱪᱷᱟᱣ ᱵᱚᱱ ᱢᱮᱱ ᱠᱮ, ᱩᱱᱠᱩ ᱪᱤᱠᱟ ᱠᱟᱱᱟ ᱠᱚ? ᱤᱥᱚᱨ ᱠᱚ ᱵᱷᱮᱜᱟᱨ᱾ ᱛᱮᱦᱮᱧ ᱟᱵᱚ ᱦᱚᱸᱵᱚᱱ ᱢᱮᱱᱚᱜ ᱠᱟᱱᱟ, ᱟᱵᱚ ᱫᱚ ᱥᱮᱥ ᱠᱟᱞᱤᱥᱤᱭᱟ, ᱢᱩᱪᱟᱹᱫ ᱠᱟᱞᱤᱥᱤᱭᱟ, ᱢᱮᱱᱠᱷᱟᱱ ᱟᱵᱚ ᱦᱚᱸ ᱟᱭᱢᱟ ᱞᱮᱠᱟᱛᱮ ᱟᱵᱚᱣᱟᱜ ᱠᱟᱹᱢᱤ ᱛᱮᱵᱚᱱ ᱪᱤᱠᱟ ᱠᱟᱱᱟ? ᱤᱥᱚᱨ ᱠᱷᱚᱱ ᱵᱚᱱ ᱛᱚᱯᱟᱜ ᱠᱟᱱᱟ᱾ ᱟᱫᱚ ᱱᱤᱛᱚᱜ ᱫᱚ ᱱᱚᱣᱟ ᱠᱟᱱᱟ ᱡᱮ ᱩᱱᱤ ᱴᱷᱮᱱ ᱵᱚᱱ ᱦᱮᱡ ᱨᱩᱣᱟᱹᱲᱟ, ᱡᱚᱲᱟᱜ ᱢᱟᱵᱚᱱ, ᱡᱚᱲᱟᱜ ᱟᱹᱨᱩᱵ ᱢᱟᱵᱚᱱ᱾ ᱦᱮᱸ, ᱮᱱᱛᱮ ᱟᱵᱚ ᱫᱚ ᱤᱥᱚᱨ ᱫᱚ ᱵᱩᱫ ᱟᱹᱠᱤᱞ ᱮᱢ ᱠᱟᱜ ᱵᱚᱱᱟ, ᱵᱩᱡᱷᱟᱹᱣ ᱞᱟᱹᱜᱤᱫ ᱫᱟᱲᱮ ᱠᱚ ᱮᱢ ᱠᱟᱜ ᱵᱚᱱᱟ᱾ ᱟᱨ ᱚᱱᱟᱛᱮ ᱟᱵᱚ ᱫᱚ ᱩᱱᱤ ᱴᱷᱮᱱ ᱦᱮᱡ ᱨᱩᱣᱟᱹᱲ ᱡᱟᱹᱨᱩᱲ ᱠᱟᱱ ᱛᱟᱵᱚᱱᱟ᱾ ᱟᱭᱢᱟ ᱡᱚᱠᱷᱮᱡ ᱱᱚᱣᱟ ᱫᱷᱟᱹᱨᱛᱤ ᱨᱮᱭᱟᱜ ᱨᱤᱡ ᱨᱚᱝ ᱨᱮᱵᱚᱱ ᱩᱱᱩᱢᱚᱜ ᱠᱟᱱᱟ ᱟᱵᱚ ᱫᱚ, ᱢᱮᱱᱠᱷᱟᱱ ᱮᱱᱦᱚᱸ ᱟᱵᱚᱣᱟᱜ ᱢᱮᱫ ᱫᱚ ᱡᱷᱤᱡ ᱜᱮᱭᱟ ᱡᱮ ᱱᱚᱣᱟ ᱫᱚ ᱵᱷᱩᱞ ᱜᱮᱭᱟ, ᱱᱚᱣᱟ ᱫᱚ ᱵᱟᱝ ᱴᱷᱤᱠᱟ, ᱚᱠᱟ ᱵᱷᱟᱜᱮᱭᱟᱜ ᱠᱟᱱᱟ ᱚᱱᱟ ᱪᱮᱠᱟ ᱡᱟᱹᱨᱩᱲ ᱠᱟᱱ ᱛᱟᱵᱚᱱᱟ᱾ ᱟᱨ ᱚᱱᱟᱛᱮ ᱤᱥᱚᱨ ᱫᱚᱭ ᱠᱷᱚᱡᱚᱜ ᱠᱟᱱᱟ ᱡᱮᱢᱚᱱ ᱤᱥᱚᱨ ᱥᱮᱫ ᱜᱮᱵᱚᱱ ᱞᱟᱣᱮᱨᱚᱜ, ᱩᱱᱤᱭᱟᱜ ᱵᱷᱟᱹᱜᱤᱭᱟᱜ ᱠᱟᱹᱢᱤ ᱥᱮᱫ ᱜᱮᱵᱚᱱ ᱞᱟᱜᱟᱣ ᱠᱟᱭ ᱵᱚᱱ ᱛᱟᱦᱮᱱ᱾ ᱮᱱᱛᱮ ᱥᱚᱭᱛᱟᱱ ᱦᱚᱸ ᱱᱤᱛᱚᱜ ᱫᱚ ᱠᱟᱹᱢᱤ ᱠᱟᱱᱟ ᱚᱱᱠᱟ ᱜᱮ᱾ ᱟᱡ ᱨᱮᱱ ᱦᱚᱲ ᱛᱤᱱᱟᱹᱜ ᱢᱮᱱᱟᱜ ᱠᱚ, ᱤᱥᱚᱨ ᱨᱮᱱ ᱦᱚᱲ, ᱩᱱᱠᱩᱣᱟᱜ ᱡᱤᱭᱚᱱ ᱨᱮ ᱥᱚᱭᱛᱟᱱ ᱱᱚᱝᱠᱟᱱᱟᱜ ᱮ ᱵᱮᱣᱦᱟᱨᱮᱫ ᱠᱟᱱᱟ, ᱚᱱᱮ ᱢᱟᱱᱣᱟ ᱪᱤᱠᱟᱹᱜ ᱠᱟᱱᱟᱭ, ᱩᱱᱤ ᱥᱮᱫ ᱜᱮ ᱟᱸᱰᱤ ᱦᱤᱡᱩᱜ ᱠᱟᱱ᱾ ᱮᱦᱚᱵ ᱨᱮ ᱦᱩᱭ ᱟᱠᱟᱱ, ᱱᱤᱛ ᱦᱚᱸ ᱚᱱᱠᱟ ᱜᱮ ᱥᱚᱭᱛᱟᱱ ᱮ ᱠᱩᱨᱩᱢᱩᱴᱩᱭᱮᱫ ᱠᱟᱱ᱾ ᱢᱮᱱᱠᱷᱟᱱ ᱟᱢ ᱟᱨ ᱤᱧ ᱫᱚᱵᱚᱱ ᱵᱟᱰᱟᱭ ᱠᱟᱜᱼᱟ ᱡᱮ ᱥᱚᱭᱛᱟᱱ ᱦᱚᱸ ᱚᱱᱠᱟᱭ ᱠᱟᱹᱢᱤ ᱠᱟᱱᱟ᱾ ᱟᱵᱚ ᱧᱮᱞ ᱩᱨᱩᱢ ᱫᱟᱲᱮᱭᱟᱜ ᱠᱟᱱᱟ ᱥᱚᱭᱛᱟᱱ ᱠᱟᱹᱢᱤ ᱪᱮᱫ ᱠᱟᱱᱟ ᱢᱮᱱᱛᱮ, ᱚᱱᱟ ᱠᱚᱵᱚᱱ ᱥᱟᱦᱟᱲᱚᱜ ᱢᱟ᱾ ᱱᱚᱰᱮ ᱯᱟᱲᱦᱟᱣ ᱢᱮᱱᱮᱫ ᱠᱟᱱᱟ ᱯᱷᱤᱞᱤᱯᱤ 2 ᱨᱮᱭᱟᱜ 12 ᱟᱨ 13 ᱢᱮᱱᱮᱫ ᱠᱟᱱᱟ, ᱪᱮᱫ ᱞᱮᱠᱟᱛᱮ ᱟᱵᱚ ᱫᱚ ᱵᱚᱱ ᱪᱤᱠᱟ ᱠᱚᱜᱼᱟ, ᱥᱟᱯᱷᱟ ᱠᱚᱜᱼᱟ, ᱟᱹᱨᱩᱵ ᱥᱟᱯᱷᱟ ᱠᱚᱜᱼᱟ, ᱪᱮᱫ ᱞᱮᱠᱟᱛᱮ? ᱯᱷᱤᱞᱤᱯᱤ 2 ᱨᱮᱭᱟᱜ 12-13 ᱢᱮᱱᱮᱫ ᱠᱟᱱᱟ, ᱚᱱᱟᱛᱮ ᱮ ᱤᱧ ᱨᱮᱱ ᱫᱩᱞᱟᱹᱲᱤᱭᱟᱹ ᱠᱚ, ᱡᱟᱣᱜᱮ ᱯᱮ ᱵᱟᱛᱟᱣ ᱟᱹᱜᱩ ᱟᱠᱟᱫ ᱞᱮᱠᱟ, ᱮᱠᱮᱱ ᱥᱟᱶ ᱨᱮᱧ ᱛᱟᱦᱮᱱ ᱨᱮ ᱞᱮᱠᱟ ᱫᱚ ᱵᱟᱝ, ᱵᱤᱪᱠᱚᱢ ᱟᱨᱛᱮᱫ ᱜᱮ ᱱᱤᱛ ᱵᱟᱹᱱᱩᱜᱤᱡ ᱨᱮ ᱵᱚᱛᱚᱨ ᱟᱨ ᱛᱷᱟᱨᱛᱷᱟᱨᱟᱣ ᱟᱛᱮ ᱟᱯᱮᱭᱟᱜ ᱵᱟᱧᱪᱟᱣ ᱨᱮᱭᱟᱜ ᱠᱟᱹᱢᱤ ᱯᱩᱨᱟᱹᱣ ᱛᱟᱯᱮ᱾ ᱟᱭᱢᱟ ᱡᱚᱠᱷᱮᱡ ᱫᱚ ᱱᱚᱝᱠᱟ ᱦᱩᱭᱩᱜᱼᱟ, ᱡᱟᱦᱟᱸᱭ ᱠᱚ ᱧᱮᱞᱮᱫ ᱵᱚᱱ, ᱩᱱ ᱡᱚᱠᱷᱮᱡ ᱟᱵᱚ ᱫᱚ ᱪᱤᱠᱟᱹᱭ ᱵᱚᱱ, ᱠᱩᱨᱩᱢᱩᱴᱩᱭ ᱵᱚᱱ ᱵᱟᱝ, ᱟᱹᱰᱤ ᱢᱚᱡᱽ ᱥᱮ ᱟᱹᱰᱤ ᱵᱟᱛᱟᱣ ᱞᱮᱠᱟ ᱵᱚᱱ ᱩᱫᱩᱜᱚᱜᱼᱟ᱾ ᱢᱮᱱᱠᱷᱟᱱ ᱡᱟᱦᱟᱸᱭ ᱠᱚ ᱧᱮᱞᱮᱫ ᱵᱚᱱ ᱟᱨ ᱵᱟᱠᱚ ᱧᱮᱞᱮᱫ ᱵᱚᱱ, ᱤᱥᱚᱨ ᱵᱚᱛᱚᱨᱟᱭ ᱛᱩᱞᱩᱡ ᱟᱵᱚ ᱫᱚ ᱟᱵᱚᱣᱟᱜ ᱡᱤᱭᱚᱱ ᱵᱚᱱ ᱠᱷᱮᱢᱟᱣ ᱢᱟ᱾ ᱮᱱᱛᱮ ᱯᱚᱯᱚᱲ ᱪᱮᱦᱨᱟ ᱯᱩᱛᱷᱤ ᱨᱮᱵᱚᱱ ᱵᱟᱰᱟᱭ ᱜᱮ ᱢᱮᱱᱮᱫ ᱠᱟᱱ, ᱩᱠᱩ ᱨᱮᱵᱚᱱ ᱠᱟᱹᱢᱤ ᱡᱟᱦᱟᱱᱟᱜ ᱥᱮ ᱥᱚᱫᱚᱨ, ᱚᱱᱟ ᱫᱚ ᱥᱟᱱᱟᱢ ᱢᱤᱫ ᱫᱤᱱ ᱪᱤᱠᱟᱹᱜᱼᱟ, ᱚᱱᱟ ᱫᱚ ᱥᱟᱢᱟᱝ ᱨᱮ ᱦᱤᱡᱩᱜᱼᱟ, ᱥᱚᱫᱚᱨᱚᱜᱼᱟ ᱚᱱᱟ ᱫᱚ᱾ ᱚᱱᱟᱛᱮ ᱮᱠᱮᱱ ᱡᱟᱦᱟᱸᱭ ᱠᱚ ᱛᱟᱦᱮᱱᱟ ᱟᱵᱚ ᱥᱟᱢᱟᱝ ᱨᱮ, ᱩᱱ ᱡᱚᱠᱷᱮᱡ ᱜᱮ ᱟᱵᱚ ᱫᱚ ᱯᱟᱹᱛᱭᱟᱹᱣ ᱵᱚᱱ ᱩᱫᱩᱜ, ᱚᱱᱠᱟ ᱫᱚ ᱵᱟᱝ᱾ ᱮᱱᱛᱮ ᱤᱥᱚᱨ ᱜᱮ ᱟᱯᱮ ᱨᱮ ᱠᱟᱹᱢᱤᱭᱮᱫᱟ, ᱢᱚᱱᱮ ᱞᱟᱹᱜᱤᱫ ᱦᱚᱸ ᱟᱨ ᱠᱟᱹᱢᱤ ᱞᱟᱹᱜᱤᱫ ᱦᱚᱸ, ᱟᱡᱟᱜ ᱜᱮ ᱵᱷᱟᱹᱜᱤ ᱠᱩᱥᱤ ᱞᱮᱠᱟ᱾ ᱚᱱᱟᱛᱮ ᱤᱥᱚᱨᱮ ᱜᱚᱲᱚ ᱵᱚᱱ ᱠᱟᱱᱟ, ᱦᱮᱸ ᱥᱮ ᱵᱟᱝ? ᱟᱫᱚ ᱢᱟᱱᱚᱛᱟᱱ ᱵᱚᱭᱦᱟ ᱢᱤᱥᱨᱟ ᱠᱚ, ᱛᱤᱱᱟᱹᱜ ᱵᱚᱱ ᱟᱸᱡᱚᱢᱮᱫ ᱠᱟᱱ ᱛᱮᱦᱮᱧ ᱱᱚᱜᱼᱚ ᱱᱚᱣᱟ ᱥᱟᱵᱟᱛ ᱥᱠᱩᱞ ᱯᱟᱴ, ᱱᱚᱣᱟ ᱚᱱᱞᱟᱭᱤᱱ ᱯᱨᱳᱜᱨᱟᱢ, ᱟᱨ ᱱᱚᱜᱼᱚᱭ ᱱᱟᱣᱟ ᱵᱚᱪᱷᱚᱨ ᱵᱚᱱ ᱞᱮᱵᱮᱫ ᱟᱠᱟᱫ, ᱟᱨ ᱱᱚᱝᱠᱟᱱᱟᱜ ᱥᱚᱢᱚᱭ ᱠᱟᱱᱟ ᱱᱤᱛᱚᱜ ᱡᱮ ᱟᱵᱚᱣᱟᱜ ᱢᱚᱱᱮ ᱨᱮ ᱱᱤᱛ ᱩᱨᱤᱡ ᱞᱟᱹᱜᱤᱫ, ᱜᱚᱴᱟ ᱞᱟᱹᱜᱤᱫ, ᱜᱚᱴᱟ ᱵᱚᱪᱷᱚᱨ ᱚᱠᱟᱴᱟᱜ ᱵᱚᱱ ᱵᱷᱩᱞ ᱟᱠᱟᱫ, ᱚᱠᱟ ᱜᱚᱴᱟ ᱵᱚᱪᱷᱚᱨ ᱵᱟᱵᱚᱱ ᱪᱮᱠᱟ ᱫᱟᱲᱮ ᱟᱠᱟᱫ ᱤᱥᱚᱨ ᱞᱟᱹᱜᱤᱫ, ᱱᱤᱛᱚᱜ ᱥᱚᱢᱚᱭ ᱠᱟᱱᱟ ᱡᱮ ᱱᱚᱣᱟ ᱱᱟᱣᱟ ᱵᱚᱪᱷᱚᱨ ᱨᱮ ᱵᱚᱱ ᱚᱱᱟ ᱵᱚᱱ ᱪᱤᱠᱟᱹᱭ, ᱵᱷᱟᱜᱮᱭᱟᱜ ᱵᱚᱱ ᱠᱟᱹᱢᱤ ᱤᱥᱚᱨ ᱞᱟᱹᱜᱤᱫ᱾ ᱚᱱᱠᱟᱱ ᱢᱚᱱᱮ ᱠᱚᱵᱚᱱ ᱱᱤᱴ ᱢᱟ, ᱢᱚᱱᱮ ᱨᱮᱵᱚᱱ ᱠᱟᱡᱟᱠ ᱢᱟ ᱟᱵᱚ, ᱡᱮᱢᱚᱱ ᱤᱥᱚᱨᱟᱜ ᱢᱚᱱᱮ ᱞᱮᱠᱟ ᱵᱚᱱ ᱠᱟᱹᱢᱤ ᱫᱟᱲᱮᱭᱟᱜ ᱟᱨ ᱟᱵᱚᱣᱟᱜ ᱡᱤᱭᱚᱱ ᱨᱮ ᱪᱮᱫ ᱦᱩᱭᱩᱜᱼᱟ, ᱵᱷᱟᱹᱞᱟᱹᱭ ᱟᱨ ᱵᱷᱟᱜᱮ ᱦᱩᱭᱩᱜ ᱟᱨ ᱢᱤᱫᱴᱮᱱ ᱨᱟᱹᱥᱠᱟᱹ ᱟᱨ ᱠᱩᱥᱤ ᱡᱤᱭᱚᱱ ᱵᱚᱱ ᱠᱷᱮᱢᱟᱣ ᱫᱟᱲᱮᱭᱟᱜ᱾ ᱤᱥᱚᱨ ᱥᱟᱱᱟᱢ ᱠᱚ ᱜᱚᱲᱚ ᱨᱮ ᱵᱷᱚᱨ ᱵᱚᱱ ᱢᱟ᱾ ᱮᱱ ᱨᱮᱦᱚᱸ ᱛᱮᱦᱮᱧ ᱡᱩᱫᱤ ᱡᱟᱦᱟᱸᱭᱟᱜ ᱠᱩᱠᱞᱤ ᱠᱚ ᱢᱮᱱᱟᱜ ᱨᱮᱦᱚᱸ, ᱚᱱᱟ ᱤᱭᱩᱴᱤᱭᱩᱵ ᱨᱮ ᱥᱟᱣᱟᱞ ᱠᱚ ᱫᱚᱦᱚ ᱫᱟᱲᱮᱭᱟᱜᱼᱟ, ᱡᱮᱢᱚᱱ ᱟᱯᱮᱭᱟᱜ ᱨᱚᱲ ᱨᱩᱣᱟᱹᱲ ᱞᱮ ᱮᱢ ᱫᱟᱲᱮᱭᱟᱜ ᱟᱨ ᱚᱱᱠᱟ ᱞᱮᱠᱟᱛᱮ ᱤᱥᱚᱨᱟᱜ ᱠᱟᱛᱷᱟ ᱨᱮ ᱵᱚᱱ ᱪᱮᱫ ᱦᱟᱹᱯᱟᱹᱴᱤᱧ ᱫᱟᱲᱮᱭᱟᱜ᱾ ᱫᱮᱞᱟ ᱵᱚᱱ ᱠᱚᱭᱟ ᱢᱩᱪᱟᱹᱫ ᱨᱮ᱾ ᱯᱷᱟᱹᱫ ᱠᱚᱨᱮᱱ ᱯᱨᱚᱵᱷᱩ ᱤᱥᱚᱨ, ᱫᱟᱭᱟ ᱫᱩᱞᱟᱹᱲ ᱛᱮ ᱯᱮᱨᱮᱡ, ᱟᱥᱟᱢ ᱵᱮᱲᱮᱢ ᱫᱩᱞᱟᱹᱲ ᱟᱠᱟᱫ ᱞᱮᱭᱟ᱾ ᱟᱫᱚ ᱜᱚᱴᱟ ᱵᱚᱪᱷᱚᱨ ᱟᱞᱮ ᱥᱟᱶᱛᱮᱢ ᱛᱟᱦᱮᱸ ᱠᱟᱱᱟ᱾ ᱡᱤᱣᱮᱫ ᱮᱢ ᱫᱚᱦᱚ ᱟᱠᱟᱫ ᱞᱮᱭᱟ, ᱟᱢᱟᱜ ᱫᱟᱭᱟ ᱫᱩᱞᱟᱹᱲ ᱮᱢ ᱫᱚᱦᱚ ᱟᱠᱟᱫ ᱞᱮᱭᱟ᱾ ᱵᱟᱵᱟ ᱤᱥᱚᱨ, ᱟᱢ ᱫᱚ ᱥᱟᱨᱦᱟᱣ ᱢᱟᱹᱞᱤᱠ ᱤᱥᱚᱨ ᱠᱟᱱ ᱜᱮᱭᱟᱢ᱾ ᱟᱞᱮ ᱠᱟᱹᱭᱟᱱ ᱢᱟᱱᱣᱟ ᱟᱢ ᱴᱷᱮᱱ ᱦᱤᱡᱩᱜ ᱞᱮᱠ ᱵᱟᱝ ᱠᱟᱱ ᱨᱮᱦᱚᱸ, ᱟᱢ ᱫᱚ ᱯᱨᱚᱵᱷᱩ ᱤᱥᱚᱨ ᱫᱟᱭᱟ ᱟᱠᱟᱫ ᱞᱮᱭᱟᱢ, ᱟᱢᱟᱜ ᱥᱚᱵᱚᱨᱤ ᱨᱮᱢ ᱫᱚᱦᱚ ᱟᱠᱟᱫ ᱞᱮᱭᱟ᱾ ᱵᱟᱵᱟ ᱤᱥᱚᱨ, ᱱᱚᱣᱟ ᱚᱠᱛᱮ ᱛᱤᱱᱟᱹᱜ ᱫᱚ ᱟᱢᱟᱜ ᱠᱟᱛᱷᱟ ᱞᱮ ᱪᱮᱫ ᱠᱮᱫ, ᱚᱱᱟ ᱢᱚᱱ ᱚᱱᱛᱚᱨ ᱫᱚᱦᱚᱭ ᱞᱟᱹᱜᱤᱫ ᱫᱟᱲᱮ ᱮᱢᱟ ᱞᱮᱭᱟ᱾ ᱮᱠᱮᱱ ᱤᱱᱟᱹ ᱫᱚ ᱵᱟᱝ, ᱵᱤᱪᱠᱚᱢ ᱚᱱᱟ ᱞᱮᱠᱟ ᱪᱟᱞᱟᱜ ᱞᱟᱹᱜᱤᱫ ᱫᱟᱲᱮ ᱮᱢᱟ ᱞᱮᱭᱟ᱾ ᱵᱤᱥᱮᱥ ᱠᱟᱛᱮ ᱱᱚᱜᱼᱚᱭ ᱱᱚᱣᱟ ᱱᱟᱣᱟ ᱵᱚᱪᱷᱚᱨ ᱨᱮ ᱯᱨᱚᱵᱷᱩ ᱟᱢᱟᱜ ᱛᱤ ᱨᱮᱞᱮ ᱡᱤᱢᱟᱹᱜ ᱠᱟᱱ, ᱢᱤᱢᱤᱫ ᱠᱚ ᱟᱢᱟᱜ ᱡᱤᱣᱤ ᱛᱮᱢ ᱟᱹᱭᱩᱨ ᱞᱮᱭᱟ᱾ ᱥᱟᱺᱜᱤᱧ ᱥᱟᱺᱜᱤᱧ ᱡᱟᱭᱜᱟ ᱨᱮ ᱢᱮᱱᱟᱜ ᱞᱮ, ᱟᱢᱟᱜ ᱠᱟᱛᱷᱟ ᱞᱮ ᱟᱸᱡᱚᱢᱮᱫ ᱠᱟᱱ, ᱢᱤᱢᱤᱫ ᱠᱚᱣᱟᱜ ᱢᱚᱱ ᱚᱱᱛᱚᱨ ᱟᱢᱟᱜ ᱡᱤᱣᱤᱢ ᱫᱟᱱ ᱟᱞᱮᱭᱟ, ᱡᱮᱢᱚᱱ ᱥᱟᱱᱟᱢ ᱠᱚ ᱟᱢᱟᱜ ᱦᱚᱨ ᱨᱮᱞᱮ ᱛᱟᱲᱟᱢ ᱛᱮ ᱯᱨᱚᱵᱷᱩ, ᱚᱱᱮᱢ ᱟᱸᱥ ᱮᱢ ᱟᱠᱟᱫ ᱞᱮ, ᱚᱱᱟ ᱥᱮᱨᱢᱟ ᱨᱟᱡᱽ, ᱚᱱᱟ ᱡᱟᱭᱡᱩᱜᱽ ᱡᱤᱭᱚᱱ, ᱚᱸᱰᱮ ᱫᱷᱟᱹᱵᱤᱡ ᱞᱮ ᱥᱮᱴᱮᱨ ᱫᱟᱲᱮᱭᱟᱜ᱾ ᱟᱞᱮ ᱢᱤᱫ ᱠᱚᱣᱟᱜ ᱯᱟᱯ ᱫᱳᱥ ᱠᱚ ᱠᱚᱭᱟ ᱯᱨᱚᱵᱷᱩ, ᱛᱟᱦᱞᱮ ᱠᱚᱭᱮᱫ ᱠᱟᱱᱟ ᱡᱤᱥᱩ ᱧᱩᱛᱩᱢ ᱛᱮ᱾ ᱟᱢᱮᱱ᱾ ᱟᱵᱚᱨᱮᱱ ᱯᱟᱥᱴᱚᱨ ᱟᱨ ᱢᱟᱦᱟᱥᱚᱭ ᱠᱚ ᱟᱹᱰᱤ ᱜᱩᱱ ᱢᱟᱱᱟᱣ ᱡᱚᱦᱟᱨ ᱤᱧ ᱮᱢᱟ ᱠᱚ ᱠᱟᱱᱟ, ᱪᱮᱫᱟᱜ ᱡᱮ ᱟᱹᱰᱤ ᱢᱚᱡᱽ ᱛᱮᱠᱚ ᱞᱟᱹᱭ ᱵᱩᱡᱷᱟᱹᱣᱟᱫ ᱵᱚᱱᱟ᱾ ᱟᱨ ᱟᱯᱮ ᱛᱤᱱᱟᱹᱜ ᱯᱮ ᱧᱮᱞᱮᱫ ᱠᱟᱱ ᱚᱱᱞᱟᱭᱤᱱ ᱛᱮ, ᱟᱯᱮ ᱡᱚᱛᱚ ᱠᱚᱦᱚᱸ ᱜᱩᱱ ᱢᱟᱱᱟᱣ ᱡᱚᱦᱟᱨ ᱤᱧ ᱮᱢᱟ ᱯᱮ ᱠᱟᱱᱟ᱾ ᱟᱫᱚ ᱫᱟᱨᱟᱭ ᱠᱟᱱ ᱦᱟᱯᱛᱟ ᱨᱮ ᱟᱨᱦᱚᱸ ᱱᱚᱝᱠᱟ ᱜᱮᱵᱚᱱ ᱧᱟᱯᱟᱢᱟ᱾ ᱢᱟ ᱡᱚᱛᱚ ᱠᱚ ᱡᱚᱦᱟᱨ᱾